ᱦᱮᱞᱳ᱾ ᱚᱠᱟ ᱠᱷᱚᱱ? ᱡᱷᱟᱲᱠᱷᱚᱸᱰ ᱠᱷᱚᱱ᱾ ᱟᱪᱪᱷᱟ, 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 ᱟᱪᱪᱷᱟ᱾ ᱥᱮ ᱟᱢ ᱫᱚ ᱥᱤᱵᱩ ᱥᱚᱨᱮᱱ ᱨᱮᱱ ᱩᱪᱟᱹᱛ ᱛᱮᱫ ᱠᱟᱱᱟᱢ? ᱦᱮᱸ, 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 ᱴᱷᱤᱠ, ᱴᱷᱤᱠ᱾ ᱟᱪᱪᱷᱟ, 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 ᱴᱷᱤᱠ᱾ ᱟᱫᱚ ᱟᱢᱟᱜ ᱧᱩᱛᱩᱢᱤᱧ ᱵᱟᱲᱟᱭ ᱠᱮᱭᱟ ᱵᱚᱞᱮ, ᱞᱟᱹᱭ ᱞᱮᱠᱷᱟᱡ᱾ ᱚ, ᱤᱧᱟᱹᱜ ᱧᱩᱛᱩᱢ ᱫᱚ ᱡᱮᱴᱷᱟ ᱥᱚᱨᱮᱱ᱾ ᱡᱮᱴᱷᱟ ᱥᱚᱨᱮᱱ? ᱦᱳᱭ᱾ ᱟᱪᱪᱷᱟ᱾ ᱟᱨ ᱟᱛᱳ ᱫᱚ? ᱟᱛᱳ ᱫᱚ? ᱟᱛᱳ ᱫᱚ ᱦᱚᱲ ᱛᱮᱫᱚ ᱠᱚ ᱢᱮᱛᱟᱜᱼᱟ ᱵᱩᱫᱷᱱᱤᱢᱟᱹᱨᱤ, ᱟᱨ ᱨᱮᱡᱤᱥᱴᱟᱨ ᱟᱛᱳ ᱫᱚ ᱦᱩᱭᱩᱜ ᱠᱟᱱᱟ ᱦᱟᱹᱛᱤᱜᱚᱲ᱾ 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 ᱦᱟᱹᱛᱤᱜᱚᱲ? ᱦᱳᱭ᱾ ᱟᱪᱪᱷᱟ᱾ ᱟᱫᱚ ᱚᱞ ᱠᱟᱜ ᱢᱮ᱾ ᱟᱥᱟᱢ ᱛᱷᱚᱨ? ᱦᱮᱸ? ᱟᱥᱟᱢ ᱛᱷᱚᱨ, ᱟᱥᱟᱢ? ᱟᱥᱟᱢ, ᱦᱮᱸ, ᱦᱮᱸ᱾ ᱟᱥᱟᱢ᱾ ᱦᱮᱸ᱾ ᱡᱮᱞᱟ ᱫᱚ ᱪᱮᱫ? ᱟᱥᱟᱢ ᱠᱚ, ᱦᱮᱸ? ᱡᱮᱞᱟ? ᱡᱮᱞᱟ ᱫᱚ ᱠᱚᱠᱲᱟᱡᱷᱟᱲ᱾ ᱦᱮᱸ? ᱠᱚᱠᱲᱟᱡᱷᱟᱲ᱾ ᱠᱚᱠᱲᱟᱡᱷᱟᱲ᱾ ᱦᱳᱭ, ᱠᱚᱠᱲᱟᱡᱷᱟᱲ᱾ ᱞᱟᱦᱟ ᱫᱚ ᱜᱳᱣᱟᱞᱯᱟᱲᱟ ᱛᱟᱦᱮᱸ ᱠᱟᱱᱟ, ᱜᱳᱣᱟᱞᱯᱟᱲᱟ ᱠᱚ ᱦᱟᱹᱴᱤᱧ ᱠᱮᱫᱟ᱾ ᱦᱮᱸ, ᱠᱚᱠᱲᱟᱡᱷᱟᱲ᱾ ᱟᱨ ᱤᱭᱟᱹ ᱫᱚ ᱱᱚᱛᱮ ᱵᱟᱨᱦᱮᱴ ᱥᱮᱫ ᱨᱮᱱ ᱯᱨᱚᱠᱷᱚᱸᱰ ᱥᱮ ᱪᱮᱫ? ᱯᱨᱚᱠᱷᱚᱸᱰ᱾ ᱯᱨᱚᱠᱷᱚᱸᱰ ᱫᱚ ᱵᱟᱹᱧ ᱵᱩᱡᱟ, ᱛᱷᱟᱱᱟ ᱫᱚ ᱠᱚᱪᱩᱜᱟᱸᱣ᱾ ᱦᱮᱸ᱾ ᱛᱷᱟᱱᱟ, ᱦᱮᱸ᱾ ᱦᱮᱸ, ᱛᱷᱟᱱᱟ ᱫᱚ ᱠᱚᱪᱩᱜᱟᱸᱣ᱾ ᱠᱩᱪᱩᱨᱟᱢ? ᱦᱮᱸ, ᱠᱚᱪᱩᱜᱟᱸᱣ᱾ ᱠᱩᱪᱩᱨᱟᱢ᱾ ᱦᱮᱸ, ᱠᱚᱪᱩᱜᱟᱸᱣ᱾ ᱦᱮᱸ, ᱠᱩᱪᱩᱨᱟᱢ᱾ ᱟᱨ ᱠᱩᱪᱩᱨᱟᱢ ᱫᱚ ᱵᱟᱝ, ᱠᱚᱪᱩᱜᱟᱸᱣ᱾ ᱦᱮᱸ, ᱥᱮ ᱠᱩᱪᱩᱨᱟᱢ ᱜᱮ ᱛᱷᱚᱨ? ᱦᱮᱸ, ᱨᱟᱣ ᱫᱚ ᱵᱟᱝ, ᱜᱟᱸᱣ, ᱜᱟᱸᱣ᱾ ᱚ, ᱜᱟᱸᱣ, ᱜᱟᱸᱣ, ᱜᱟᱸᱣ᱾ ᱠᱚᱪᱩᱜᱟᱸᱣ᱾ ᱠᱚᱪᱩᱜᱟᱸᱣ, ᱴᱷᱤᱠ᱾ ᱟᱨ ᱯᱳᱥᱴ ᱚᱯᱷᱤᱥ ᱫᱚ ᱡᱚᱞᱮᱥᱨᱤ᱾ ᱦᱮᱸ? ᱯᱳᱥᱴ ᱚᱯᱷᱤᱥ ᱫᱚ ᱡᱚᱞᱮᱥᱨᱤ᱾ ᱯᱳᱥᱴ ᱚᱯᱷᱤᱥ ᱫᱚ ᱡᱚᱞᱚᱥᱨᱤ? ᱡᱚᱞᱮᱥᱨᱤ᱾ ᱡᱚᱞᱮᱥᱨᱤ᱾ ᱦᱮᱸ᱾ ᱟᱪᱪᱷᱟ, ᱡᱚᱞᱮᱥᱨᱤ᱾ ᱟᱛᱳ ᱫᱚ ᱪᱮᱫ ᱮᱢ ᱞᱟᱹᱭ ᱠᱮᱜᱼᱟ? ᱟᱛᱳ ᱫᱚ ᱚᱞ ᱢᱮ ᱟᱢ ᱫᱚ ᱦᱟᱹᱛᱤᱜᱚᱲ᱾ ᱦᱟᱹᱛᱤᱜᱚᱲ᱾ ᱦᱟᱹᱛᱤ, ᱦᱟᱹᱛᱤ ᱫᱚ ᱵᱟᱝ, ᱦᱟᱹᱛᱤᱜᱚᱲ᱾ ᱦᱟᱹᱛᱤ? ᱦᱟᱹᱛᱤ, ᱦᱟᱹᱛᱤᱜᱚᱲ᱾ ᱦᱟᱹᱛᱤᱜᱚᱲ᱾ ᱦᱳᱭ, ᱦᱟᱹᱛᱤᱜᱚᱲ᱾ ᱦᱟᱹᱛᱤᱜᱚᱲ, ᱦᱮᱸ, ᱴᱷᱤᱠ᱾ FV ᱞᱟᱜᱟᱣ ᱢᱮ, FV, forest village. ᱦᱮᱸ, ᱟᱫᱚ ᱦᱟᱹᱛᱤᱜᱚᱲ᱾ ᱱᱚᱛᱮ ᱵᱮᱱ ᱦᱤᱡᱩᱜ ᱠᱷᱟᱡ ᱫᱚ ᱯᱟᱨᱚᱢᱚᱜ ᱵᱮᱱ᱾ ᱟᱨ ᱧᱩᱛᱩᱢ ᱪᱮᱫ ᱮᱢ ᱞᱟᱹᱭ ᱠᱮᱫᱟ? ᱤᱧ ᱢᱟᱧ ᱦᱤᱲᱤᱧ ᱠᱮᱫ᱾ ᱡᱮᱴᱷᱟ ᱥᱚᱨᱮᱱ᱾ ᱡᱮᱴᱷᱟ ᱥᱚᱨᱮᱱ᱾ ᱴᱷᱤᱠ᱾ ᱟᱪᱪᱷᱟ, ᱟᱵᱚ ᱦᱚᱸ ᱱᱚᱛᱮ ᱦᱚᱸ ᱥᱚᱨᱮᱱ ᱦᱚᱲ ᱜᱮ᱾ ᱦᱮᱸ᱾ ᱛᱚᱵᱮ ᱪᱮᱫ ᱞᱮᱠᱟ ᱱᱩᱭ ᱵᱟᱵᱟ ᱴᱷᱮᱱ ᱮᱢ ᱯᱷᱳᱱ ᱞᱮᱫᱟ? ᱦᱮᱸ᱾ ᱦᱮᱸ, ᱟᱢ ᱜᱮ ᱤᱭᱩᱴᱤᱭᱩᱵ ᱮᱢ ᱟᱲᱟᱜ ᱞᱮᱫᱟ ᱵᱟᱝ? ᱦᱮᱸ, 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 ᱤᱧ ᱜᱤᱧ ᱟᱲᱟᱜ ᱞᱮᱫᱟ᱾ ᱦᱮᱸ, ᱚᱱᱟ ᱤᱭᱩᱴᱤᱭᱩᱵ ᱨᱮ ᱧᱮᱞ ᱠᱟᱛᱮ ᱜᱤᱧ ᱯᱷᱳᱱ ᱠᱮᱫᱟ᱾ ᱟᱪᱪᱷᱟ᱾ ᱦᱮᱸ᱾ ᱟᱫᱚ ᱤᱭᱩᱴᱤᱭᱩᱵ ᱨᱮ ᱟᱲᱟᱜ ᱤᱧ ᱧᱮᱞ ᱠᱮᱫᱟ, ᱩᱱᱤ ᱜᱮ ᱱᱚᱢᱵᱚᱨᱮ ᱞᱟᱹᱭ ᱫᱟ᱾ ᱟᱫᱚ ᱚᱱᱟ ᱱᱚᱢᱵᱚᱨ ᱜᱷᱟᱱᱮ ᱜᱷᱟᱱᱮᱧ ᱨᱤᱫᱟ ᱟᱨᱤᱧ ᱚᱞ ᱠᱮᱫᱟ ᱟᱨᱤᱧ ᱯᱷᱳᱱ ᱠᱮᱫᱟ᱾ ᱟᱫᱚ ᱤᱧᱟᱹᱜ ᱱᱚᱢᱵᱚᱨ ᱦᱚᱸᱪᱚ ᱢᱮᱱᱟᱜᱼᱟ ᱚᱱᱟᱨᱮ? ᱟᱢᱟᱜ ᱱᱚᱢᱵᱚᱨ ᱵᱟᱹᱱᱩᱜᱼᱟ? ᱢᱮᱱᱟᱜᱼᱟ᱾ ᱱᱚᱣᱟ ᱱᱟᱢᱵᱟᱨ ᱫᱚ, ᱚᱱᱟ ᱫᱚ ᱚᱸᱰᱮ ᱫᱚ ᱵᱟᱹᱱᱩᱜᱼᱟ᱾ ᱦᱟᱯᱮ, ᱦᱟᱯᱮ, ᱟᱸᱡᱚᱢ ᱢᱮ᱾ ᱢᱮᱱᱟᱜᱼᱟ ᱚᱱᱟᱨᱮ, ᱵᱟᱢ, ᱟᱢᱮᱢ ᱧᱟᱢ ᱮᱫᱟ, ᱢᱮᱱᱠᱷᱟᱱ ᱢᱮᱱᱟᱜᱼᱟ᱾ ᱵᱟᱝ, ᱟᱸᱡᱚᱢ ᱢᱮ ᱤᱧᱟᱹᱜ ᱠᱟᱛᱷᱟ᱾ ᱤᱧ ᱫᱚ ᱚᱱᱟ ᱱᱟᱢᱵᱟᱨ ᱩᱰᱩᱠ ᱫᱚ ᱵᱟᱹᱧ ᱵᱟᱰᱟᱭᱟ᱾ ᱦᱮᱸ, ᱦᱮᱸ᱾ ᱛᱟᱦᱮᱱ ᱜᱮᱭᱟ᱾ ᱦᱳᱭ, ᱦᱳᱭ, ᱟᱫᱚ ᱚᱱᱟ ᱛᱮᱜᱮ ᱵᱟᱢ ᱧᱟᱢ ᱮᱫᱟ᱾ ᱰᱤᱥᱠᱨᱤᱯᱥᱚᱱ ᱨᱮ ᱤᱧᱟᱹᱜ ᱱᱚᱢᱵᱚᱨ ᱫᱚᱧ ᱮᱢ ᱠᱟᱜ ᱠᱟᱱᱟ᱾ ᱦᱮᱸ, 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 ᱟᱫᱚ ᱵᱟᱹᱧ ᱵᱟᱰᱟᱭ ᱜᱮᱭᱟ᱾ ᱪᱮᱠᱟ ᱵᱟᱝ, ᱛᱚᱵᱮ ᱤᱧᱟᱹᱜ ᱱᱚᱢᱵᱚᱨᱮ ᱧᱟᱢᱟ᱾ ᱟᱫᱚ ᱧᱟᱢ ᱠᱮᱫᱟ, ᱚᱱᱟ ᱯᱷᱳᱱ ᱠᱮᱫᱟ ᱛᱚ᱾ ᱦᱮᱸ᱾ ᱦᱮᱸ᱾ ᱟᱫᱚ ᱵᱷᱤᱰᱤᱭᱳ ᱠᱚᱜᱮ ᱪᱮᱫ ᱞᱮᱠᱟᱢ ᱧᱮᱞ ᱵᱟᱲᱟ ᱠᱮᱫᱟ? ᱵᱷᱤᱰᱤᱭᱳ ᱫᱚ ᱴᱷᱤᱠ ᱜᱮᱭᱟ, ᱢᱟᱱᱮ ᱴᱷᱤᱠ, ᱪᱮᱫ ᱞᱮᱠᱟ ᱴᱷᱤᱠ ᱜᱮᱭᱟ, ᱚᱱᱟ ᱢᱤᱫᱴᱮᱡ ᱵᱟᱵᱮᱱ ᱜᱟᱞᱢᱟᱨᱟᱣ ᱫᱟ ᱨᱟᱢ ᱞᱚᱠᱷᱚᱱᱟᱜ ᱠᱟᱛᱷᱟ᱾ ᱦᱮᱸ, ᱦᱮᱸ, ᱦᱮᱸ᱾ ᱦᱚᱲᱟᱜ ᱪᱮᱫᱟᱜ ᱵᱟᱢ ᱞᱟᱹᱭ ᱫᱟ ᱛᱚ, ᱵᱟᱢ ᱨᱚᱲ ᱞᱮᱫᱟ? ᱦᱮᱸ᱾ ᱱᱚᱣᱟ ᱜᱮ ᱤᱧ ᱟᱹᱰᱤ, ᱟᱹᱰᱤ ᱵᱮᱥ ᱛᱤᱧ, ᱢᱟᱱᱮᱧ ᱯᱟᱹᱛᱭᱟᱹᱣ ᱮᱱᱟ᱾ ᱟᱪᱪᱷᱟ᱾ ᱱᱤᱛᱚᱜ ᱫᱚ ᱯᱟᱹᱛᱭᱟᱹᱣ ᱢᱟᱱᱮᱧ ᱵᱩᱡᱷᱟᱹᱣ ᱠᱮᱫᱟ᱾ ᱟᱪᱪᱷᱟ᱾ ᱟᱵᱚ ᱫᱚ ᱨᱟᱢ ᱞᱚᱠᱷᱚᱱ ᱵᱚᱸᱥ ᱵᱩᱫᱟᱹ ᱥᱮ ᱵᱚᱝᱥᱚ ᱠᱟᱱᱟ ᱵᱚᱱ, ᱟᱨ ᱩᱱᱠᱤᱱᱟᱜ ᱜᱮ ᱨᱟᱭᱨᱤᱛ ᱨᱤᱛᱤ ᱱᱤᱛᱤ ᱫᱚ ᱪᱟᱞᱟᱜ ᱠᱟᱱ ᱛᱟᱵᱚᱱᱟ᱾ ᱵᱟᱯᱞᱟ ᱨᱮ, ᱵᱤᱦᱟᱹ ᱨᱮ᱾ ᱦᱮᱸ᱾ ᱟᱸᱡᱚᱢ? ᱦᱮᱸ, ᱦᱮᱸ, ᱟᱸᱡᱚᱢᱮᱫ ᱠᱟᱹᱱᱟᱹᱧ, ᱨᱚᱲ ᱤᱫᱤ᱾ ᱵᱟᱯᱞᱟ ᱵᱤᱦᱟᱹ ᱨᱮ ᱩᱱᱠᱤᱱᱟᱜ ᱜᱮ ᱪᱟᱞᱟᱜ ᱠᱟᱱᱟ᱾ ᱟᱫᱚ ᱢᱤᱫᱴᱮᱡ ᱵᱟᱹᱧ ᱟᱸᱡᱚᱢ ᱛᱤᱭᱳᱜ ᱞᱮᱫᱟ᱾ ᱛᱚ ᱵᱟᱹᱞᱤᱧ ᱜᱟᱞᱢᱟᱨᱟᱣ ᱞᱮᱫᱟ᱾ ᱛᱚ ᱱᱚᱣᱟ ᱜᱟᱞᱢᱟᱨᱟᱣ ᱪᱮᱫ ᱨᱮ? ᱠᱚᱲᱟ ᱦᱚᱯᱚᱱ ᱵᱟᱯᱞᱟ ᱨᱮᱢᱟ, ᱟᱪᱪᱷᱟ, ᱫᱚᱥᱚᱨᱚᱛᱷ ᱨᱟᱡᱟ ᱨᱮᱱ ᱯᱮᱭᱟ ᱨᱟᱹᱱᱤᱭᱟᱜ ᱠᱟᱛᱷᱟ ᱪᱟᱞᱟᱜ ᱠᱟᱱᱟ᱾ ᱠᱩᱲᱤ ᱦᱚᱯᱚᱱ ᱵᱟᱯᱞᱟ ᱨᱮᱫᱚ ᱚᱠᱚᱭ ᱦᱚᱛᱮ ᱛᱮ ᱯᱮᱭᱟ ᱨᱟᱹᱱᱤ, ᱩᱱᱠᱩ ᱫᱚ ᱯᱮᱭᱟ ᱜᱚᱜᱚ ᱫᱚᱠᱚ ᱦᱩᱭᱩᱜ ᱠᱟᱱᱟ? ᱱᱚᱜᱼᱚ ᱱᱚᱣᱟ ᱵᱟᱹᱧ ᱟᱸᱡᱚᱢ ᱵᱩᱡᱷᱟᱹᱣ ᱞᱮᱫᱟ, ᱵᱟᱹᱧ ᱵᱩᱡᱷᱟᱹᱣ ᱠᱟᱫᱟ᱾ ᱟᱨ ᱢᱤᱫ ᱫᱚᱢ ᱨᱚᱲ ᱫᱚᱦᱲᱟᱭ ᱢᱮ᱾ ᱠᱩᱲᱤ ᱦᱚᱯᱚᱱ ᱵᱟᱯᱞᱟ ᱨᱮ, ᱠᱩᱲᱤ ᱦᱚᱯᱚᱱ ᱵᱟᱯᱞᱟ ᱨᱮᱦᱚᱸ ᱯᱮᱭᱟ ᱜᱚᱜᱚ ᱜᱮ ᱡᱟᱹᱨᱩᱲ ᱠᱟᱱᱟ᱾ ᱦᱳᱭ᱾ ᱛᱚ ᱩᱱᱠᱩ ᱫᱚᱠᱚ ᱚᱠᱚᱭ ᱨᱮᱱ ᱠᱟᱱᱟ? ᱪᱮᱫ ᱞᱮᱠᱟ ᱛᱮᱠᱚ ᱯᱮᱭᱟ ᱜᱚᱜᱚᱭᱮᱱᱟ? ᱱᱚᱜᱼᱚ ᱱᱚᱣᱟ ᱠᱟᱛᱷᱟ᱾ ᱦᱳᱭ, ᱡᱮᱭᱥᱮ ᱵᱚᱞᱮ ᱜᱚᱜᱚ ᱫᱚ ᱛᱤᱱ ᱡᱚᱠᱷᱮᱡ, ᱡᱮᱭᱥᱮ ᱚᱱᱟ ᱵᱤᱫᱟᱹᱭ ᱡᱚᱠᱷᱮᱡ ᱛᱷᱚᱨ ᱜᱚᱜᱚ ᱫᱚᱠᱚ ᱚᱸᱰᱮ ᱵᱟᱝ, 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 ᱫᱟᱜ ᱵᱟᱯᱞᱟ ᱥᱚᱢᱚᱭ ᱫᱚ᱾ ᱦᱮᱸ, ᱦᱮᱸ, ᱫᱟᱜ ᱵᱟᱯᱞᱟ ᱥᱚᱢᱚᱭ, ᱦᱮᱸ, ᱵᱤᱫᱟᱹᱭ ᱡᱚᱠᱷᱮᱡ ᱦᱚᱸ ᱟᱨ ᱫᱟᱜ ᱵᱟᱯᱞᱟ ᱡᱚᱠᱷᱮᱡ ᱦᱚᱸ᱾ ᱦᱮᱸ᱾ ᱦᱮᱸ, ᱦᱮᱸ᱾ ᱟᱨ ᱥᱟᱵ ᱠᱟᱜ ᱢᱮ ᱟᱹᱵᱩᱠ ᱡᱟᱸᱜᱟ ᱥᱚᱢᱚᱭ ᱦᱚᱸ, ᱟᱨ ᱥᱩᱱᱩᱢ ᱥᱟᱥᱟᱝ ᱚᱡᱚᱜ ᱥᱚᱢᱚᱭ ᱦᱚᱸ᱾ ᱦᱮᱸ, ᱦᱮᱸ᱾ ᱦᱮᱸ᱾ ᱟᱫᱚ ᱚᱱᱟ ᱵᱚᱞᱮ ᱩᱱᱠᱩ ᱜᱚᱜᱚ ᱛᱟᱠᱚ ᱵᱚᱞᱮ ᱚᱠᱚᱭ ᱠᱟᱱᱟ ᱠᱚ, ᱦᱟᱝ? ᱦᱮᱸ᱾ ᱟᱪᱪᱷᱟ, ᱠᱚᱲᱟ ᱦᱚᱯᱚᱱ ᱥᱮᱫ ᱠᱷᱚᱱ ᱢᱟ ᱫᱚᱥᱚᱨᱚᱛᱷ ᱨᱟᱡᱟ ᱨᱮᱱ ᱯᱮᱭᱟ ᱨᱟᱹᱱᱤ ᱥᱮᱫ ᱛᱮ ᱦᱮᱡ ᱮᱱᱟ᱾ ᱟᱪᱪᱷᱟ᱾ ᱟᱨ ᱠᱩᱲᱤ ᱦᱚᱯᱚᱱ ᱥᱮᱫ ᱨᱮᱫᱚ ᱚᱠᱟ ᱥᱮᱫ ᱛᱮ ᱯᱮᱭᱟ ᱜᱚᱜᱚ ᱫᱚᱠᱚ ᱦᱮᱡ ᱮᱱᱟ? ᱚ᱾ ᱟᱪᱪᱷᱟ, ᱱᱮᱜᱼᱮ ᱱᱤᱭᱟᱹ ᱠᱟᱛᱷᱟ, ᱦᱟᱝ? ᱦᱮᱸ᱾ ᱦᱮᱸ, ᱟᱫᱚ ᱱᱟᱦᱟᱜ ᱵᱟᱰᱟᱭ ᱫᱚᱧ ᱵᱟᱰᱟᱭ ᱜᱮᱭᱟ, ᱵᱟᱝ ᱵᱟᱰᱟᱭ ᱫᱚ ᱵᱟᱝ, ᱵᱟᱰᱟᱭ ᱜᱮᱭᱟ, ᱟᱫᱚ ᱵᱚᱞᱮ ᱡᱩᱨᱤᱭᱮᱫᱟ᱾ ᱦᱮᱸ, ᱦᱮᱸ᱾ ᱦᱮᱸ, ᱚᱱᱟᱜᱮ ᱠᱩᱞᱤ ᱞᱮᱫᱮᱭᱟᱹᱧ, ᱟᱪᱪᱷᱟ, ᱟᱵᱮᱱ ᱵᱮᱱ ᱵᱷᱤᱰᱤᱭᱳᱭᱮᱫᱟ, ᱚᱠᱚᱭ ᱠᱟᱱᱟ? ᱟᱫᱚ ᱩᱱᱤ ᱫᱚ ᱵᱚᱞᱮ, ᱪᱮᱫ ᱵᱟᱝ, ᱛᱟᱞᱟᱭᱤᱡ ᱟᱡ ᱫᱟᱫᱟ, ᱢᱟᱨᱟᱝ ᱟᱡ ᱫᱟᱫᱟ ᱞᱟᱹᱭ ᱠᱚ, ᱩᱱᱤ ᱨᱮᱱ ᱠᱚᱲᱟ ᱠᱟᱱᱟᱭ ᱢᱮᱱᱛᱮ, ᱵᱷᱟᱹᱪᱤᱧ ᱠᱚᱲᱟ ᱜᱮ ᱦᱩᱭᱩᱜᱼᱟ᱾ ᱦᱮᱸ᱾ ᱟᱫᱚ ᱱᱚᱜᱼᱚᱭ ᱱᱤᱭᱟᱹ ᱠᱚᱜᱮ ᱮᱱᱛᱮ, ᱡᱮᱭᱥᱮ ᱱᱤᱛᱚᱜ ᱦᱟᱲᱟᱢ ᱤᱫᱤᱜ ᱠᱟᱱᱟ ᱦᱚᱲ, ᱮᱱᱛᱮ ᱱᱩᱠᱩ ᱵᱟᱠᱚ, ᱢᱟᱨᱮ ᱠᱚ ᱢᱟᱠᱚ ᱦᱟᱲᱟᱢ ᱤᱫᱤᱜ ᱠᱟᱱᱟ, ᱟᱨ ᱱᱤᱛᱚᱜ ᱟᱹᱠᱷᱨᱤ ᱪᱟᱞᱟᱜ ᱠᱟᱱᱟ ᱠᱚ᱾ ᱟᱫᱚ ᱪᱮᱠᱟ, ᱤᱧ ᱦᱚᱸ ᱱᱚᱣᱟ ᱠᱚᱜᱮ ᱦᱩᱫᱤᱥ ᱠᱟᱛᱮ ᱜᱮ ᱱᱚᱣᱟ ᱪᱮᱱᱮᱞ ᱫᱚ ᱠᱷᱩᱞᱟᱹᱣ ᱫᱚ ᱦᱩᱭ ᱠᱟᱱᱟ, ᱵᱚᱞᱮ ᱱᱚᱣᱟ ᱠᱚ ᱚᱠᱟ ᱟᱫᱚᱜ ᱠᱟᱱ ᱟᱵᱚᱣᱟᱜ ᱨᱤᱛᱤ ᱨᱮᱣᱟᱡᱽ, ᱱᱚᱣᱟ ᱠᱚ ᱡᱚᱜᱟᱣ ᱫᱚᱦᱚᱭ ᱞᱟᱹᱜᱤᱫ ᱜᱮ ᱱᱤᱛᱚᱜ ᱱᱩᱠᱩ ᱠᱚ ᱴᱷᱮᱡ ᱠᱷᱚᱡ ᱱᱚᱣᱟ ᱠᱚ ᱟᱹᱨᱤᱪᱟᱹᱞᱤ, ᱟᱵᱚᱣᱟᱜ ᱱᱚᱣᱟ ᱥᱚᱝᱥᱠᱨᱤᱛᱤ, ᱱᱚᱣᱟ ᱠᱚ ᱵᱚᱞᱮ ᱠᱟᱱᱮᱠᱥᱚᱱ ᱦᱩᱭᱩᱜ ᱠᱟᱱᱟ, ᱱᱚᱣᱟ ᱠᱚ ᱵᱚᱞᱮ ᱡᱚᱜᱟᱣ ᱞᱟᱹᱜᱤᱫ᱾ ᱟᱫᱚ ᱚᱠᱟᱨᱮ ᱢᱮᱱᱟᱢᱟ? ᱚᱸᱰᱮ ᱜᱮ ᱢᱮᱱᱟᱢ ᱥᱮ ᱚᱠᱟᱨᱮ ᱢᱮᱱᱟᱢᱟ? ᱦᱮᱸ, ᱱᱚᱸᱰᱮ ᱜᱮ ᱢᱤᱱᱟᱹᱧᱟ᱾ ᱟᱫᱚ ᱱᱩᱭ ᱵᱟᱵᱟ ᱦᱚᱸ ᱚᱠᱟ ᱨᱮᱪᱚ ᱯᱷᱳᱱ, ᱚᱱᱠᱟ ᱜᱮ ᱤᱭᱟᱹᱣ ᱠᱟᱱᱟ, ᱩᱱᱤ ᱥᱚᱸᱜᱮ ᱜᱟᱞᱢᱟᱨᱟᱣ ᱨᱮ ᱵᱮᱭᱚᱥᱛᱚ ᱢᱮᱱᱟᱭᱟ ᱱᱩᱭ ᱦᱚᱸ ᱜᱟᱞᱢᱟᱨᱟᱣ᱾ ᱦᱮᱸ, ᱟᱫᱚᱧ ᱯᱷᱳᱱ ᱞᱮᱫᱟ ᱮᱱᱛᱮ, ᱵᱤᱡᱤ ᱤᱭᱟᱹ ᱜᱮ ᱢᱮᱱᱟᱜ ᱛᱮ, ᱚᱠᱚᱭ ᱥᱚᱸᱜᱮ ᱪᱚ ᱜᱟᱞᱢᱟᱨᱟᱣ ᱠᱟᱱᱟ᱾ ᱟᱫᱚᱧ ᱧᱮᱞ ᱠᱮᱫᱟ ᱡᱮ ᱟᱨᱦᱚᱸ ᱱᱚᱣᱟ ᱱᱟᱣᱟ ᱱᱟᱢᱵᱟᱨ᱾ ᱦᱮᱸ᱾ ᱟᱫᱚᱧ ᱢᱮᱱᱫᱟ, ᱚᱠᱚᱭᱮ ᱯᱷᱳᱱ ᱞᱮᱫᱟ? ᱟᱫᱚ ᱚᱱᱟᱛᱤᱧ ᱯᱷᱳᱱ ᱠᱮᱫᱟ᱾ ᱦᱮᱸ᱾ ᱟᱪᱪᱷᱟ, ᱟᱢᱟᱜ ᱧᱩᱛᱩᱢ ᱫᱚ ᱪᱤᱞᱤ? ᱦᱮᱸ, ᱤᱧᱟᱹᱜ ᱧᱩᱛᱩᱢ ᱫᱚ ᱢᱚᱱᱳᱡᱽ ᱥᱚᱨᱮᱱ᱾ ᱢᱚᱱᱳᱡᱽ ᱥᱚᱨᱮᱱ ᱵᱟᱝ? ᱦᱮᱸ, ᱦᱮᱸ, ᱢᱚᱱᱳᱡᱽ ᱥᱚᱨᱮᱱ ᱠᱟᱱ ᱛᱤᱧᱟᱹ᱾ ᱟᱪᱪᱷᱟ᱾ ᱦᱮᱸ, ᱴᱷᱤᱠ ᱜᱮᱭᱟ᱾ ᱟᱫᱚ ᱢᱚᱱᱳᱡᱽ ᱥᱚᱨᱮᱱ, ᱟᱹᱛᱩ ᱫᱚ ᱮᱸᱰᱮ ᱜᱮ ᱢᱤᱫ ᱜᱮᱛᱟ ᱯᱮᱭᱟ ᱵᱟᱝ? ᱦᱮᱸ, ᱢᱤᱫ ᱜᱚᱴᱟ ᱜᱮᱭᱟ᱾ ᱟᱫᱚ ᱠᱟᱛᱷᱟ ᱫᱚ ᱠᱟᱱᱟ, ᱡᱮᱭᱥᱮ ᱡᱤᱨᱞᱤ ᱟᱞᱮ ᱟᱹᱛᱩ ᱠᱟᱱᱟ᱾ ᱟᱫᱚ ᱡᱤᱨᱞᱤ ᱨᱮᱫᱚ ᱡᱮᱭᱥᱮ ᱵᱟᱨ ᱴᱚᱞᱟ, ᱮᱱᱛᱮ ᱮᱭᱥᱮ ᱫᱚ ᱯᱩᱱᱭᱟ ᱴᱚᱞᱟ ᱫᱚ ᱡᱤᱨᱞᱤ ᱜᱮ᱾ ᱟᱪᱪᱷᱟ᱾ ᱯᱩᱱᱭᱟ ᱴᱚᱞᱟ᱾ ᱦᱮᱸ᱾ ᱟᱫᱚ ᱤᱧ ᱫᱚ ᱡᱮᱭᱥᱮ, ᱤᱧ ᱫᱚ ᱩᱱᱤ ᱟᱡ ᱫᱟᱫᱟ ᱨᱮᱱ ᱠᱚᱲᱟ ᱠᱟᱹᱱᱟᱹᱧ ᱛᱷᱚᱨ᱾ ᱦᱮᱸ, ᱦᱮᱸ, ᱦᱮᱸ᱾ ᱟᱫᱚ ᱟᱞᱮ ᱫᱚ ᱮᱴᱟᱜ ᱴᱚᱞᱟ ᱨᱮᱞᱮ ᱚᱲᱟᱜ ᱠᱟᱱᱟ᱾ ᱦᱮᱸ᱾ ᱢᱩᱞ ᱚᱲᱟᱜ ᱫᱚ ᱱᱚᱰᱮ ᱠᱟᱱ ᱜᱮᱭᱟ, ᱱᱚᱣᱟ ᱱᱚᱜᱼᱚᱭ ᱤᱧ ᱦᱮᱡ ᱟᱠᱟᱱᱟ ᱱᱤᱛᱚᱜ ᱱᱩᱭ ᱴᱷᱮᱡ᱾ ᱦᱮᱸ, ᱱᱚᱰᱮ ᱦᱮᱸ, ᱦᱮᱸ᱾ ᱢᱩᱞ ᱚᱲᱟᱜ ᱫᱚ᱾ ᱟᱫᱚ ᱟᱞᱮ ᱫᱚ ᱦᱟᱱᱟ ᱴᱚᱞᱟ ᱨᱮᱦᱚᱸ ᱵᱟᱲᱜᱮ ᱢᱮᱱᱟᱜᱼᱟ᱾ ᱟᱫᱚ ᱚᱱᱮ ᱚᱠᱟ ᱞᱮᱠᱟᱨᱮ ᱟᱞᱮ ᱫᱚᱞᱮ ᱦᱟᱹᱴᱤᱧ ᱮᱱᱟ, ᱟᱞᱮ ᱫᱚ ᱦᱟᱱᱟ ᱴᱚᱞᱟ ᱞᱮ ᱪᱟᱞᱟᱣ ᱮᱱᱟ, ᱚᱸᱰᱮ ᱞᱮ ᱚᱲᱟᱜ ᱮᱱᱟ᱾ ᱦᱮᱸ, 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 ᱚᱱᱠᱟ ᱜᱮ ᱞᱟᱹᱭᱫᱟ᱾ ᱦᱮᱸ᱾ ᱚᱱᱠᱟ ᱜᱮ ᱞᱟᱹᱭᱫᱟ᱾ ᱟᱫᱚ ᱤᱧᱟᱹᱜ ᱠᱟᱛᱷᱟ ᱫᱚ ᱱᱚᱣᱟ ᱠᱟᱱᱟ ᱡᱮ ᱩᱱᱤᱭᱟᱜ ᱠᱟᱛᱷᱟ ᱟᱸᱡᱚᱢ ᱛᱮ ᱟᱫᱚᱧ ᱢᱮᱱᱫᱟ, ᱪᱤᱠᱟᱹᱛᱮ ᱱᱚᱣᱟ ᱥᱟᱶᱛᱟ ᱵᱚᱱ ᱢᱤᱫ ᱫᱟᱲᱮᱭᱟᱜᱼᱟ? ᱟᱫᱚ ᱠᱟᱛᱷᱟ ᱫᱚ ᱠᱟᱱᱟ ᱱᱚᱜᱼᱚᱭ ᱱᱤᱭᱟᱹ ᱜᱮ, ᱡᱮᱭᱥᱮ ᱱᱤᱛᱚᱜ ᱟᱨᱦᱚᱸ ᱡᱮᱭᱥᱮ ᱤᱭᱩᱴᱩᱵᱽ ᱨᱮᱢ ᱟᱸᱡᱚᱢ ᱵᱟᱲᱟᱭᱮᱫᱟ ᱥᱮ ᱵᱟᱝ? ᱛᱤᱱᱟᱹᱜ ᱱᱚᱣᱟ ᱡᱮᱭᱥᱮ ᱵᱟᱝᱜᱟᱞ ᱥᱮᱫ ᱨᱮᱱ ᱢᱮᱱᱟᱜ ᱠᱚᱣᱟ, ᱦᱟᱱᱛᱮ ᱤᱭᱟᱹ ᱥᱮᱫ ᱨᱮᱱ, ᱦᱟᱱᱛᱮ ᱴᱟᱴᱟ ᱡᱟᱢᱥᱮᱫᱽᱯᱩᱨ ᱥᱮ ᱮᱢᱟᱱ ᱛᱮᱭᱟᱜ ᱦᱟᱱᱛᱮ ᱫᱟᱹᱠᱷᱤᱱ ᱱᱟᱠᱷᱟ ᱨᱮᱱ ᱢᱮᱱᱟᱜ ᱠᱚᱣᱟ, ᱩᱲᱤᱥᱥᱟ ᱱᱟᱠᱷᱟ ᱨᱮᱱ ᱟᱨ ᱵᱟᱝᱜᱟᱞ ᱨᱮᱱ᱾ ᱦᱮᱸ᱾ ᱩᱱᱠᱩ ᱫᱚ ᱡᱮᱭᱥᱮ ᱱᱚᱣᱟ ᱠᱚ ᱚᱠᱟ ᱠᱚ ᱱᱚᱜᱼᱚᱭ ᱱᱤᱭᱟᱹ ᱠᱚᱫᱚ ᱠᱚ ᱵᱤᱨᱳᱫᱷ ᱮᱫᱟ ᱛᱷᱚᱨ, ᱵᱟᱢ ᱧᱮᱞ ᱵᱟᱲᱟᱭᱮᱫᱟ ᱤᱭᱩᱴᱩᱵᱽ ᱨᱮ? ᱦᱮᱸ, ᱱᱩᱠᱩ ᱞᱮᱞᱦᱟ ᱵᱚᱠᱟ ᱠᱟᱱᱟ ᱠᱚ, ᱡᱟᱢᱵᱟ ᱨᱮᱱ ᱦᱚᱫᱽᱫᱚ ᱠᱟᱱᱟ ᱠᱚ ᱱᱩᱠᱩ᱾ ᱦᱮᱸ᱾ ᱟᱫᱚ ᱞᱮᱞᱦᱟ ᱨᱮᱱ ᱤᱧ ᱦᱚᱧ ᱨᱚᱲ ᱢᱮᱛᱟ ᱠᱚᱣᱟ᱾ ᱦᱮᱸ᱾ ᱟᱸᱡᱚᱢ ᱴᱷᱤᱠ ᱢᱮ ᱤᱧᱟᱹᱜ ᱠᱟᱛᱷᱟ᱾ ᱦᱮᱸ, ᱦᱮᱸ᱾ ᱪᱮᱫᱟᱜ ᱱᱚᱣᱟ ᱠᱟᱛᱷᱟ ᱫᱚᱧ ᱢᱮᱱᱫᱟ? ᱩᱱᱠᱩ ᱫᱚᱠᱚ ᱡᱷᱚᱜᱽᱲᱟᱜ ᱠᱟᱱᱟ, ᱨᱮᱯᱮᱡ ᱠᱟᱱᱟ ᱠᱚ᱾ ᱟᱫᱚ ᱥᱟᱞᱠᱷᱟᱱ, ᱥᱮᱸᱜᱮᱞ ᱚᱵᱷᱤᱡᱟᱱ ᱯᱟᱨᱴᱤ, ᱥᱟᱞᱠᱷᱟᱱ ᱫᱚᱞ, ᱦᱮᱸ᱾ ᱩᱱᱠᱩ ᱫᱚ ᱥᱟᱨᱱᱟ ᱠᱚ ᱠᱷᱚᱡᱚᱜ ᱠᱟᱱᱟ᱾ ᱦᱳᱭ, ᱦᱳᱭ, ᱴᱷᱤᱠ, ᱴᱷᱤᱠ᱾ ᱤᱱᱟᱹ ᱠᱟᱛᱮ ᱚᱱᱮ ᱵᱮᱝᱜᱚᱞ ᱠᱟᱱ ᱜᱮᱭᱟ, ᱦᱮᱸ᱾ ᱥᱩᱵᱳᱫᱷ ᱦᱟᱸᱥᱫᱟ, ᱦᱮᱸ᱾ ᱩᱱᱠᱩ ᱫᱚ ᱥᱟᱹᱨᱤ ᱫᱷᱚᱨᱚᱢ ᱠᱚ ᱠᱷᱚᱡᱚᱜ ᱠᱟᱱᱟ᱾ ᱦᱮᱸ, ᱦᱮᱸ᱾ ᱟᱨᱦᱚᱸ ᱢᱮᱱᱟᱜ ᱠᱚᱣᱟ ᱵᱮᱝᱜᱚᱞ ᱨᱮᱱ ᱜᱮ, ᱯᱩᱨᱵᱚ, ᱢᱟᱱᱮ, ᱯᱩᱨᱵᱚ ᱵᱚᱨᱫᱷᱚᱢᱟᱱ, ᱩᱱᱠᱩ ᱫᱚ ᱟᱹᱫᱤᱵᱟᱹᱥᱤ ᱫᱷᱚᱨᱚᱢ ᱠᱚ ᱠᱚᱞᱚᱝᱠᱚ ᱠᱚ ᱠᱷᱚᱡᱚᱜ ᱠᱟᱱᱟ᱾ ᱦᱮᱸ᱾ ᱦᱮᱸ᱾ ᱟᱫᱚ ᱚᱱᱟ, ᱩᱱᱠᱩ ᱵᱚᱞᱮ ᱪᱮᱫᱟᱜ ᱚᱱᱠᱟ ᱠᱚ ᱢᱮᱱᱫᱟ? ᱢᱟᱥᱮ ᱚᱱᱟ ᱛᱷᱚᱲᱟ ᱞᱟᱹᱭ ᱛᱟᱵᱚᱱ ᱢᱮ᱾ ᱩᱱᱠᱩ ᱪᱮᱫᱟᱜ ᱚᱱᱠᱟ ᱠᱚ ᱢᱮᱱᱫᱟ? ᱩᱱᱠᱩ ᱫᱚ ᱟᱡ ᱢᱚᱛᱚᱭ ᱵᱩᱡᱷᱟᱹᱣ ᱠᱟᱫᱟ᱾ ᱟᱵᱚ ᱫᱚ ᱟᱹᱫᱤᱵᱟᱹᱥᱤ ᱮᱢ ᱢᱮᱱ ᱞᱮ ᱨᱮᱦᱚᱸ, ᱟᱵᱚᱣᱟᱜ ᱫᱚ ᱮᱠᱫᱚᱢ ᱡᱚᱛᱚ ᱜᱮ ᱡᱚᱛᱚ ᱡᱩᱫᱟᱹ ᱜᱮᱛᱟ ᱵᱚᱱᱟ᱾ ᱦᱮᱸ᱾ ᱡᱟᱱᱟᱢ ᱠᱷᱚᱱ ᱜᱩᱡᱩᱜ ᱦᱟᱹᱵᱤᱡ᱾ ᱦᱮᱸ᱾ ᱢᱩᱸᱰᱟᱹ ᱠᱚ, ᱦᱚ ᱠᱚ, ᱯᱟᱱ ᱠᱚ, ᱯᱟᱭᱟᱥ ᱠᱚ᱾ ᱟᱪᱪᱷᱟ᱾ ᱟᱨ ᱪᱤᱞᱤ ᱪᱤᱞᱤ ᱠᱚ ᱢᱮᱱᱟᱜ ᱠᱚᱣᱟ, 36ᱴᱤ ᱟᱹᱫᱤᱵᱟᱹᱥᱤ ᱡᱟᱹᱛ, ᱟᱵᱚ ᱥᱚᱸᱜᱮ ᱵᱟᱯᱞᱟ ᱵᱤᱦᱟᱹ ᱫᱚ ᱵᱟᱝ ᱡᱩᱨᱤᱜ ᱛᱟᱠᱚᱣᱟ, ᱵᱟᱝ ᱡᱩᱨᱤᱜᱼᱟ᱾ ᱟᱪᱪᱷᱟ᱾ ᱦᱮᱸ᱾ ᱟᱨ ᱱᱤᱛᱚᱜ ᱡᱮ ᱟᱵᱚ ᱡᱮᱵᱚᱱ, ᱢᱟᱱᱮ ᱵᱚᱱ ᱥᱟᱨᱱᱟ ᱫᱟᱲᱮᱭᱟᱜ, ᱟᱵᱚ ᱵᱚᱱ ᱥᱟᱨᱱᱟ ᱫᱟᱲᱮᱭᱟᱜ, ᱥᱟᱨᱱᱟ ᱫᱚ ᱟᱵᱚᱣᱟᱜ ᱫᱚ ᱢᱟᱱᱮ ᱵᱟᱝᱜᱮ ᱡᱚᱡᱟᱣ ᱠᱟᱱᱟ᱾ ᱩᱱᱠᱩ ᱡᱮ ᱱᱚᱣᱟ ᱠᱚ ᱨᱮᱯᱮᱡ ᱠᱟᱱ, ᱱᱚᱣᱟ ᱵᱟᱠᱚ ᱧᱮᱞ ᱮᱫᱟ᱾ ᱟᱵᱚ ᱫᱚ ᱵᱨᱤᱴᱤᱥ ᱥᱚᱨᱠᱟᱨ ᱢᱤᱫ ᱚᱠᱛᱮ ᱠᱚ ᱞᱮᱠᱷᱟ ᱞᱮᱫ ᱵᱚᱱᱟ ᱟᱵᱚᱨᱡᱤᱱᱟᱞ, ᱤᱱᱟᱹ ᱯᱚᱨᱮ ᱠᱚ ᱞᱮᱠᱷᱟ ᱠᱮᱫ ᱵᱚᱱᱟ ᱟᱵᱚᱨᱡᱤᱭᱟᱱ, ᱟᱵᱚᱨᱡᱤᱭᱟᱱ ᱠᱷᱚᱱ ᱴᱨᱟᱭᱵᱟᱞ ᱨᱤᱞᱤᱡᱤᱭᱟᱱᱥ, ᱴᱨᱟᱭᱵᱟᱞ ᱨᱤᱞᱤᱡᱤᱭᱟᱱ ᱠᱷᱚᱱ ᱮᱱᱤᱢᱤᱥ ᱠᱮᱫ ᱵᱚᱱᱟ ᱠᱚ᱾ ᱟᱪᱪᱷᱟ᱾ ᱮᱱᱤᱢᱤᱥ ᱠᱮᱫ ᱠᱚ, ᱟᱫᱟᱨᱥ ᱠᱮᱫ ᱵᱚᱱᱟ᱾ ᱟᱪᱪᱷᱟ᱾ ᱱᱚᱜᱼᱚ ᱱᱚᱣᱟ ᱡᱤᱱᱤᱥ ᱫᱚ ᱵᱟᱠᱚ ᱠᱷᱚᱡᱚᱜ ᱠᱟᱱᱟ᱾ ᱱᱚᱣᱟ ᱡᱩᱫᱤ ᱠᱚ ᱠᱷᱚᱡᱚᱜᱼᱟ, ᱟᱞᱮ ᱚᱠᱟᱴᱟᱜ ᱵᱨᱤᱴᱤᱥ ᱥᱚᱨᱠᱟᱨᱮ ᱮᱢ ᱠᱟᱜ ᱞᱮ, ᱞᱮᱠᱷᱟ ᱞᱮ, ᱡᱚᱱᱚᱜᱚᱱᱚ, ᱚᱱᱟ ᱵᱟᱨᱮ ᱮᱢᱟ ᱞᱮᱯᱮ᱾ ᱦᱮᱸ᱾ ᱛᱤᱦᱤᱧ ᱧᱮᱞ ᱢᱮ, ᱳᱭ ᱮᱴᱟᱜ ᱡᱟᱹᱛ ᱫᱚ, ᱟᱯᱮ ᱥᱮᱫ ᱢᱟ ᱪᱮᱫ ᱞᱮᱠᱟᱛᱮ ᱵᱟᱹᱧ ᱪᱟᱞᱟᱣ ᱠᱟᱱᱟ, ᱵᱟᱹᱧ ᱵᱟᱰᱟᱭᱟ᱾ ᱟᱪᱪᱷᱟ᱾ ᱟᱞᱮ ᱱᱚᱛᱮ ᱫᱚ ᱵᱟᱯᱞᱟ ᱡᱩᱫᱤ ᱦᱩᱭᱩᱜᱼᱟ, ᱢᱟᱱᱰᱣᱟᱭᱟᱠᱚ, ᱟᱪᱪᱷᱟ᱾ ᱛᱚ ᱢᱟᱛᱠᱚᱢ ᱰᱟᱹᱨ ᱠᱚ ᱵᱤᱫᱟ᱾ ᱦᱮᱸ, ᱦᱮᱸ᱾ ᱢᱟᱛᱠᱚᱢ ᱰᱟᱹᱨ᱾ ᱵᱷᱟᱸᱰᱟᱱ ᱠᱚ ᱥᱟᱨᱡᱚᱢ ᱰᱟᱹᱨ ᱵᱟᱝ ᱧᱟᱢᱚᱜ ᱠᱷᱟᱱ, ᱥᱟᱨᱡᱚᱢ ᱵᱟᱝ ᱧᱟᱢᱚᱜ ᱵᱚᱫᱚᱞ ᱛᱮ ᱩᱞ ᱰᱟᱹᱨ ᱠᱚ ᱵᱤᱫᱟ᱾ ᱟᱪᱪᱷᱟ, ᱵᱷᱟᱸᱰᱟᱱ ᱨᱮ? ᱦᱮᱸ, ᱵᱷᱟᱸᱰᱟᱱ ᱨᱮ᱾ ᱟᱪᱪᱷᱟ᱾ ᱟᱫᱚ ᱱᱚᱜᱼᱚ ᱱᱚᱣᱟ ᱠᱚ ᱡᱤᱱᱤᱥ ᱮᱴᱟᱜ ᱡᱟᱹᱛ ᱫᱚ ᱵᱟᱯᱞᱟ ᱨᱮᱦᱚᱸ ᱫᱟᱨᱮ ᱦᱚᱸ ᱵᱟᱠᱚ ᱵᱤᱫᱟ, ᱵᱷᱟᱸᱰᱟᱱ ᱨᱮᱦᱚᱸ ᱫᱟᱨᱮ ᱦᱚᱸ ᱵᱟᱠᱚ ᱵᱤᱫᱟ᱾ ᱛᱚ ᱪᱤᱠᱟᱹᱛᱮ ᱩᱱᱠᱩ ᱫᱚᱠᱚ, ᱢᱟᱱᱮ, ᱟᱵᱚ ᱩᱱᱠᱩᱣᱟᱜ ᱨᱮ ᱪᱮᱫᱟᱜ ᱵᱚᱱ ᱪᱟᱞᱟᱜᱼᱟ ᱟᱵᱚ ᱫᱚ? ᱦᱮᱸ᱾ ᱟᱫᱚ ᱵᱟᱝ, ᱵᱚᱞᱮ ᱱᱟᱥᱮᱭᱟᱜ ᱱᱚᱰᱮ ᱱᱩᱠᱩ ᱠᱚ ᱢᱮᱱ ᱮᱫᱟ, ᱡᱮᱭᱥᱮ ᱠᱚ ᱢᱮᱱᱮᱫ ᱠᱟᱱ, ᱡᱮᱭᱥᱮ ᱱᱚᱜᱼᱚᱭ ᱚᱠᱟ ᱵᱷᱤᱰᱤᱭᱳ ᱟᱹᱞᱤᱧ ᱱᱩᱭ ᱵᱟᱵᱟ ᱛᱟᱹᱞᱤᱧ ᱞᱤᱧ ᱟᱲᱟᱜ ᱞᱮᱫ, ᱡᱮᱭᱥᱮ ᱨᱟᱢ ᱞᱚᱠᱷᱚᱱ ᱱᱚᱣᱟ ᱨᱮᱭᱟᱜ ᱱᱩᱭ ᱯᱨᱚᱢᱟᱱ ᱠᱮᱫᱟ᱾ ᱟᱫᱚ ᱱᱚᱣᱟ ᱠᱚ ᱢᱮᱱᱟ ᱵᱚᱞᱮ ᱨᱟᱢ, ᱞᱚᱠᱷᱚᱱ ᱥᱮ ᱱᱩᱠᱩ ᱥᱤᱵ, ᱱᱩᱠᱩ ᱠᱚᱫᱚ ᱟᱵᱚᱨᱮᱱ ᱫᱚᱠᱚ ᱵᱟᱝ ᱠᱟᱱᱟ, ᱫᱮᱵᱤ ᱟᱭᱳ ᱱᱩᱠᱩ ᱠᱚᱫᱚ ᱟᱵᱚᱨᱮᱱ ᱫᱚᱠᱚ ᱵᱟᱝ ᱠᱟᱱᱟ᱾ ᱦᱮᱸ, ᱚᱱᱟ ᱦᱚᱸᱧ ᱵᱟᱰᱟᱭ ᱜᱮᱭᱟ᱾ ᱚᱱᱟ ᱦᱚᱸᱠᱚ ᱢᱮᱱᱟ ᱟᱵᱚᱨᱮᱱ ᱫᱚᱠᱚ ᱵᱟᱝ ᱠᱟᱱᱟ᱾ ᱯᱩᱛᱷᱤ ᱨᱮ ᱚᱞ ᱦᱚᱸ ᱢᱮᱱᱟᱜᱼᱟ᱾ ᱚᱱᱟ ᱦᱚᱸᱠᱚ ᱢᱮᱱᱫᱟ ᱟᱵᱚᱨᱮᱱ ᱠᱚ ᱵᱟᱝ ᱠᱟᱱᱟ᱾ ᱱᱩᱠᱩ ᱵᱚᱠᱟ ᱨᱮᱱ ᱦᱚᱫᱩ ᱠᱟᱱᱟ ᱠᱚ᱾ ᱪᱮᱫ ᱞᱮᱠᱟ ᱠᱚ ᱵᱚᱠᱟᱣᱟ ᱤᱧ ᱢᱮᱱ ᱞᱟᱹᱭ ᱫᱟᱲᱮᱭᱟᱢ ᱠᱟᱱᱟ᱾ ᱡᱮ ᱢᱤᱫᱴᱮᱡ ᱠᱟᱛᱷᱟ, ᱚᱱᱟ ᱫᱚ ᱩᱱᱤ ᱵᱟᱵᱟᱭ ᱵᱟᱲᱟᱭᱟ ᱥᱮ ᱵᱟᱭ ᱵᱟᱲᱟᱭᱟ? ᱟᱪᱪᱷᱟ, ᱞᱟᱹᱭ᱾ ᱦᱮᱸ, ᱦᱟᱯᱮ, ᱟᱫᱚᱧ ᱞᱟᱹᱭᱟᱢ ᱞᱮᱜᱮ᱾ ᱚᱱᱟ ᱫᱚ ᱟᱥᱚᱞ ᱰᱷᱚᱝ ᱛᱮᱫᱚ ᱵᱟᱹᱧ ᱞᱟᱹᱭ ᱟᱢᱟ, ᱮᱱᱮ ᱛᱷᱚᱲᱟ ᱜᱟᱱ ᱫᱚᱧ ᱵᱩᱡᱷᱟᱹᱣ ᱦᱚᱪᱚ ᱢᱮᱭᱟ᱾ ᱦᱮᱸ, ᱦᱮᱸ, ᱦᱮᱸ᱾ ᱡᱮ ᱡᱮᱭᱥᱮ ᱡᱮᱱᱚᱵᱟ ᱥᱟᱵ ᱠᱟᱜ ᱢᱮ ᱢᱤᱫᱴᱮᱡ ᱱᱟᱣᱟ ᱟᱛᱳ ᱨᱮ, ᱱᱟᱣᱟ ᱟᱛᱳ ᱨᱮᱵᱚᱱ ᱟᱛᱳ ᱢᱤᱫ ᱞᱮᱱᱠᱷᱟᱱ ᱢᱤᱫ ᱟᱛᱳ ᱨᱮᱱ ᱫᱚᱠᱚ ᱵᱟᱝ ᱠᱟᱱᱟ ᱛᱚ᱾ ᱦᱮᱸ, ᱦᱮᱸ᱾ ᱱᱟᱣᱟ ᱡᱟᱭᱜᱟ, ᱱᱟᱣᱟ ᱟᱛᱳ᱾ ᱦᱮᱸ, ᱦᱮᱸ, ᱱᱟᱣᱟ ᱱᱟᱜ ᱵᱚᱱ ᱪᱤᱭᱟᱹ ᱠᱮᱫᱟ᱾ ᱟᱫᱚ ᱚᱸᱰᱮ ᱫᱚ ᱱᱚᱝᱠᱟ ᱥᱟᱹᱜᱟᱹᱭ ᱦᱩᱭ ᱫᱟᱲᱮᱭᱟᱜᱼᱟ, ᱦᱚᱭᱛᱚ ᱯᱮᱲᱟ ᱯᱮᱲᱟ ᱛᱮ ᱥᱮ ᱡᱟᱹᱲ ᱡᱟᱹᱲ ᱛᱮ ᱡᱟᱹᱲ ᱦᱮᱡ ᱞᱮᱱᱠᱷᱟᱱ, ᱱᱟ ᱦᱚᱭ ᱵᱟᱝ ᱢᱤᱫᱴᱮᱡ ᱯᱟᱹᱨᱤᱥ ᱞᱮᱠᱟᱛᱮ ᱥᱟᱹᱜᱟᱹᱭ᱾ ᱦᱮᱸ᱾ ᱛᱚᱵᱮ ᱩᱱᱤ ᱠᱩᱲᱤ ᱟᱨ ᱩᱱᱤ ᱠᱚᱲᱟ ᱨᱮᱱ ᱟᱯᱟᱛ ᱛᱮᱫ ᱫᱚ ᱩᱱᱠᱤᱱ ᱫᱚᱠᱤᱱ ᱵᱚᱭᱦᱟᱭᱮᱱᱟ᱾ ᱦᱮᱸ᱾ ᱵᱚᱭᱦᱟᱭᱮᱱ ᱠᱷᱟᱡ ᱫᱚ ᱛᱚᱵᱮ ᱩᱱᱤ ᱠᱩᱲᱤ ᱫᱚᱭ ᱠᱟᱹᱴᱤᱡ ᱜᱮᱭᱟ᱾ ᱦᱮᱸ᱾ ᱟᱨ ᱩᱱᱤ ᱨᱮᱱ ᱠᱚᱲᱟ, ᱩᱱᱤ ᱚᱠᱚᱭᱴᱟᱜ ᱠᱩᱲᱤ ᱨᱮᱱ ᱫᱟᱫᱟ ᱛᱮ ᱦᱩᱭᱩᱜ ᱠᱟᱱ, ᱩᱱᱤ ᱨᱮᱱ ᱠᱚᱲᱟ ᱟᱨ ᱩᱱᱤ ᱠᱩᱲᱤ, ᱩᱱᱠᱤᱱ ᱫᱚᱠᱤᱱ ᱢᱟᱱᱮ ᱠᱤᱱ ᱩᱯᱚᱡᱩᱠᱛᱚ ᱦᱚᱲ ᱠᱟᱱᱟ᱾ ᱟᱫᱚ ᱩᱱᱠᱤᱱ ᱡᱩᱫᱤ ᱞᱮᱭᱟᱨ ᱞᱮᱭᱟᱨ ᱛᱮᱠᱚ ᱢᱤᱫᱴᱷᱮᱡ ᱞᱮᱠᱤᱱ ᱠᱷᱟᱡ, ᱛᱚ ᱩᱱ ᱨᱮᱫᱚ ᱞᱟᱦᱟ ᱫᱚ ᱠᱩᱲᱤ ᱰᱚᱵᱚᱜ ᱮ ᱛᱟᱦᱮᱸ ᱠᱟᱱᱟ ᱥᱮ ᱠᱚᱲᱟ ᱰᱚᱵᱚᱜ ᱮ ᱠᱟᱱ ᱛᱟᱦᱮᱸ ᱠᱟᱱᱟ? ᱟᱹᱣᱨᱤ ᱜᱮ ᱢᱤᱫ ᱴᱷᱤᱠᱚᱜ ᱨᱮ᱾ ᱟᱹᱣᱨᱤ ᱢᱤᱫ ᱴᱷᱮᱡᱚᱜ ᱨᱮ? ᱦᱮᱸ᱾ ᱟᱹᱣᱨᱤ ᱢᱤᱫ ᱴᱷᱮᱡ ᱨᱮ ᱡᱮᱭᱥᱮ ᱮᱱᱛᱮ, ᱟᱹᱣᱨᱤ ᱢᱤᱫ ᱴᱷᱮᱡᱚᱜ ᱨᱮᱫᱚ ᱡᱮᱭᱥᱮ ᱥᱟᱹᱜᱟᱹᱭ ᱨᱮ ᱚᱠᱚᱭᱮ ᱞᱟᱹᱴᱩᱜᱼᱟ, ᱩᱱᱤ, ᱦᱳᱭ᱾ ᱚᱠᱚᱭᱮ ᱠᱟᱹᱴᱤᱡᱚᱜᱼᱟ, ᱩᱱᱤ ᱜᱮ ᱰᱚᱵᱚᱜᱟ ᱩᱱᱤ ᱴᱷᱮᱡ, ᱩᱱᱤ ᱞᱟᱹᱴᱩ᱾ ᱦᱳᱭ, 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 ᱴᱷᱤᱠ᱾ ᱟᱫᱚ ᱱᱚᱜᱼᱚ ᱱᱚᱣᱟ ᱟᱹᱨᱤᱪᱟᱹᱞᱤ ᱱᱩᱠᱩ ᱫᱚ ᱵᱟᱠᱚ ᱵᱩᱡᱷᱟᱹᱣ ᱠᱟᱫᱟ᱾ ᱦᱮᱸ᱾ ᱚᱠᱚᱭ ᱡᱮ ᱱᱤᱛᱚᱜ ᱡᱮᱠᱚ ᱨᱚᱨᱚᱲ ᱠᱟᱱᱟ ᱨᱟᱢ ᱞᱚᱠᱷᱚᱱ ᱥᱤᱵ ᱯᱟᱨᱵᱚᱛᱤ ᱟᱵᱚᱨᱮᱱ ᱠᱚ ᱵᱟᱝ ᱠᱟᱱᱟ, ᱫᱤᱠᱩ ᱨᱮᱱ ᱠᱟᱱᱟ ᱠᱚ, ᱱᱩᱠᱩ ᱦᱚᱲ ᱫᱚ ᱱᱚᱣᱟ ᱵᱟᱠᱚ ᱵᱩᱡᱷᱟᱹᱣ ᱴᱷᱤᱠ ᱠᱟᱫᱟ, ᱵᱟᱠᱚ ᱵᱟᱰᱟᱭᱟ᱾ ᱦᱮᱸ᱾ ᱦᱮᱸ, ᱱᱚᱣᱟ ᱵᱟᱠᱚ ᱵᱟᱰᱟᱭᱟ᱾ ᱟᱨ ᱤᱧ ᱫᱚ ᱱᱚᱣᱟ ᱠᱚᱫᱚ ᱮᱱᱛᱮ ᱢᱤᱫᱴᱮᱡ ᱜᱩᱨᱩ ᱴᱷᱮᱱ ᱪᱮᱫ ᱟᱠᱟᱫᱟ᱾ ᱦᱮᱸ᱾ ᱟᱫᱚ ᱚᱱᱟᱛᱤᱧ ᱢᱮᱱ ᱫᱟᱲᱮᱭᱟᱜ ᱠᱟᱱᱟ, ᱱᱩᱠᱩ ᱚᱠᱟᱴᱟᱜ ᱠᱚ ᱨᱚᱲᱮᱫ ᱠᱟᱱᱟ ᱟᱠᱚᱣᱟᱜ ᱢᱚᱪᱟᱛᱮ, ᱦᱮᱸ᱾ ᱱᱩᱠᱩ ᱫᱚ ᱟᱵᱚᱨᱮᱱ ᱠᱚ ᱵᱟᱝ ᱠᱟᱱᱟ᱾ ᱱᱩᱠᱩ ᱫᱚᱠᱚ ᱞᱮᱞᱦᱟ ᱨᱮᱱ ᱡᱟᱢᱵᱟ ᱠᱟᱱᱟ ᱠᱚ, ᱤᱧ ᱞᱟᱹᱭᱟᱢ ᱠᱟᱱᱟ᱾ ᱦᱮᱸ, ᱚᱱᱟ ᱛᱮᱜᱮ ᱛᱚᱧ ᱢᱮᱱᱫᱟ, ᱟᱯᱮ ᱱᱤᱛᱚᱜ ᱚᱸᱰᱮᱱ ᱦᱚᱲ, ᱱᱤᱛᱚᱜ ᱚᱸᱰᱮᱱ ᱠᱚ, ᱚᱸᱰᱮ ᱠᱷᱚᱱ ᱵᱚ ᱤᱭᱩᱴᱩᱵᱽ ᱵᱚᱱ ᱡᱚᱲᱟᱣ ᱠᱟᱱᱟ, ᱡᱚᱲᱟᱣ ᱠᱟᱱᱛᱮ ᱵᱚ ᱯᱷᱳᱱ ᱛᱮᱵᱚᱱ ᱜᱟᱞᱢᱟᱨᱟᱣ ᱠᱟᱱᱟ᱾ ᱨᱚᱲ ᱠᱚ, ᱟᱲᱟᱝ ᱠᱚ, ᱟᱨ ᱫᱮᱵ ᱫᱮᱵᱤᱭᱟᱜ ᱢᱮᱱᱟᱪᱟᱨ ᱠᱚ ᱟᱵᱚᱣᱟᱜ ᱫᱚ ᱢᱤᱞᱚᱜ ᱠᱟᱱᱟ᱾ ᱦᱮᱸ᱾ ᱟᱨ ᱩᱱᱠᱩ ᱛᱩᱞᱩᱡ ᱫᱚ ᱨᱚᱲ ᱠᱚᱦᱚᱸ ᱵᱟᱝ ᱢᱤᱞᱚᱜᱼᱟ᱾ ᱟᱫᱚ ᱦᱮᱸ ᱵᱚᱞᱮ, ᱟᱨ ᱠᱟᱛᱷᱟ ᱫᱚ ᱠᱟᱱᱟ ᱵᱟᱝ ᱫᱚ ᱩᱱᱠᱩ ᱫᱚ ᱦᱚᱲ ᱦᱚᱸᱠᱚ ᱡᱩᱫᱟᱹ ᱧᱚᱜ ᱜᱮ, ᱱᱚᱣᱟ ᱜᱮ ᱤᱧ ᱦᱚᱸ ᱩᱱᱟᱹᱜ ᱵᱩᱡᱷᱟᱹᱣ ᱫᱚ ᱵᱟᱹᱧ ᱧᱟᱢ ᱠᱟᱫᱟ ᱱᱟᱦᱟᱜ᱾ ᱡᱮᱭᱥᱮ ᱠᱤ, ᱡᱮᱭᱥᱮ ᱚᱱᱛᱮ ᱟᱥᱟᱢ ᱠᱚᱨᱮᱱᱟᱜ ᱦᱚᱸ ᱥᱮᱨᱮᱧ ᱠᱚᱠᱚ ᱵᱟᱲᱟᱭᱟ, ᱚᱱᱛᱮ ᱟᱯᱮ ᱥᱮᱫ ᱨᱮᱱ ᱦᱚᱸ, ᱢᱮᱱᱠᱷᱟᱱ ᱱᱚᱛᱮ ᱥᱚᱸᱜᱮ ᱨᱟᱹᱲ ᱠᱚ ᱢᱤᱞᱟᱹᱜᱼᱟ᱾ ᱦᱮᱸ᱾ ᱟᱨ ᱚᱱᱛᱮ ᱥᱚᱸᱜᱮ ᱫᱚ ᱨᱟᱹᱲ ᱠᱚᱦᱚᱸ ᱵᱟᱝ ᱢᱤᱞᱟᱹᱜᱼᱟ, ᱩᱱᱠᱩ ᱫᱚ ᱵᱟᱝ ᱢᱤᱞᱟᱹᱜᱼᱟ, ᱦᱮᱸ᱾ ᱵᱩᱡᱷᱟᱹᱣᱟ ᱵᱚᱞᱮ ᱱᱤᱭᱟᱹ ᱠᱚ ᱮᱱᱛᱮ ᱫᱚᱝ ᱞᱟᱜᱽᱬᱮ ᱥᱮ ᱱᱤᱭᱟᱹ ᱠᱚ ᱥᱚᱨᱦᱟᱭ ᱠᱚ ᱱᱤᱭᱟᱹ ᱠᱚᱜᱮ ᱧᱩᱢᱟ ᱢᱮᱱ ᱛᱮᱫᱚ, ᱟᱫᱚ ᱢᱮᱱᱠᱷᱟᱱ ᱨᱟᱹᱲ ᱫᱚ ᱡᱩᱫᱟᱹ ᱜᱮᱢ ᱟᱸᱡᱚᱢ ᱛᱟᱭᱟ, ᱵᱟᱝ? ᱡᱩᱫᱟᱹ ᱜᱮᱭᱟ, ᱦᱮᱸ᱾ ᱮᱱᱮᱡ ᱦᱚᱸ ᱡᱩᱫᱟᱹ ᱜᱮᱭᱟ᱾ ᱦᱮᱸ, ᱮᱱᱮᱡ ᱦᱚᱸ ᱡᱩᱫᱟᱹ ᱜᱮᱭᱟ᱾ ᱮᱱᱮᱡ ᱦᱚᱸ ᱡᱩᱫᱟᱹ ᱜᱮᱭᱟ᱾ ᱛᱟᱦᱟᱸ ᱨᱮᱛᱟ ᱦᱚᱸ ᱡᱩᱫᱟᱹ ᱜᱮᱭᱟ᱾ ᱛᱟᱦᱟᱸ ᱨᱮᱛᱟ ᱦᱚᱸ ᱡᱩᱫᱟᱹ ᱜᱮᱭᱟ᱾ ᱟᱫᱚ ᱡᱩᱫᱟᱹ ᱜᱮᱭᱟ᱾ ᱤᱧ ᱛᱤᱱᱟᱹᱜ ᱞᱟᱦᱟᱛᱮ ᱛᱤᱱᱟᱹᱜ ᱤᱭᱩᱴᱩᱵᱽ ᱨᱮᱧ ᱧᱮᱞ ᱵᱟᱲᱟᱭᱮᱫ ᱛᱟᱦᱮᱱᱟ, ᱟᱫᱚ ᱚᱱᱠᱟ ᱜᱤᱧ ᱢᱮᱱᱟ, ᱱᱚᱣᱟ ᱠᱚᱠᱚ ᱱᱚᱝᱠᱟ ᱠᱚ ᱢᱮᱱᱟ᱾ ᱟᱫᱚᱧ ᱢᱮᱱᱫᱟ, ᱵᱟᱝ ᱫᱚ ᱱᱚᱛᱮ ᱢᱟ ᱡᱮᱭᱥᱮ ᱮᱱᱛᱮ ᱠᱟᱨᱟᱢ ᱠᱚᱦᱚᱸᱧ ᱫᱚᱱ ᱵᱟᱲᱟ ᱟᱠᱟᱫ ᱜᱮᱭᱟ, ᱤᱧᱦᱚᱸ ᱠᱟᱨᱟᱢ ᱫᱚᱱ ᱦᱚᱸᱧ ᱪᱟᱞᱟᱣ ᱵᱟᱲᱟᱜ ᱜᱮᱭᱟ᱾ ᱟᱫᱚ ᱠᱟᱨᱟᱢ ᱥᱮᱨᱮᱧ ᱠᱚᱦᱚᱸᱧ ᱟᱸᱡᱚᱢ ᱵᱟᱲᱟ ᱟᱠᱟᱫᱟ, ᱮᱱᱛᱮᱧ ᱫᱚᱱ ᱠᱷᱟᱡ ᱫᱚᱧ ᱟᱸᱡᱚᱢ ᱵᱟᱲᱟ ᱟᱠᱟᱫᱟ, ᱮᱱᱛᱮᱧ ᱤᱧᱦᱚᱸ ᱚᱠᱟ ᱫᱚᱧ ᱥᱮᱨᱮᱧ ᱵᱟᱲᱟᱭ ᱜᱮᱭᱟ᱾ ᱟᱫᱚ ᱱᱚᱣᱟ ᱨᱮᱢᱟ ᱰᱷᱮᱨ ᱢᱟ ᱨᱟᱢ ᱞᱚᱠᱷᱚᱱᱟᱜ ᱠᱤᱥᱟᱹ ᱪᱟᱞᱟᱜᱼᱟ, ᱠᱨᱤᱥᱱᱚᱣᱟᱜ ᱦᱤᱡᱩᱜᱼᱟ᱾ ᱦᱮᱸ, ᱦᱮᱸ᱾ ᱦᱮᱸ, ᱟᱫᱚ ᱱᱚᱝᱠᱟ ᱠᱟᱱᱟ᱾ ᱟᱨ ᱩᱱᱠᱩ ᱢᱟᱠᱚ ᱢᱮᱱ, ᱱᱩᱠᱩ ᱫᱚᱠᱚ ᱟᱵᱚᱨᱮᱱ ᱠᱚ ᱵᱟᱝ ᱠᱟᱱᱟ᱾ ᱟᱫᱚᱧ ᱢᱮᱱᱫᱟ, ᱟᱫᱚ ᱤᱧ ᱫᱚ ᱤᱱᱟᱹᱜ ᱵᱩᱡᱷᱟᱹᱣ ᱫᱚ ᱵᱟᱹᱧ ᱧᱟᱢ ᱟᱠᱟᱫ ᱛᱟᱦᱮᱱᱟ ᱱᱟᱦᱟᱜ, ᱵᱚᱞᱮ, ᱦᱮᱸ, ᱟᱫᱚ ᱟᱵᱚᱨᱮᱱ ᱠᱤᱱ ᱵᱟᱝ ᱠᱟᱱᱟ, ᱚᱱᱠᱟ ᱠᱚ ᱢᱮᱱᱟ᱾ ᱟᱫᱚ ᱟᱵᱚᱨᱮᱱ ᱵᱟᱝ ᱠᱟᱱ ᱠᱷᱟᱡ ᱠᱤᱱ ᱪᱮᱫᱟᱜ ᱵᱚᱞᱮ ᱱᱚᱝᱠᱟ ᱫᱚᱠᱚ ᱥᱮᱨᱮᱧᱟ ᱢᱮᱱᱛᱮ? ᱤᱧ ᱫᱚ ᱱᱚᱣᱟ ᱠᱚᱫᱚ ᱟᱹᱰᱤ ᱟᱸᱴᱤᱧ ᱪᱮᱥᱴᱟ ᱟᱠᱟᱫᱟ, ᱵᱟᱰᱟᱭ? ᱦᱮᱸ᱾ ᱟᱫᱚ ᱤᱧᱟᱹᱜ ᱤᱛᱤᱦᱟᱥ ᱛᱷᱚᱲᱟ ᱟᱸᱡᱚᱢ ᱛᱤᱧ ᱢᱮ᱾ ᱟᱪᱪᱷᱟ᱾ ᱤᱧ ᱫᱚ ᱡᱚᱠᱷᱚᱱ ᱠᱟᱹᱴᱤᱡ ᱠᱷᱚᱡ ᱦᱟᱨᱟᱭᱱᱟᱹᱧ, ᱵᱩᱨᱩᱭᱱᱟᱹᱧ, ᱟᱫᱚ ᱪᱮᱫ ᱵᱟᱝ ᱵᱩᱛᱟᱹᱣ ᱫᱤᱧ ᱛᱟᱦᱮᱸᱱ, ᱟᱫᱚ ᱡᱟᱦᱟᱸᱭ ᱜᱤᱧ ᱠᱩᱞᱤ ᱠᱚᱣᱟ᱾ ᱟᱫᱚ ᱠᱩᱞᱤ ᱠᱚᱛᱮ ᱵᱟᱠᱚ ᱞᱟᱹᱭ ᱫᱟᱲᱮᱭᱟᱹᱧᱟ᱾ ᱦᱮᱸ, ᱦᱮᱸ᱾ ᱟᱫᱚᱧ ᱧᱮᱞ ᱩᱨᱩᱢ ᱠᱮᱫᱟ ᱢᱟᱹᱡᱷᱤ ᱛᱷᱟᱱ, ᱡᱟᱦᱮᱨ ᱛᱷᱟᱱ᱾ ᱦᱮᱸ᱾ ᱛᱚ ᱢᱟᱹᱡᱷᱤ ᱛᱷᱟᱱ, ᱡᱟᱦᱮᱨ ᱛᱷᱟᱱ ᱢᱟ ᱮᱴᱟᱜ ᱡᱟᱹᱛᱟᱜ ᱢᱟ ᱵᱟᱹᱱᱩᱜᱼᱟ᱾ ᱵᱟᱹᱱᱩᱜᱼᱟ᱾ ᱮᱠᱮᱱ ᱟᱵᱚ ᱦᱚᱲ ᱡᱟᱹᱛᱟᱜ, ᱥᱟᱱᱛᱟᱲ ᱡᱟᱹᱛᱟᱜ ᱜᱮ ᱢᱮᱱᱟᱜᱼᱟ᱾ ᱦᱮᱸ, ᱡᱟᱦᱟᱸ ᱛᱤᱱᱟᱹᱜ ᱵᱚᱞᱮ ᱢᱟᱱ ᱞᱤᱭᱟ ᱡᱟᱭ ᱟᱹᱫᱤᱵᱟᱹᱥᱤ ᱦᱚᱸ ᱢᱮᱱᱟᱜ ᱠᱚ ᱨᱮᱦᱚᱸ, ᱟᱹᱫᱤᱵᱟᱹᱥᱤ ᱠᱟᱱ ᱨᱮᱦᱚᱸ ᱠᱚ, ᱢᱮᱱᱠᱷᱟᱱ ᱢᱟᱹᱡᱷᱤ ᱛᱷᱟᱱ, ᱡᱟᱦᱮᱨ ᱛᱷᱟᱱ ᱫᱚ ᱵᱟᱹᱱᱩᱜ ᱛᱟᱠᱚᱣᱟ᱾ ᱵᱟᱹᱱᱩᱜ ᱛᱟᱠᱚᱣᱟ᱾ ᱮᱠᱮᱱ ᱦᱚᱲ ᱦᱚᱯᱚᱱᱟᱜ ᱜᱮ ᱢᱮᱱᱟᱜᱼᱟ᱾ ᱦᱮᱸ, ᱥᱟᱱᱛᱟᱞ ᱚᱠᱚᱭ ᱠᱚ ᱞᱮᱠᱷᱟᱜ ᱠᱟᱱ, ᱯᱟᱹᱨᱤᱥ ᱢᱮᱱᱟᱜ ᱛᱟᱠᱚᱣᱟ ᱚᱠᱚᱭ? ᱦᱮᱸ, ᱩᱱᱠᱩ ᱜᱮ᱾ ᱟᱫᱚ ᱠᱩᱞᱤ ᱠᱚᱣᱟ, ᱟᱫᱚ ᱠᱚ ᱢᱤᱛᱟᱹᱧᱟ, ᱠᱷᱟᱹᱞᱤ ᱠᱚ ᱢᱤᱛᱟᱹᱧᱟ, ᱥᱮᱫᱟᱭ ᱠᱷᱚᱱ ᱱᱤᱝᱠᱟ ᱜᱮᱞᱮ ᱧᱮᱞ ᱟᱹᱜᱩ ᱠᱟᱫᱟ᱾ ᱟᱫᱚᱧ ᱢᱮᱛᱟ ᱠᱚᱣᱟ, ᱥᱮᱫᱟᱭ ᱠᱷᱚᱱ ᱱᱤᱝᱠᱟ ᱜᱮᱯᱮ ᱧᱮᱞ ᱟᱹᱜᱩ ᱠᱟᱜ ᱠᱷᱟᱡ, ᱮᱴᱟᱜ ᱡᱟᱹᱛ ᱠᱩᱞᱤ ᱪᱮᱫ ᱤᱧ ᱵᱩᱡᱷᱟᱹᱣ ᱦᱚᱪᱚᱭᱮᱭᱟ ᱤᱧ ᱫᱚ ᱩᱱᱤ ᱫᱚ? ᱦᱮᱸ, ᱮᱱᱛᱮ᱾ ᱟᱨᱮ ᱵᱚᱸᱜᱟ ᱫᱚ ᱟᱞᱚᱢ ᱞᱟᱹᱭᱟᱹᱧᱟᱹ᱾ ᱟᱯᱮ ᱥᱮᱫ ᱢᱟ ᱢᱟᱹᱡᱷᱤ ᱛᱷᱟᱱ ᱢᱟ ᱪᱮᱫ ᱞᱮᱠᱟ ᱮᱱᱛᱮ, ᱟᱞᱮ ᱥᱮᱫ ᱫᱚ ᱯᱮ ᱫᱷᱟᱨᱟ ᱢᱮᱱᱟᱜᱼᱟ᱾ ᱦᱮᱸ᱾ ᱟᱫᱚ ᱚᱱᱟᱜᱮ ᱤᱧ ᱠᱩᱨᱩᱢᱩᱴᱩᱭᱟ, ᱠᱩᱨᱩᱢᱩᱴᱩ ᱞᱟᱹᱜᱤᱫ ᱮᱦᱚᱵ ᱴᱷᱤᱠ ᱠᱟᱛᱮ ᱵᱟᱹᱲᱤᱡ ᱫᱟᱠᱚ ᱦᱚᱲ᱾ ᱦᱮᱸ, ᱦᱮᱸ᱾ ᱪᱮᱫ ᱞᱮᱠᱟ ᱯᱮ ᱞᱮᱠᱟ ᱟᱫᱚᱧ ᱞᱟᱹᱭ ᱢᱟ᱾ ᱢᱤᱫᱴᱮᱡ ᱠᱷᱩᱱᱴᱤ ᱵᱟᱨᱭᱟ ᱫᱷᱤᱨᱤ, ᱦᱮᱸ᱾ ᱢᱤᱫᱴᱮᱡ ᱠᱷᱩᱱᱴᱤ ᱯᱮᱭᱟ ᱫᱷᱤᱨᱤ, ᱦᱮᱸ᱾ ᱢᱤᱫᱴᱮᱡ ᱠᱷᱩᱱᱴᱤ ᱢᱤᱫᱴᱮᱡ ᱫᱷᱤᱨᱤ᱾ ᱦᱮᱸ᱾ ᱱᱚᱝᱠᱟ ᱢᱮᱱᱟᱜᱼᱟ᱾ ᱟᱯᱮ ᱥᱮᱫ ᱵᱟᱝ ᱪᱮᱫ ᱞᱮᱠᱟ ᱢᱮᱱᱟᱜᱼᱟ? ᱚᱠᱟᱴᱟᱜ ᱮᱢ ᱞᱟᱹᱭ ᱠᱮᱫᱟ? ᱢᱟᱹᱡᱷᱤ ᱛᱷᱟᱱ, ᱢᱟᱹᱡᱷᱤ ᱛᱷᱟᱱ᱾ ᱢᱟᱹᱡᱷᱤ ᱛᱷᱟᱱ? ᱦᱮᱸ᱾ ᱢᱤᱫᱴᱮᱡ ᱠᱷᱩᱱᱴᱤ ᱢᱮᱱᱟᱜᱼᱟ ᱟᱨ ᱯᱮᱭᱟ ᱫᱷᱤᱨᱤ᱾ ᱟᱯᱮ ᱥᱮᱫ ᱫᱚ? ᱦᱳᱭ᱾ ᱦᱳᱭ᱾ ᱟᱫᱚ ᱱᱚᱣᱟ ᱠᱚ ᱨᱮᱭᱟᱜ ᱤᱧ ᱠᱩᱞᱤ ᱞᱮᱫ ᱠᱚᱣᱟ, ᱟᱫᱚ ᱵᱟᱠᱚ ᱞᱟᱹᱭ ᱫᱟᱲᱮᱭᱟᱫᱤᱧᱟ᱾ ᱟᱫᱚ ᱚᱱᱠᱟᱛᱮ ᱡᱟᱦᱮᱨ ᱨᱮᱦᱚᱸ ᱦᱮᱸ᱾ ᱢᱤᱫ ᱪᱟᱞ ᱢᱮᱱᱟᱜᱼᱟ, ᱵᱟᱨ ᱪᱟᱞ ᱢᱮᱱᱟᱜᱼᱟ, ᱦᱮᱸ᱾ ᱟᱨ ᱠᱷᱩᱯᱤ ᱠᱷᱩᱯᱤ ᱢᱮᱱᱟᱜᱼᱟ, ᱦᱮᱸ᱾ ᱟᱨ ᱠᱚ ᱰᱩᱨᱭᱟᱹᱭᱟ᱾ ᱦᱮᱸ᱾ ᱟᱫᱚ ᱚᱱᱟᱜᱤᱧ ᱠᱩᱞᱤ ᱠᱚᱣᱟ, ᱟᱪᱪᱷᱟ, ᱵᱚᱸᱜᱟ ᱫᱚ ᱟᱞᱚᱯᱮ ᱞᱟᱹᱭᱟᱹᱧᱟᱹ, ᱱᱚᱣᱟ ᱤᱭᱟᱹᱛᱮ ᱡᱟᱹᱲ ᱛᱮᱫ ᱛᱮᱯᱮ ᱞᱟᱹᱭᱟᱹᱧᱟᱹ᱾ ᱦᱮᱸ, ᱦᱮᱸ, ᱱᱚᱣᱟ ᱵᱟᱨᱦᱮ ᱨᱮᱭᱟᱜ᱾ ᱠᱷᱟᱹᱞᱤ ᱠᱚ ᱢᱮᱱᱟ, ᱥᱮᱫᱟᱭ ᱠᱷᱚᱱ ᱱᱤᱝᱠᱟ ᱜᱮᱞᱮ ᱧᱮᱞ ᱟᱹᱜᱩ ᱟᱠᱟᱫᱟ᱾ ᱦᱮᱸ, ᱚᱱᱟ ᱛᱮᱞᱮ ᱱᱚᱝᱠᱟᱭᱮᱫᱟ᱾ ᱟᱞᱮ ᱚᱱᱟ ᱛᱮᱞᱮ ᱱᱚᱝᱠᱟᱭᱮᱫᱟ᱾ ᱟᱫᱚᱧ ᱢᱮᱱᱟ, ᱛᱷᱟᱹᱴ, ᱱᱚᱣᱟ ᱫᱚ ᱚᱠᱟ ᱞᱮᱠᱟ ᱦᱩᱭᱩᱜᱼᱟ? ᱟᱫᱚ ᱪᱤᱠᱟᱹᱛᱮ ᱡᱟᱱᱟᱢ ᱮᱱᱟ, ᱛᱮᱭᱟᱨ ᱮᱱᱟ, ᱚᱱᱟ ᱛᱚ ᱵᱟᱰᱟᱭ ᱦᱩᱭᱩᱜᱼᱟ᱾ ᱦᱮᱸ, ᱦᱮᱸ, ᱦᱮᱸ᱾ ᱟᱫᱚ ᱟᱪᱪᱷᱟ᱾ ᱟᱫᱚ ᱵᱟᱠᱚ ᱞᱟᱹᱭ ᱫᱟᱲᱮᱭᱟᱹᱧ ᱛᱮ ᱚᱱᱠᱟᱛᱮ, ᱚᱱᱠᱟᱛᱮ ᱟᱫᱚᱧ ᱢᱮᱛᱟᱫ ᱠᱚᱣᱟ ᱟᱞᱮ ᱚᱲᱟᱜ ᱨᱮᱱ ᱜᱮ, ᱤᱧ ᱵᱟᱵᱟᱧ ᱢᱮᱛᱟᱣᱫᱮᱭᱟ, ᱫᱮᱞᱟ ᱵᱚᱱ ᱤᱥᱟᱹᱭᱚᱜᱼᱟ᱾ ᱦᱮᱸ, ᱦᱮᱸ᱾ ᱩᱱᱤᱭ ᱢᱮᱱ ᱠᱮᱫᱟ, "ᱟᱢ ᱤᱥᱟᱹᱭᱚᱜ ᱢᱮ, ᱤᱧ ᱫᱚ ᱵᱟᱹᱧ ᱤᱥᱟᱹᱭᱚᱜᱼᱟ᱾" ᱟᱪᱪᱷᱟ᱾ ᱴᱷᱤᱠ ᱜᱮᱭᱟ, ᱛᱚᱵᱮ ᱞᱟᱹᱭᱟᱹᱧ ᱢᱮ᱾ ᱛᱚᱵᱮ ᱚᱱᱮ ᱟᱫᱚ ᱚᱱᱛᱮ ᱫᱚ ᱵᱟᱭ ᱫᱟᱲᱮᱭᱟᱜ ᱠᱟᱱᱟ, ᱞᱟᱹᱭ ᱥᱮᱫ ᱫᱚ᱾ ᱟᱪᱪᱷᱟ᱾ ᱟᱫᱚ ᱤᱧ ᱫᱚ ᱚᱱᱟ 24 ᱛᱟᱹᱨᱤᱠᱷ ᱟᱹᱭᱩᱵ ᱦᱮᱸ᱾ ᱢᱤᱫᱴᱮᱡ ᱤᱥᱟᱹᱭ ᱫᱷᱚᱨᱚᱢ ᱨᱮᱱ ᱠᱚᱲᱟ ᱠᱟᱱᱟᱭ, ᱠᱷᱩᱵ ᱞᱤᱧ ᱜᱟᱛᱮᱜᱼᱟ᱾ ᱦᱮᱸ᱾ ᱟᱫᱚ ᱞᱤᱧ ᱩᱰᱩᱠ ᱮᱱᱟ᱾ ᱟᱫᱚ ᱤᱧ ᱦᱚᱸ ᱫᱚ ᱤᱧᱟᱹᱜ ᱠᱟᱛᱷᱟ ᱫᱚ ᱠᱟᱱᱟ, ᱤᱧ ᱪᱮᱫᱟ ᱡᱮᱢᱚᱱ ᱮᱱᱛᱮᱫ᱾ ᱱᱚᱣᱟ ᱵᱟᱠᱚ ᱞᱟᱹᱭ ᱫᱟᱲᱮᱭᱟᱜ ᱯᱟᱥᱮ ᱚᱱᱟ ᱨᱮ ᱵᱷᱟᱜᱮᱭᱟᱜ ᱤᱧ ᱧᱟᱢ᱾ ᱦᱮᱸ, ᱦᱮᱸ᱾ ᱛᱚ ᱚᱱᱠᱟ ᱛᱮ ᱤᱧ ᱦᱚᱸ ᱵᱟᱹᱧ ᱵᱟᱰᱟᱭ ᱚᱱᱟ ᱪᱮᱫ ᱠᱟᱱᱟ ᱵᱟᱝ ᱠᱟᱱᱟ, ᱚᱱᱟ ᱵᱟᱹᱧ ᱵᱩᱡᱷᱟᱹᱣ ᱠᱟᱫᱟ᱾ ᱦᱮᱸ᱾ ᱟᱫᱚ 24 ᱛᱟᱹᱨᱤᱠᱷ ᱤᱧ ᱩᱰᱩᱠ ᱮᱱᱟ, ᱦᱮᱸ᱾ ᱠᱷᱩᱵ ᱢᱚᱡᱽ ᱟᱸᱡᱚᱢ ᱛᱤᱧ ᱢᱮ ᱱᱟᱦᱟᱜ᱾ ᱛᱚᱵᱮ ᱩᱰᱩᱠ ᱮᱱ ᱠᱷᱟᱡ ᱫᱚ ᱟᱫᱚ ᱠᱚ ᱥᱮᱨᱮᱧ ᱠᱮᱫᱟ ᱢᱤᱫ ᱥᱚᱢᱚᱭ᱾ ᱟᱹᱰᱤ ᱥᱟᱺᱜᱤᱧ ᱥᱟᱺᱜᱤᱧ ᱫᱤᱥᱚᱢ ᱵᱮᱛᱮᱞᱮᱢ ᱟᱛᱳ ᱨᱮ ᱢᱟᱱᱣᱟ ᱠᱚᱭ ᱵᱟᱵᱟᱱ ᱡᱚᱵᱮ ᱯᱩᱨᱩᱵ ᱢᱟᱹᱥᱤ ᱡᱟᱱᱟᱢ ᱠᱟᱱᱟ, ᱵᱟᱹᱱᱩᱜ ᱛᱮ ᱯᱟᱞᱟᱛ ᱯᱟᱨᱠᱚᱢ, ᱵᱟᱹᱱᱩᱜ ᱛᱮ ᱴᱮᱸᱰᱟᱨ ᱢᱟᱹᱪᱤ, ᱜᱟᱹᱭ ᱜᱚᱲ ᱠᱟᱲᱟ ᱨᱮ ᱡᱟᱱᱟᱢ ᱠᱟᱱᱟ᱾ ᱟᱫᱚ ᱱᱚᱣᱟᱧ ᱟᱸᱡᱚᱢ ᱠᱮᱫ ᱠᱷᱟᱡ ᱢᱤᱫ ᱫᱚᱢ ᱥᱮᱨᱮᱧ ᱨᱮᱜᱮ ᱱᱚᱣᱟᱧ ᱪᱮᱫ ᱩᱛᱟᱹᱨ ᱠᱮᱫᱟ, ᱟᱸᱡᱚᱢ ᱮᱱᱟ ᱱᱤᱛ ᱦᱟᱹᱵᱤᱡ ᱛᱮ ᱢᱟᱭᱟᱢ ᱨᱮ ᱵᱚᱞᱚᱭᱮᱱᱟ᱾ ᱟᱫᱚᱧ ᱠᱩᱞᱤ ᱠᱮᱫ ᱠᱚᱣᱟ, ᱦᱮᱸᱫᱟ ᱦᱳ, ᱤᱧ ᱫᱚᱧ ᱵᱤᱫᱤᱱ ᱦᱚᱲ ᱠᱟᱱᱟ, ᱵᱤᱫᱤᱱ ᱥᱚᱢᱟᱡᱽ ᱨᱮᱱ ᱦᱚᱲ ᱠᱟᱹᱱᱟᱹᱧ, ᱤᱥᱟᱹᱭᱚᱜ ᱞᱟᱹᱜᱤᱫ᱾ ᱟᱪᱪᱷᱟ, ᱱᱤᱱ ᱛᱮᱫ ᱨᱮ ᱜᱤᱫᱽᱨᱟᱹ ᱡᱩᱫᱤ ᱜᱟᱹᱭ ᱜᱚᱲᱟ ᱥᱟᱸᱜᱮ ᱜᱟᱹᱭ ᱛᱟᱞᱟ ᱨᱮᱠᱚ ᱜᱤᱛᱤᱡ ᱠᱟᱭ ᱠᱷᱟᱡ, ᱪᱮᱫᱟᱜ ᱵᱟᱠᱚ ᱞᱮᱵᱮᱫ ᱞᱮᱫᱮᱭᱟ ᱩᱱᱤ? ᱟᱨ ᱪᱮᱫᱟᱜ ᱯᱮ ᱡᱚᱢ ᱠᱚᱣᱟ? ᱫᱟᱠᱟ ᱰᱟᱸᱜᱟ ᱨᱮ ᱞᱮᱵᱮᱫ ᱜᱤᱫᱽᱨᱟᱹ ᱡᱩᱫᱤ ᱜᱤᱛᱤᱡ ᱞᱮᱱᱠᱷᱟᱱ, ᱞᱟᱹᱴᱩ ᱯᱟᱹᱛᱱᱤ ᱥᱩᱠᱨᱤ, ᱚᱠᱚᱭ ᱫᱚ ᱰᱷᱟᱞᱠᱟ ᱞᱩᱛᱩᱨ ᱥᱩᱠᱨᱤ ᱠᱚ ᱢᱮᱛᱟ ᱠᱚ, ᱩᱱᱤ ᱜᱤᱫᱽᱨᱟᱹ ᱡᱚᱢ ᱠᱮᱭᱟ ᱥᱮ ᱵᱟᱭ ᱡᱚᱢ ᱞᱮᱭᱟ? ᱡᱚᱢ ᱠᱮᱭᱟᱭ᱾ ᱛᱚ ᱪᱮᱫᱟᱜ ᱵᱟᱠᱚ ᱡᱚᱢ ᱞᱮᱫᱮᱭᱟ? ᱛᱚ ᱪᱮᱫᱟᱜ ᱯᱮ ᱡᱚᱢ ᱠᱚᱣᱟ? ᱩᱱ ᱨᱮᱠᱚ ᱢᱮᱛᱟᱣᱫᱤᱧᱟ, ᱚᱠᱟ ᱦᱚᱨ ᱛᱮ ᱪᱟᱞᱟᱜ, ᱚᱱᱟ ᱦᱚᱨ ᱛᱮᱜᱮ ᱦᱤᱡᱩᱜ, ᱟᱞᱚ ᱨᱩᱣᱟᱹᱲᱚᱜ, ᱦᱟᱡᱟᱢ ᱫᱟᱲᱮᱭᱟᱜ ᱠᱷᱟᱱ ᱡᱚᱢ ᱫᱟᱲᱮᱭᱟᱜᱼᱟ᱾ ᱤᱧ ᱢᱮᱛᱟᱫ ᱠᱚᱣᱟ, ᱠᱮᱴᱮᱡ ᱜᱤᱧ ᱢᱮᱛᱟᱫ ᱠᱚᱣᱟ, ᱛᱚᱵᱮ ᱟᱯᱮ ᱱᱚᱣᱟ ᱫᱷᱚᱨᱚᱢ ᱜᱮ ᱵᱟᱝ ᱠᱟᱱ ᱛᱟᱯᱮᱭᱟ, ᱚᱱᱠᱟ ᱚᱠᱚᱭ᱾ ᱦᱮᱸ, ᱛᱚ, ᱫᱷᱚᱨᱚᱢ ᱚᱱᱟ ᱫᱚ᱾ ᱦᱮᱸ᱾ ᱚᱸᱰᱮ ᱠᱷᱚᱱ ᱤᱧ ᱪᱟᱞᱟᱣᱱᱟ, ᱟᱨᱦᱚᱸ ᱢᱤᱫ ᱚᱲᱟᱜ ᱤᱧ ᱪᱟᱞᱟᱣᱱᱟ, ᱚᱸᱰᱮ ᱠᱚ ᱥᱮᱨᱮᱧ ᱠᱮᱫᱟ, ᱦᱩᱴᱩᱜ ᱞᱮᱠᱟᱱ ᱪᱟᱛᱚᱢ ᱚᱲᱟᱜ, ᱥᱚᱭᱛᱟᱱ ᱡᱤᱥᱩ ᱨᱟᱡᱽ ᱠᱟᱱ, ᱥᱚᱭᱛᱟᱱ ᱡᱤᱥᱩ ᱞᱟᱜᱟ ᱧᱤᱨᱮ ᱢᱮ᱾ ᱢᱤᱫ ᱛᱤ ᱛᱮᱫᱚ ᱥᱮ ᱴᱩᱞᱟᱹ ᱥᱮ ᱥᱟᱵᱮ ᱢᱮ, ᱢᱤᱫ ᱛᱤ ᱛᱮᱫᱚ ᱡᱤᱥᱩ ᱡᱟᱸᱵᱤ ᱠᱩᱲᱩᱢ᱾ ᱟᱫᱚᱧ ᱢᱮᱱᱫᱟ, ᱦᱚᱭᱛᱳ ᱟᱹᱰᱤ ᱫᱟᱲᱮ ᱜᱮᱭᱟᱭ᱾ ᱦᱮᱸ᱾ ᱚᱸᱰᱮ ᱠᱷᱚᱱ ᱪᱟᱞᱟᱣ ᱱᱟ ᱮᱴᱟᱜ ᱚᱲᱟᱜ ᱛᱮ ᱟᱨᱦᱚᱸ, ᱚᱸᱰᱮ ᱫᱚᱠᱚ ᱥᱮᱨᱮᱧ ᱠᱮᱫᱟ, ᱪᱟᱸᱫᱳᱭ ᱨᱟᱠᱟᱵ ᱯᱤᱨᱤᱫ ᱯᱤᱨᱤᱫ, ᱡᱤᱥᱩ ᱢᱮᱭᱟᱢ ᱥᱩᱰᱩᱨ ᱥᱩᱰᱩᱨ, ᱫᱟᱲᱮ ᱢᱮᱭᱟᱢ ᱡᱚᱨᱚ ᱜᱤᱰᱤᱜ ᱠᱟᱱ, ᱵᱤᱞᱟᱹᱛ ᱫᱚᱠᱚ ᱞᱟᱹᱭ ᱠᱮᱫᱟ, ᱡᱤᱥᱩ ᱫᱚᱞᱮ ᱵᱟᱭ ᱠᱮᱫᱮ᱾ ᱫᱚᱥᱟᱨ ᱦᱤᱞᱳᱜ ᱟᱨᱦᱚᱸ ᱡᱤᱥᱩᱭ ᱵᱮᱨᱮᱫ ᱨᱩᱣᱟᱹᱲᱮᱱ᱾ ᱛᱚᱵᱮᱧ ᱢᱮᱱ ᱠᱮᱫᱟ, ᱱᱚᱣᱟ ᱫᱚ ᱚᱠᱟ ᱞᱮᱠᱟᱱ ᱠᱟᱛᱷᱟ ᱦᱩᱭᱱᱟ? ᱢᱤᱫᱴᱮᱡ ᱥᱤᱢᱤᱧ ᱛᱚᱯᱟᱜ ᱞᱮᱠᱷᱟᱡ ᱩᱱᱤ ᱡᱤᱣᱮᱫ ᱨᱩᱣᱟᱹᱲᱟ? ᱵᱟᱝ᱾ ᱦᱚᱭᱛᱳ ᱡᱤᱣᱮᱫ ᱨᱩᱣᱟᱹᱲ ᱞᱮᱱ᱾ ᱤᱧ ᱜᱮ ᱜᱩᱱᱟᱹᱱᱚᱜ ᱠᱟᱱᱟ᱾ ᱚᱸᱰᱮ ᱠᱷᱚᱡ ᱫᱚ ᱮᱴᱟᱜ ᱡᱟᱭᱜᱟᱧ ᱪᱟᱞᱟᱣ ᱮᱱᱟ᱾ ᱟᱹᱰᱤ ᱮᱴᱟᱜ ᱡᱟᱭᱜᱟ᱾ ᱚᱸᱰᱮ ᱠᱚ ᱥᱮᱨᱮᱧ ᱠᱮᱫᱟ᱾ ᱥᱤᱢ ᱦᱚᱸᱠᱚ ᱨᱟᱜ ᱠᱮᱫᱟ, ᱢᱟᱨᱟᱜ ᱦᱚᱸᱠᱚ ᱦᱮᱸ ᱠᱮᱫᱟ, ᱫᱮᱥᱮ ᱢᱮᱨᱮᱢ ᱵᱮᱨᱮᱫ ᱢᱮ, ᱭᱚᱦᱟᱭ ᱢᱮᱨᱮᱢ ᱵᱟᱢ ᱟᱸᱡᱚᱢ ᱞᱮᱫ, ᱞᱮᱸᱜᱟ ᱛᱤᱨᱮ ᱟᱥᱟᱨ ᱢᱮᱨᱮᱢ, ᱡᱚᱡᱚᱢ ᱛᱤᱨᱮ ᱠᱟᱹᱯᱤ, ᱡᱤᱥᱩ ᱠᱚᱨᱮᱢ ᱵᱮᱨᱮᱫ ᱢᱮᱨᱮᱢ, ᱫᱮᱞᱟ ᱠᱷᱚᱱ ᱫᱮᱞᱟ ᱢᱮᱨᱮᱢ ᱥᱩᱨ ᱥᱩᱨ ᱛᱮ᱾ ᱛᱚᱵᱮᱧ ᱢᱮᱱ ᱠᱮᱫᱟ, ᱚᱱᱟ ᱫᱚ ᱵᱷᱟᱨᱚᱛᱤᱭᱚ ᱫᱷᱚᱨᱚᱢ ᱵᱟᱝ ᱠᱟᱱᱟ, ᱵᱤᱫᱮᱥᱤ ᱫᱷᱚᱨᱚᱢ ᱠᱟᱱᱟ᱾ ᱟᱨᱦᱚᱸᱧ ᱢᱮᱱ ᱠᱮᱫᱟ ᱡᱮ ᱟᱜᱼᱥᱟᱨ ᱚᱠᱚᱭ ᱥᱟᱵᱟ? ᱟᱪᱪᱷᱟ᱾ ᱤᱧ ᱧᱮᱞ ᱟᱠᱟᱫ ᱠᱚᱣᱟ ᱡᱮ ᱟᱞᱮ ᱥᱮᱸᱫᱽᱨᱟ ᱥᱚᱢᱚᱭ ᱡᱚᱜᱽ ᱢᱟᱹᱡᱷᱤ ᱦᱚᱲ ᱫᱚ ᱞᱮᱸᱜᱟ ᱛᱤᱨᱮ ᱟᱜᱼᱥᱟᱨᱮ ᱥᱟᱵᱟ, ᱡᱚᱡᱚᱢ ᱛᱤᱨᱮ ᱠᱟᱹᱯᱤ ᱥᱟᱵᱟ, ᱟᱨ ᱵᱤᱨ ᱛᱮ ᱥᱮᱸᱫᱽᱨᱟᱭ ᱪᱟᱞᱟᱜᱼᱟ᱾ ᱛᱚᱵᱮᱧ ᱜᱩᱱᱟᱹᱱ ᱱᱟ, ᱱᱚᱰᱮ ᱢᱮᱱᱟᱜᱼᱟ ᱢᱤᱫᱴᱮᱡ ᱥᱟᱥᱛᱚᱨ ᱨᱮ ᱢᱮᱱᱟᱜᱼᱟ, ᱢᱚᱬᱮ ᱠᱚᱫᱚ ᱟᱜᱼᱥᱟᱨ ᱠᱚ ᱥᱟᱵᱟ, ᱢᱟᱨᱟᱝ ᱵᱩᱨᱩ ᱫᱚ ᱠᱟᱹᱯᱤ ᱜᱚᱜᱟ᱾ ᱛᱚ ᱢᱚᱬᱮ ᱠᱚ ᱟᱨ ᱢᱟᱨᱟᱝ ᱵᱩᱨᱩ ᱢᱟᱠᱚ ᱡᱚᱛᱚ ᱠᱚ ᱟᱞᱮ ᱨᱮᱱ ᱠᱟᱱᱟ᱾ ᱛᱟᱦᱞᱮ ᱩᱱᱠᱩ, ᱩᱱᱠᱤᱱ ᱠᱟᱱ ᱜᱮᱭᱟ ᱠᱤᱱ ᱡᱤᱥᱩ ᱨᱮᱱ ᱵᱟᱹᱭᱨᱤ ᱫᱚ᱾ ᱛᱚᱵᱮ ᱤᱧᱟᱹᱜ ᱯᱟᱹᱨᱤᱥ ᱢᱮᱱᱟᱜᱼᱟ ᱢᱩᱨᱢᱩ, ᱠᱤᱥᱠᱩ, ᱴᱩᱰᱩ, ᱵᱮᱥᱨᱟ᱾ ᱛᱚᱵᱮ ᱱᱚᱣᱟ ᱯᱟᱹᱨᱤᱥ ᱢᱮᱱᱟᱜ ᱛᱩᱞᱩᱡ ᱫᱚ ᱤᱥᱟᱹᱭ ᱫᱷᱚᱨᱚᱢ ᱦᱟᱛᱟᱣ ᱫᱚ ᱤᱧᱟᱹᱜ ᱵᱟᱝ ᱜᱟᱱᱚᱜᱼᱟ᱾ ᱵᱷᱟᱜᱟᱣ ᱱᱟᱹᱧ᱾ ᱟᱫᱚ ᱚᱸᱰᱮ ᱠᱷᱚᱡ ᱟᱢ ᱫᱚᱢ ᱨᱩᱣᱟᱹᱲ ᱮᱱᱟ? ᱨᱩᱣᱟᱹᱲ ᱱᱟᱹᱧ, ᱵᱷᱟᱜᱟᱣ ᱱᱟᱹᱧ᱾ ᱦᱮᱸ᱾ ᱵᱷᱟᱜᱟᱣ ᱠᱟᱛᱮ ᱟᱨᱦᱚᱸ ᱱᱚᱣᱟ ᱜᱤᱧ ᱠᱩᱨᱩᱢᱩᱴᱩ ᱠᱮᱫᱟ᱾ ᱱᱚᱣᱟᱧ ᱠᱩᱨᱩᱢᱩᱴᱩ ᱠᱩᱨᱩᱢᱩᱴᱩ ᱛᱮ ᱢᱤᱫᱴᱮᱡ ᱜᱩᱨᱩᱧ ᱧᱟᱢ ᱠᱮᱫᱮᱭᱟ᱾ ᱩᱱᱤ ᱩᱲᱤ ᱩᱲᱯᱟᱹᱫ ᱮ ᱵᱩᱡᱷᱟᱹᱣ ᱦᱚᱪᱚ ᱠᱤᱫᱤᱧᱟ, ᱢᱟᱹᱡᱷᱤ ᱛᱷᱟᱱ ᱨᱮᱭᱟᱜ, ᱡᱟᱦᱮᱨ ᱛᱷᱟᱱ ᱨᱮᱭᱟᱜ, ᱟᱛᱳ ᱨᱮ ᱵᱟᱨᱭᱟ ᱱᱟᱭᱠᱮ ᱪᱮᱫᱟᱜ, ᱚᱱᱟ ᱨᱮᱭᱟᱜ ᱫᱮᱵᱤᱭᱟᱜ 10ᱴᱤ ᱛᱤ, 10ᱴᱤ ᱚᱥᱛᱨᱚ ᱚᱠᱚᱭᱟᱜ ᱠᱟᱱᱟ, ᱚᱠᱚᱭ ᱥᱚᱸᱜᱮ ᱞᱟᱹᱲᱦᱟᱹᱭ ᱠᱟᱱᱟ, ᱚᱠᱚᱭ ᱠᱟᱱᱟᱭ᱾ ᱤᱱᱟᱹᱛᱮ ᱠᱟᱹᱞᱤ, ᱦᱚᱲ ᱵᱚᱦᱚᱜ ᱮ ᱢᱟᱞᱟᱣ ᱠᱟᱫᱟ, ᱦᱚᱲ ᱛᱤ ᱛᱮ ᱵᱟᱸᱫᱮ ᱠᱟᱱᱟ, ᱚᱠᱚᱭ ᱞᱮᱵᱮᱫ ᱠᱮᱫᱮᱭᱟ, ᱟᱨ ᱪᱮᱫᱟᱜ ᱟᱞᱟᱝ ᱮ ᱛᱩᱫ ᱠᱮᱫᱟ, ᱟᱨ ᱪᱮᱫᱟᱜ ᱮ ᱦᱟᱹᱨᱭᱟᱹᱲ ᱮᱱᱟ, ᱚᱱᱟ ᱠᱚᱨᱮ ᱚᱲᱮ ᱩᱲᱯᱟᱹᱫ ᱮ ᱞᱟᱹᱭ ᱟᱹᱫᱤᱧᱟ᱾ ᱟᱨ ᱤᱧ ᱵᱷᱟᱜᱟᱣ ᱩᱛᱟᱹᱨ ᱮᱱᱟ᱾ ᱫᱷᱚᱨᱚᱢ ᱨᱮᱭᱟᱜ ᱦᱚᱸ ᱟᱥᱚᱞ ᱵᱩᱴᱟᱹ ᱨᱮᱦᱮᱫ ᱮ ᱞᱟᱹᱭ ᱟᱹᱫᱤᱧᱟ᱾ ᱦᱮᱸ᱾ ᱟᱨ ᱯᱩᱡᱟᱹ ᱯᱟᱴ ᱨᱮ ᱚᱠᱟᱴᱟᱜ ᱫᱟᱲᱮᱭᱟᱜ, ᱚᱱᱟ ᱠᱚ ᱡᱚᱛᱚᱭ ᱞᱟᱹᱭ ᱟᱹᱫᱤᱧᱟ᱾ ᱟᱨᱤᱧ ᱵᱷᱟᱜᱟᱣ ᱩᱛᱟᱹᱨ ᱱᱤᱛᱚᱜ ᱫᱚ᱾ ᱟᱫᱚ ᱱᱚᱜᱼᱚᱭ ᱱᱤᱭᱟᱹ ᱜᱮ ᱠᱚᱜᱮ ᱮᱱᱛᱮ ᱩᱱᱠᱩ ᱦᱟᱱᱛᱮᱱ ᱠᱚᱢᱟ ᱮᱱᱛᱮ ᱟᱨ ᱰᱷᱮᱨ ᱠᱟᱭᱛᱮ ᱤᱭᱩᱴᱩᱵᱽ ᱢᱟ ᱩᱱᱠᱩ ᱜᱮᱠᱚ ᱰᱷᱮᱨ ᱢᱟᱠᱚ ᱞᱟᱦᱟ ᱨᱮᱢᱟ ᱠᱚ ᱡᱟᱫᱟᱣ ᱟᱠᱟᱱ, ᱟᱨ ᱚᱱᱟ ᱜᱮᱠᱚ ᱯᱨᱚᱪᱟᱨᱮᱫ ᱠᱟᱱ ᱛᱟᱵᱚᱱ ᱩᱱᱠᱩ ᱜᱮ᱾ ᱟᱫᱚ ᱟᱵᱚ ᱢᱟ ᱱᱟᱦᱟᱜ ᱱᱮᱜᱼᱮ ᱛᱷᱚᱲᱟ ᱜᱮ ᱱᱮᱜᱼᱮ ᱜᱮ ᱮᱦᱚᱵ ᱟᱠᱟᱱ ᱛᱟᱵᱚᱱᱟ᱾ ᱟᱫᱚ ᱟᱞᱮ ᱫᱚ ᱞᱟᱦᱟ ᱠᱷᱚᱡ ᱞᱮ ᱠᱩᱨᱩᱢᱩᱴᱩ ᱟᱠᱟᱫ ᱠᱩᱨᱩᱢᱩᱴᱩ ᱫᱚ᱾ ᱦᱮᱸ᱾ ᱦᱮᱸ᱾ ᱟᱹᱰᱤ ᱞᱟᱦᱟ ᱠᱷᱚᱡ ᱞᱮ ᱠᱩᱨᱩᱢᱩᱴᱩ ᱟᱠᱟᱫ ᱠᱩᱨᱩᱢᱩᱴᱩ ᱫᱚ᱾ ᱦᱮᱸ᱾ ᱟᱫᱚ ᱟᱪᱪᱷᱟ, ᱟᱨᱦᱚᱸ ᱞᱮ ᱠᱩᱨᱩᱢᱩᱴᱩᱭᱟ᱾ ᱟᱫᱚ ᱟᱪᱪᱷᱟ, ᱟᱨ ᱱᱟᱥᱮᱭᱟᱜ ᱱᱚᱜᱼᱚᱭ ᱱᱤᱭᱟᱹ ᱟᱪᱪᱷᱟ ᱞᱟᱹᱭ ᱢᱮ᱾ ᱟᱪᱪᱷᱟ, ᱩᱱᱠᱩ ᱠᱚᱢᱟᱢ ᱞᱟᱹᱭ ᱠᱮᱫ ᱠᱚ, ᱨᱟᱢ ᱞᱚᱠᱠᱷᱚᱱ ᱠᱚᱢ ᱞᱟᱹᱭ ᱠᱮᱫ ᱠᱚᱣᱟ, ᱫᱮᱵᱤ ᱠᱟᱹᱞᱤ, ᱱᱩᱠᱩ ᱠᱚ ᱡᱚᱛᱚ ᱠᱚᱢ ᱞᱟᱹᱭ ᱠᱮᱫ ᱠᱚᱣᱟ᱾ ᱟᱨᱦᱚᱸ ᱢᱤᱫᱴᱮᱡ ᱛᱷᱚᱲᱟ ᱜᱟᱱ ᱵᱟᱢ ᱞᱟᱹᱭ ᱠᱟᱫᱮᱭᱟ, ᱚᱠᱟ ᱫᱚ ᱱᱤᱛᱚᱜ ᱛᱷᱚᱲᱟ ᱥᱩᱨ ᱫᱤᱱ ᱨᱮ ᱯᱟᱨᱚᱢ ᱟᱠᱟᱱ ᱱᱤᱭᱟᱹ ᱨᱮ ᱠᱷᱩᱵ ᱵᱷᱤᱰᱤᱭᱳ ᱵᱷᱟᱭᱨᱟᱞ ᱠᱟᱱᱟ, ᱠᱚ ᱢᱮᱱᱫᱟ ᱵᱚᱞᱮ ᱥᱟᱨᱟᱥᱚᱛᱤ ᱵᱚᱸᱜᱟ ᱫᱚ ᱵᱟᱵᱚᱱ ᱵᱚᱸᱜᱟᱭᱟ, ᱱᱚᱣᱟ ᱫᱚ ᱵᱟᱵᱚᱱ ᱯᱩᱡᱟᱹᱭᱟ ᱟᱵᱚᱣᱟᱜ᱾ ᱦᱮᱸ, ᱦᱮᱸ, ᱵᱩᱡᱷᱟᱹᱣ ᱠᱤᱫᱟᱹᱧ, ᱵᱩᱡᱷᱟᱹᱣ ᱠᱤᱫᱟᱹᱧ᱾ ᱛᱟᱨ ᱢᱟᱱᱮ ᱱᱚᱣᱟ ᱠᱟᱛᱷᱟ ᱫᱚ ᱱᱚᱣᱟᱛᱮ ᱩᱱᱠᱩ ᱫᱚᱠᱚ ᱢᱮᱱᱫᱟ, ᱯᱚᱱᱰᱤᱛ ᱨᱚᱜᱷᱩᱱᱟᱛᱷ ᱢᱩᱨᱢᱩ ᱦᱮᱸ, ᱦᱮᱸ᱾ ᱚᱞ ᱪᱤᱠᱤ ᱛᱮᱭᱟᱨ ᱠᱮᱫᱟ᱾ ᱦᱮᱸ, ᱦᱮᱸ᱾ ᱟᱨ ᱚᱱᱟ ᱫᱚ ᱮᱭᱤᱴ ᱥᱤᱰᱩᱞ ᱨᱮ ᱵᱚᱞᱚᱭᱮᱱᱟ᱾ ᱦᱮᱸ᱾ ᱩᱱᱤᱭᱮ ᱞᱟᱹᱭᱫᱟ ᱡᱮ ᱟᱵᱚᱨᱮᱱ ᱵᱚᱸᱜᱟ ᱫᱚ ᱵᱤᱫᱩ ᱪᱟᱸᱫᱟᱱ ᱠᱟᱱᱟ ᱠᱤᱱ᱾ ᱟᱫᱚ ᱚᱠᱟᱨᱮᱭ ᱧᱟᱢ ᱠᱮᱫ ᱠᱤᱱᱟ ᱩᱱᱤ? ᱦᱟᱯᱮ ᱟᱸᱡᱚᱢ ᱢᱮ ᱦᱟᱱᱛᱮ, ᱵᱤᱫᱩ ᱪᱟᱸᱫᱟᱱ ᱠᱟᱱᱟ ᱠᱤᱱ᱾ ᱦᱮᱸ᱾ ᱟᱫᱚ ᱤᱧ ᱫᱚᱧ ᱢᱮᱱᱫᱟ, ᱵᱤᱫᱩ ᱪᱟᱸᱫᱟᱱ ᱨᱮᱱ ᱮᱸᱜᱟᱛ ᱟᱯᱟᱛ ᱚᱠᱚᱭ ᱠᱟᱱᱟ ᱠᱚ? ᱚᱱᱟ ᱵᱟᱠᱚ ᱞᱟᱹᱭ ᱫᱟᱲᱮᱭᱟᱜᱼᱟ᱾ ᱵᱟᱠᱚ ᱞᱟᱹᱭ ᱫᱟᱲᱮᱭᱟᱜᱼᱟ ᱚᱱᱟ ᱫᱚ᱾ ᱠᱤᱱᱛᱩ ᱞᱚᱠᱠᱷᱤ ᱜᱚᱱᱮᱥ ᱥᱚᱨᱚᱥᱚᱛᱤ ᱨᱮᱱ ᱮᱸᱜᱟᱛ ᱟᱯᱟᱛ ᱫᱚ ᱥᱤᱵ ᱯᱟᱨᱵᱚᱛᱤ ᱠᱟᱱᱟ ᱠᱤᱱ᱾ ᱥᱤᱵ ᱯᱟᱨᱵᱚᱛᱤ ᱨᱮᱱ ᱦᱚᱯᱚᱱ ᱠᱟᱱᱟ ᱠᱚ ᱱᱩᱠᱩ ᱞᱚᱠᱠᱷᱤ ᱜᱚᱱᱮᱥ ᱥᱚᱨᱚᱥᱚᱛᱤ ᱫᱚ᱾ ᱦᱮᱸ᱾ ᱟᱨ ᱱᱩᱠᱩ ᱜᱮ ᱨᱟᱵᱚᱱ ᱨᱟᱡᱟ ᱫᱚᱠᱚ ᱦᱟᱨᱟᱣ ᱟᱠᱟᱫᱮᱭᱟ᱾ ᱱᱩᱠᱩ ᱠᱚ ᱦᱟᱨᱟᱣ ᱟᱠᱟᱫᱮᱭᱟ᱾ ᱚᱱᱟ ᱛᱮᱠᱚ ᱵᱤᱪᱟᱹᱨ ᱠᱮᱫᱟ᱾ ᱵᱤᱪᱟᱹᱨ ᱠᱟᱛᱮ ᱜᱮ ᱚᱱᱟ ᱫᱟᱭᱤᱛᱛᱚ ᱫᱚ ᱥᱤᱵᱮ ᱜᱚᱜ ᱠᱮᱫᱟ᱾ ᱛᱟᱨᱯᱚᱨ ᱛᱮ ᱨᱟᱵᱚᱱ ᱨᱟᱡᱟ ᱦᱟᱨᱟᱣ ᱠᱟᱱᱟ᱾ ᱟᱫᱚ, ᱟᱪᱪᱷᱟ, ᱟᱨᱦᱚᱸ ᱢᱤᱫᱴᱮᱡ ᱠᱟᱛᱷᱟᱧ ᱠᱩᱞᱤ ᱢᱮᱭᱟ ᱱᱟᱥᱮᱭᱟᱜ᱾ ᱟᱪᱪᱷᱟ, ᱢᱤᱫ ᱠᱟᱛᱷᱟ ᱛᱮᱢ ᱢᱮᱱ ᱞᱮᱠᱷᱟᱱ, ᱡᱮᱭᱥᱮ ᱩᱱᱠᱩ ᱠᱚ ᱚᱱᱟ ᱠᱚ ᱢᱮᱱᱫᱟ ᱵᱚᱞᱮ ᱱᱩᱠᱩ ᱫᱚ ᱫᱤᱠᱩ ᱨᱮᱱ, ᱟᱫᱚ ᱢᱤᱫ ᱠᱟᱛᱷᱟ ᱛᱮᱢ ᱢᱮᱱ ᱞᱮᱠᱷᱟᱱ ᱵᱚᱞᱮ ᱢᱤᱫᱴᱮᱡ ᱡᱟᱵᱟᱵ ᱜᱮᱢ ᱮᱢᱚᱜ ᱠᱷᱟᱡ, ᱤᱧ ᱠᱩᱞᱤ ᱞᱮᱢ ᱠᱷᱟᱡ, ᱟᱫᱚ ᱚᱱᱟᱨᱮ ᱟᱢᱟᱜ ᱡᱟᱵᱟᱵ ᱫᱚ ᱪᱮᱫ ᱦᱩᱭ ᱠᱚᱜᱼᱟ? ᱵᱚᱞᱮ ᱱᱤᱭᱟᱹ ᱤᱧ ᱱᱟᱥᱮᱭᱟᱜ ᱵᱚᱞᱮᱧ ᱠᱩᱞᱤᱭᱮᱫ ᱢᱮᱭᱟ, ᱟᱫᱚ ᱚᱱᱟᱨᱮ ᱟᱢᱟᱜ ᱡᱟᱵᱟᱵ ᱵᱚᱞᱮ ᱪᱮᱫ ᱦᱩᱭ ᱠᱚᱜᱼᱟ? ᱢᱤᱫ ᱠᱟᱛᱷᱟ ᱨᱮᱭᱟᱜ ᱡᱟᱵᱟᱵ ᱵᱚᱞᱮ, ᱢᱤᱫ ᱠᱟᱛᱷᱟ ᱛᱮ ᱢᱤᱫᱴᱮᱡ ᱠᱟᱛᱷᱟ ᱨᱮᱜᱮ ᱡᱟᱵᱟᱵ ᱮᱢᱚᱜ ᱢᱮ ᱵᱚᱞᱮ, ᱚᱱᱟᱨᱮ ᱟᱢᱟᱜ ᱡᱟᱵᱟᱵ ᱫᱚ ᱪᱮᱫ ᱦᱩᱭ ᱠᱚᱜᱼᱟ? ᱡᱮᱭᱥᱮ ᱱᱩᱠᱩ ᱠᱚ ᱢᱮᱱ ᱮᱫᱟ, ᱱᱩᱠᱩ ᱫᱚ ᱟᱵᱚᱨᱮᱱ, ᱵᱟᱝ, ᱱᱩᱠᱩ ᱫᱚ, ᱱᱩᱠᱩ ᱡᱚᱛᱚ ᱫᱮᱵᱤ ᱫᱮᱣᱛᱟ ᱱᱩᱠᱩ ᱫᱚ ᱫᱤᱠᱩ ᱨᱮᱱ᱾ ᱟᱨ ᱡᱮᱭᱥᱮ ᱟᱵᱚ ᱱᱚᱜᱼᱚᱭ ᱵᱚᱱ ᱜᱟᱞᱢᱟᱨᱟᱣ ᱠᱟᱱ, ᱡᱮᱭᱥᱮ ᱱᱩᱠᱩ ᱦᱚᱸ ᱟᱢ ᱦᱚᱸᱢ ᱞᱟᱹᱭ ᱠᱮᱫᱟ, ᱡᱮᱭᱥᱮ ᱟᱨ ᱱᱩᱭ ᱵᱟᱵᱟ ᱦᱚᱸᱭ ᱢᱮᱱ ᱠᱮᱫᱟ, ᱚᱱᱟ ᱵᱷᱤᱰᱤᱭᱳ ᱨᱮ ᱞᱤᱧ ᱵᱮᱱᱟᱣ ᱠᱟᱜ, ᱚᱱᱟ ᱨᱮᱦᱚᱸᱭ ᱞᱟᱹᱭ ᱠᱮᱫᱟ ᱵᱚᱞᱮ ᱱᱩᱠᱩ ᱫᱚ ᱟᱵᱚᱨᱮᱱ᱾ ᱟᱫᱚ ᱩᱱᱠᱩ ᱠᱚ ᱢᱮᱱᱮᱫ ᱦᱤᱥᱟᱹᱵ ᱛᱮ ᱱᱩᱠᱩ ᱫᱚ ᱟᱵᱚᱨᱮᱱ ᱥᱮ ᱩᱱᱠᱩ ᱫᱤᱠᱩ ᱨᱮᱱ ᱥᱮ ᱟᱵᱚᱨᱮᱱ? ᱛᱚᱵᱮ ᱢᱤᱫ ᱠᱟᱛᱷᱟ ᱛᱮ ᱟᱢᱟᱜ ᱡᱚᱵᱟᱵ ᱫᱚ ᱪᱮᱫ ᱦᱩᱭ ᱠᱚᱜᱼᱟ? ᱟᱵᱚᱨᱮᱱ᱾ ᱚ᱾ ᱟᱵᱚᱨᱮᱱ᱾ ᱤᱧ ᱵᱟᱲᱟᱭᱟ, ᱯᱩᱨᱟᱹᱯᱩᱨᱤ ᱜᱮᱨᱮᱱᱴᱤᱧ ᱚᱞ ᱫᱟᱲᱮᱭᱟᱜ, ᱢᱮᱱ ᱫᱟᱲᱮᱭᱟᱜ ᱠᱟᱱᱟ, ᱫᱤᱠᱩ ᱨᱮᱱ ᱵᱚᱸᱜᱟ ᱫᱚ ᱢᱤᱫ ᱛᱮ ᱵᱟᱹᱱᱩᱜ ᱠᱚᱣᱟ᱾ ᱢᱤᱫ ᱛᱮᱦᱚᱸ ᱵᱟᱹᱱᱩᱜ ᱠᱚᱣᱟ᱾ ᱟᱫᱚ ᱵᱚᱞᱮ ᱩᱱᱠᱩ ᱫᱚ ᱚᱱᱟ ᱠᱚ ᱢᱮᱱᱫᱟ, ᱪᱮᱫᱟᱜ ᱛᱚᱵᱮ ᱠᱚ ᱫᱤᱠᱩ ᱨᱮᱱ, ᱫᱤᱠᱩ ᱫᱚᱠᱚ ᱵᱚᱸᱜᱟ ᱟᱠᱚ ᱠᱟᱱᱟ, ᱯᱩᱡᱟᱹ ᱟᱠᱚ? ᱫᱤᱠᱩ ᱨᱮᱱ ᱫᱚ ᱟᱵᱚ ᱴᱷᱮᱱ ᱠᱷᱚᱱ ᱪᱮᱫ ᱠᱟᱛᱮ ᱩᱱᱠᱩ ᱠᱚ ᱟᱯᱱᱟᱨ ᱠᱮᱫ ᱠᱚᱣᱟ᱾ ᱦᱳᱭ, ᱦᱳᱭ, ᱟᱫᱚ ᱱᱚᱜᱼᱚᱭ ᱟᱵᱚ ᱴᱷᱮᱱ ᱠᱷᱚᱱ ᱪᱮᱫ ᱠᱟᱛᱮ? ᱦᱮᱸ, ᱱᱚᱜᱼᱚᱭ ᱱᱤᱭᱟᱹ ᱜᱮ ᱩᱱᱠᱩ ᱱᱟᱦᱟᱜ ᱠᱚ ᱵᱩᱡᱷᱟᱹᱣ ᱟᱠᱟᱫ ᱥᱮ ᱵᱟᱠᱚ ᱵᱩᱡᱷᱟᱹᱣ ᱟᱠᱟᱫᱟ ᱮᱱᱛᱮ, ᱟᱫᱚ ᱱᱚᱜᱼᱚᱭ ᱱᱤᱭᱟᱹ ᱜᱮ ᱮᱴᱟᱜ ᱜᱮᱠᱚ ᱢᱮᱱ ᱮᱫᱟ᱾ ᱟᱪᱪᱷᱟ, ᱩᱱᱠᱩ ᱫᱚᱧ ᱞᱟᱹᱭᱟᱢ ᱠᱟᱱᱟ, ᱚᱞᱚᱜ ᱯᱟᱲᱦᱟᱣ ᱪᱮᱫ ᱪᱮᱫ ᱛᱮ ᱩᱱᱠᱩ ᱫᱚᱠᱚ ᱦᱚᱦᱟᱜ ᱮᱱᱟ᱾ ᱦᱮᱸ᱾ ᱦᱟᱺᱰᱤ, ᱥᱚᱛᱮ ᱦᱚᱲ ᱪᱮᱫ ᱞᱮᱠᱟ ᱦᱟᱺᱰᱤ ᱧᱩ ᱞᱮᱠᱷᱟᱱ ᱠᱚ ᱵᱩᱞᱩᱜᱼᱟ, ᱦᱮᱸ᱾ ᱵᱩᱜᱤᱭᱟᱜ ᱵᱟᱹᱲᱤᱡᱟᱜ ᱥᱟᱱᱟᱢᱟᱜ ᱠᱚ ᱨᱚᱲᱟ, ᱴᱷᱤᱠ ᱚᱱᱮ ᱚᱱᱠᱟ ᱜᱮ ᱯᱟᱲᱦᱟᱣ ᱪᱮᱫ ᱪᱮᱫ ᱛᱮᱜᱮ ᱩᱱᱠᱩ ᱫᱚᱠᱚ ᱵᱚᱠᱟᱭᱮᱱᱟ᱾ ᱟᱨ ᱯᱟᱲᱦᱟᱣ ᱠᱚ ᱪᱮᱫ ᱞᱮᱠᱷᱟᱡ ᱜᱮ ᱞᱮᱞᱦᱟ ᱛᱮᱫ ᱫᱚ ᱩᱰᱩᱠᱚᱜ ᱛᱟᱠᱚᱣᱟ, ᱟᱨ ᱚᱱᱟᱛᱮ ᱡᱟᱹᱛ ᱠᱷᱚᱱ ᱵᱮᱡᱟᱹᱛ ᱠᱚ, ᱢᱟᱱᱮ ᱮᱨᱟᱭᱮᱫ ᱠᱚᱣᱟ᱾ ᱦᱮᱸ, ᱦᱮᱸ᱾ ᱟᱪᱪᱷᱟ, ᱱᱚᱣᱟ ᱜᱮᱠᱚ ᱥᱮᱨᱮᱧ ᱠᱟᱣᱫᱟ᱾ ᱚᱞᱚᱜ ᱯᱟᱲᱦᱟᱜ ᱪᱮᱫ ᱢᱮᱥᱮ ᱡᱤᱵᱚᱱ ᱨᱮ ᱟᱹᱠᱤᱞ ᱫᱚᱢ ᱠᱷᱟᱴᱚ ᱜᱮᱭᱟ ᱨᱮ᱾ ᱟᱢᱟᱨ ᱫᱮᱥ ᱱᱤᱭᱮ ᱯᱟᱨᱜᱟᱱᱟ ᱵᱩᱫ ᱵᱩᱱᱟᱹ ᱡᱩᱢᱤ ᱰᱩᱵᱤᱭᱮᱞ᱾ ᱟᱪᱪᱷᱟ, ᱟᱨ ᱢᱤᱫᱴᱮᱡ ᱱᱚᱣᱟ, ᱩᱱᱠᱩ ᱠᱚ ᱢᱮᱱᱟ ᱵᱚᱞᱮ ᱟᱵᱚᱣᱟᱜ ᱚᱠᱟ ᱤᱭᱟᱹ ᱠᱟᱱᱟ ᱵᱚᱞᱮ ᱡᱮᱭᱥᱮ ᱫᱷᱚᱨᱚᱢ ᱨᱮᱭᱟᱜ ᱯᱩᱛᱷᱤ, ᱫᱷᱚᱨᱚᱢ ᱨᱮᱭᱟᱜ ᱯᱩᱛᱷᱤ ᱠᱚ ᱢᱮᱱᱟ ᱟᱵᱚᱣᱟᱜ ᱫᱚ ᱡᱚᱢᱥᱤᱢ ᱵᱤᱱᱛᱤ ᱠᱟᱱᱟ, ᱟᱫᱚ ᱱᱚᱣᱟ ᱨᱮ ᱟᱢ ᱪᱮᱫ ᱮᱢ ᱢᱮᱱ ᱠᱮᱭᱟ? ᱩᱱᱠᱩᱣᱟᱜ ᱡᱚᱢᱥᱤᱢ ᱵᱤᱱᱛᱤᱧ ᱯᱟᱲᱦᱟᱣ ᱠᱟᱜ ᱜᱮᱭᱟ, ᱤᱧ ᱦᱚᱸᱧ ᱧᱮᱞ ᱠᱟᱜ ᱜᱮᱭᱟ, ᱩᱱᱠᱩᱣᱟᱜ ᱟᱜᱟᱞᱟ ᱵᱩᱴᱟᱹ ᱵᱟᱹᱱᱩᱜᱼᱟ᱾ ᱦᱮᱸ᱾ ᱤᱧ ᱴᱷᱮᱱ ᱢᱮᱱᱟᱜ ᱜᱮᱭᱟ ᱡᱚᱢᱥᱤᱢ ᱵᱤᱱᱛᱤ᱾ ᱦᱮᱸ, ᱟᱢ ᱯᱟᱲᱦᱟᱣ ᱠᱟᱜᱼᱟ ᱚᱱᱟ? ᱦᱮᱸ᱾ ᱟᱪᱪᱷᱟ, ᱚᱱᱟ ᱨᱮᱫᱚ ᱪᱮᱫ ᱠᱚᱠᱚ ᱚᱞ ᱠᱟᱜᱼᱟ, ᱪᱮᱫ ᱠᱚ ᱢᱮᱱᱟᱜᱼᱟ ᱚᱱᱟᱨᱮ? ᱦᱟᱸᱰᱮ ᱱᱚᱰᱮ, ᱦᱟᱸᱰᱮ ᱱᱚᱰᱮ ᱢᱮᱱᱟᱜᱼᱟ᱾ ᱮᱠᱟᱞ ᱢᱟᱱᱮ ᱮᱛᱚᱦᱚᱵ ᱠᱷᱚᱱ ᱵᱩᱴᱟᱹ ᱪᱮᱫ ᱞᱮᱠᱟ ᱪᱟᱞᱟᱣ ᱠᱟᱱᱟ, ᱦᱮᱸ᱾ ᱚᱱᱟᱜᱮ ᱵᱟᱹᱱᱩᱜᱼᱟ᱾ ᱦᱮᱸ᱾ ᱟᱫᱚ ᱠᱟᱛᱷᱟ ᱫᱚ ᱠᱟᱱᱟ ᱯᱟᱥᱮᱡ ᱚᱱᱟ ᱟᱫᱚ ᱚᱠᱚᱭ ᱚᱞ ᱟᱠᱟᱫ ᱚᱱᱟ ᱨᱮᱦᱚᱸ ᱢᱮᱱᱟᱜ ᱜᱮᱭᱟ, ᱚᱠᱟᱴᱟᱜ ᱫᱚ ᱥᱤᱨᱡᱚᱱ ᱵᱟᱵᱟ, ᱥᱤᱨᱡᱚᱱ ᱵᱟᱵᱟᱣᱟᱜ ᱠᱟᱛᱷᱟ, ᱚᱸᱰᱮ ᱦᱚᱸ ᱢᱮᱱᱟᱜ ᱜᱮᱭᱟ, ᱚᱱᱟ ᱨᱮᱦᱚᱸ᱾ ᱦᱮᱸ᱾ ᱚᱱᱟ ᱨᱮ ᱢᱮᱱᱟᱜ ᱜᱮᱭᱟ᱾ ᱟᱪᱪᱷᱟ᱾ ᱟᱫᱚ ᱚᱱᱟ ᱟᱨ ᱢᱟᱨᱟᱝ ᱵᱩᱨᱩ, ᱦᱮᱸ᱾ ᱞᱤᱴᱟᱹ ᱴᱷᱟᱹᱠᱩᱨ, ᱚᱱᱟ ᱨᱮᱦᱚᱸ ᱢᱮᱱᱟᱜ ᱜᱮᱭᱟ᱾ ᱦᱮᱸ᱾ ᱦᱮᱸ᱾ ᱟᱫᱚ ᱢᱮᱱ ᱟᱥᱚᱞ ᱨᱮᱦᱮᱫ ᱛᱮᱫ ᱱᱚᱣᱟᱴᱟᱜ ᱵᱟᱹᱱᱩᱜᱼᱟ᱾ ᱟᱥᱚᱞ ᱨᱮᱦᱮᱫ ᱫᱚ ᱵᱟᱹᱱᱩᱜᱼᱟ᱾ ᱦᱮᱸ᱾ ᱟᱥᱚᱞ ᱨᱮᱦᱮᱫ ᱫᱚ ᱱᱚᱣᱟ ᱠᱟᱱᱟ᱾ ᱪᱮᱫ ᱞᱮᱠᱟ ᱟᱥᱚᱞ ᱨᱮᱦᱮᱫ ᱱᱚᱣᱟ ᱠᱟᱱᱟ? ᱤᱧ ᱞᱟᱹᱭ ᱟᱢᱟ᱾ ᱟᱵᱚ ᱫᱟᱨᱮ ᱵᱮᱜᱚᱨ ᱵᱟᱵᱚᱱ ᱵᱟᱯᱞᱟᱜᱼᱟ᱾ ᱦᱮᱸ᱾ ᱫᱟᱨᱮ ᱵᱮᱜᱚᱨ ᱵᱟᱵᱚᱱ ᱵᱷᱟᱸᱰᱟᱱᱚᱜᱼᱟ᱾ ᱦᱮᱸ, ᱦᱮᱸ᱾ ᱱᱚᱣᱟ ᱠᱚᱢᱟ ᱯᱮᱭᱟ ᱜᱚᱜᱚ ᱵᱮᱜᱚᱨ ᱢᱟᱱᱮ ᱵᱟᱯᱞᱟ ᱵᱟᱝ ᱪᱟᱞᱟᱜᱼᱟ᱾ ᱦᱮᱸ᱾ ᱟᱨᱦᱚᱸᱧ ᱢᱮᱱ ᱠᱮᱭᱟ ᱡᱮ ᱪᱮᱫᱟᱜ ᱢᱤᱫ ᱞᱟᱡ ᱵᱚᱭᱦᱟ ᱵᱟᱠᱚ ᱞᱚᱢᱛᱟᱜ ᱠᱟᱱᱟ? ᱦᱮᱸ᱾ ᱱᱚᱣᱟ ᱨᱮ ᱵᱩᱴᱟᱹ ᱚᱠᱟᱨᱮ ᱢᱮᱱᱟᱜᱼᱟ? ᱦᱮᱸ, ᱦᱮᱸ᱾ ᱨᱟᱢ ᱟᱨ ᱞᱚᱠᱷᱚᱱ ᱱᱤᱡᱚᱥᱥᱚ ᱢᱤᱫ ᱞᱟᱡ ᱵᱚᱭᱦᱟ ᱠᱤᱱ ᱵᱟᱝ ᱠᱟᱱᱟ᱾ ᱦᱮᱸ, ᱦᱮᱸ᱾ ᱛᱚ ᱞᱚᱠᱷᱚᱱ ᱟᱨ ᱪᱚᱛᱩᱨ ᱠᱟᱱᱟ ᱠᱤᱱ ᱢᱤᱫ ᱞᱟᱡ ᱵᱚᱭᱦᱟ᱾ ᱦᱮᱸ, ᱦᱮᱸ᱾ ᱨᱟᱢ ᱟᱨ ᱵᱷᱚᱨᱚᱛ ᱫᱚ ᱡᱩᱫᱟᱹ ᱡᱩᱫᱟᱹ ᱜᱚᱜᱚ ᱨᱮᱱ ᱠᱟᱱᱟ ᱠᱤᱱ᱾ ᱦᱮᱸ, ᱦᱮᱸ᱾ ᱚᱱᱟᱛᱮ ᱟᱵᱚ ᱱᱤᱛᱚᱜ ᱥᱟᱱᱛᱟᱞ ᱥᱚᱢᱟᱡᱽ ᱨᱮ ᱢᱤᱫ ᱞᱟᱡ ᱵᱚᱭᱦᱟ ᱫᱚ ᱵᱟᱠᱚ ᱞᱚᱢᱛᱟᱜᱼᱟ᱾ ᱵᱟᱠᱚ ᱞᱚᱢᱛᱟᱜᱼᱟ, ᱦᱟᱝ? ᱦᱮᱸ᱾ ᱛᱟᱦᱞᱮ ᱱᱩᱠᱩ ᱦᱚᱲ ᱚᱠᱟ ᱨᱮᱠᱚ ᱵᱟᱲᱟᱭᱟ? ᱵᱟᱯᱞᱟ ᱟᱠᱚ ᱨᱟᱢ ᱟᱛᱮ, ᱨᱚᱲ ᱟᱠᱚ ᱮᱴᱟᱜ ᱜᱮ᱾ ᱮᱴᱟᱜ ᱜᱮ᱾ ᱦᱮᱸ? ᱚᱱᱟᱛᱮ ᱥᱟᱯᱷᱟ ᱥᱟᱹᱯᱷᱤᱧ ᱢᱮᱛᱟ ᱠᱚᱣᱟ᱾ ᱱᱚᱜᱼᱚᱭ ᱱᱚᱣᱟ ᱠᱚᱫᱚ ᱵᱟᱠᱚ ᱵᱟᱲᱟᱭᱟ, ᱱᱚᱣᱟ ᱠᱚᱫᱚ ᱚᱠᱚᱨ ᱵᱟᱠᱚ, ᱮᱱᱛᱮ, ᱱᱩᱠᱩ ᱢᱟᱠᱚ, ᱮᱱᱛᱮ, ᱱᱚᱣᱟ ᱠᱚᱠᱚ ᱟᱸᱡᱚᱢ ᱞᱮᱠᱷᱟᱡ ᱠᱚ ᱟᱹᱣᱨᱤ ᱠᱷᱚᱡ ᱜᱮᱠᱚ ᱢᱮᱱᱟ, "ᱱᱚᱣᱟ ᱫᱚ ᱫᱤᱠᱩᱣᱟᱜ ᱠᱟᱱᱟ᱾" ᱦᱮᱸ᱾ ᱟᱪᱪᱷᱟ, ᱫᱤᱠᱩᱣᱟᱜ ᱠᱟᱱ ᱠᱷᱟᱡ ᱫᱚ ᱧᱮᱞ ᱯᱮ, ᱚᱠᱚᱭ ᱠᱚ ᱢᱩᱨᱛᱤ ᱠᱚ ᱵᱮᱱᱟᱣ ᱠᱚᱣᱟ, ᱟᱵᱷᱨᱟᱱ ᱢᱩᱨᱛᱤ ᱠᱚ ᱵᱮᱱᱟᱣᱮᱫ ᱠᱚᱣᱟ, ᱛᱚ ᱫᱤᱠᱩ ᱞᱮᱠᱟ ᱠᱚ ᱵᱮᱱᱟᱣ ᱠᱟᱛᱮ ᱦᱚᱲ ᱞᱮᱠᱟ ᱠᱚ ᱵᱮᱱᱟᱣᱮᱫ ᱠᱚᱣᱟ᱾ ᱦᱮᱸ? ᱟᱫᱚ ᱦᱟᱯᱳᱭ, ᱱᱚᱣᱟ ᱨᱮᱜᱮ ᱪᱚ ᱱᱤᱭᱟᱹ ᱫᱚ ᱢᱟ ᱱᱮᱥᱟᱜ ᱵᱷᱤᱰᱤᱭᱳ ᱜᱮᱪᱚ ᱚᱱᱟ ᱥᱚᱨᱚᱥᱚᱛᱤᱭᱟᱜ ᱠᱷᱩᱵ ᱵᱷᱟᱭᱨᱟᱞ ᱟᱠᱟᱱ, ᱚᱱᱮ ᱦᱚᱲ ᱞᱮᱠᱟᱱᱟᱜ ᱥᱟᱯᱟᱵ ᱠᱚ ᱢᱤᱫᱴᱮᱡ ᱠᱚ ᱞᱟᱫᱮ ᱠᱟᱣᱫᱮᱭᱟ, ᱚᱱᱠᱟᱱᱟᱜ ᱮᱢ ᱧᱮᱞ ᱠᱟᱫᱟ? ᱵᱟᱝ, ᱵᱟᱝ, ᱚᱱᱟ ᱫᱚ ᱵᱷᱩᱞ, ᱚᱱᱟ ᱵᱷᱩᱞ ᱜᱮᱛᱟ ᱠᱚᱣᱟ᱾ ᱟᱨᱮ ᱵᱚᱸᱜᱟ, ᱦᱚᱲ ᱨᱮᱱ ᱦᱚᱯᱚᱱ ᱫᱚ ᱵᱚᱸᱜᱟ ᱫᱚᱠᱚ ᱵᱟᱝ ᱠᱟᱱᱟ᱾ ᱟᱵᱚ ᱫᱚᱵᱚ ᱵᱚᱸᱜᱟ ᱵᱚᱝᱥᱚ ᱠᱟᱱᱟ᱾ ᱦᱮᱸ, ᱦᱮᱸ᱾ ᱟᱵᱚ ᱫᱚᱵᱚ ᱵᱚᱸᱜᱟ ᱦᱚᱯᱚᱱ ᱠᱟᱱᱟ᱾ ᱦᱮᱸ, ᱦᱮᱸ᱾ ᱫᱮᱵ ᱫᱮᱵᱤ ᱫᱚ ᱫᱮᱵᱚᱛᱟ ᱦᱚᱯᱚᱱ ᱠᱟᱱᱟ ᱠᱚ᱾ ᱟᱨ ᱢᱟᱱᱣᱟ ᱫᱚᱵᱚᱱ ᱢᱟᱱᱣᱟ ᱦᱚᱯᱚᱱ ᱠᱟᱱᱟ᱾ ᱦᱮᱸ᱾ ᱟᱵᱚ ᱵᱷᱟᱜᱽ ᱜᱮᱛᱟ ᱵᱚᱱᱟ᱾ ᱦᱮᱸ᱾ ᱟᱵᱚ ᱵᱚᱱ ᱦᱩᱭᱱᱟ ᱯᱤᱞᱪᱩ ᱦᱟᱲᱟᱢ ᱯᱤᱞᱪᱩ ᱵᱩᱰᱷᱤ ᱦᱚᱯᱚᱱ᱾ ᱟᱨ ᱫᱮᱵ ᱫᱮᱵᱤ ᱨᱮᱱ ᱦᱚᱯᱚᱱ ᱫᱚᱠᱚ ᱦᱩᱭᱱᱟ ᱥᱤᱵ ᱯᱟᱨᱵᱚᱛᱤ ᱨᱮᱱ ᱠᱟᱱᱟ ᱠᱚ᱾ ᱯᱟᱨᱵᱚᱛᱤ ᱠᱷᱚᱡ ᱩᱱᱠᱩ ᱫᱚ᱾ ᱦᱮᱸ᱾ ᱩᱱᱠᱩ ᱪᱮᱫ ᱠᱚ ᱵᱟᱲᱟᱭᱟ ᱱᱩᱠᱩ ᱫᱚ? ᱚᱱᱟ ᱛᱮᱜᱮ ᱟᱨ ᱟᱫᱚ ᱠᱟᱛᱷᱟ ᱫᱚ ᱠᱟᱱᱟ, ᱩᱱᱠᱩ ᱫᱚ ᱥᱳᱥᱟᱞ ᱢᱤᱰᱤᱭᱟ ᱨᱮ ᱩᱱᱠᱩ ᱜᱮᱠᱚ ᱡᱟᱫᱟ ᱠᱚ ᱦᱟᱹᱣᱤ ᱠᱟᱱᱟ ᱛᱚ᱾ ᱚᱱᱟ ᱥᱳᱥᱟᱞ ᱢᱤᱰᱤᱭᱟ ᱦᱚᱸ ᱱᱤᱛᱚᱜ ᱤᱧ ᱫᱚ ᱠᱚᱱᱴᱨᱳᱵᱷᱟᱨᱥᱤ ᱦᱩᱭ ᱠᱟᱱᱟ ᱠᱚ, ᱡᱷᱚᱜᱽᱲᱟᱜ ᱠᱟᱱᱟ ᱠᱚ, ᱟᱹᱣᱲᱤ ᱥᱟᱹᱣᱲᱤ ᱠᱚ ᱢᱟᱱᱮ ᱠᱚ ᱟᱲᱟᱜ ᱮ ᱠᱟᱱ᱾ ᱚᱱᱟ ᱡᱷᱚᱜᱽᱲᱟ ᱡᱟᱱᱟᱢ ᱠᱟᱱ ᱛᱟᱠᱚᱣᱟ᱾ ᱟᱪᱪᱷᱟ, ᱢᱤᱫ ᱠᱟᱛᱷᱟ ᱱᱟᱥᱮᱭᱟᱜ, ᱟᱪᱪᱷᱟᱧ ᱠᱩᱞᱤ ᱢᱮᱭᱟ, ᱟᱹᱰᱤ ᱜᱷᱟᱹᱲᱤᱡ ᱞᱟᱝ ᱜᱟᱞᱢᱟᱨᱟᱣ ᱠᱮᱫᱟ᱾ ᱢᱟ, ᱛᱤᱱᱟᱹᱜ ᱜᱮᱞᱟᱝ ᱜᱟᱞᱢᱟᱨᱟᱣ, ᱜᱟᱞᱢᱟᱨᱟᱣ ᱟᱞᱟᱝ᱾ ᱦᱮᱸ, ᱵᱚᱞᱮ, ᱟᱫᱚ ᱱᱚᱜᱼᱚᱭ ᱞᱟᱝ ᱜᱟᱞᱢᱟᱨᱟᱣ ᱠᱟᱛᱮ ᱟᱹᱰᱤ ᱟᱯᱱᱟᱨ ᱦᱚᱲ ᱞᱮᱠᱟ, ᱡᱮᱭᱥᱮ ᱟᱢ ᱦᱚᱸ ᱠᱟᱛᱷᱟᱢ ᱡᱩᱨᱤᱜ ᱠᱟᱱ ᱦᱤᱥᱟᱹᱵ ᱛᱮ ᱟᱹᱰᱤ ᱟᱯᱱᱟᱨ ᱦᱚᱲ ᱞᱮᱠᱟᱧ ᱟᱹᱭᱠᱟᱹᱣ ᱠᱮᱫ ᱢᱮᱭᱟ, ᱱᱚᱜᱼᱚᱭ ᱞᱟᱝ ᱜᱟᱞᱢᱟᱨᱟᱣ ᱠᱟᱱᱟ᱾ ᱟᱫᱚ ᱡᱮᱭᱥᱮᱢ ᱜᱟᱞᱢᱟᱨᱟᱣ ᱠᱷᱟᱡ ᱫᱚ ᱢᱤᱫᱴᱟᱝ ᱦᱚᱲᱟᱜ ᱡᱮᱭᱥᱮ ᱞᱟᱦᱟᱨᱮ ᱚᱱᱮᱢ ᱞᱟᱹᱭ ᱠᱮᱫ ᱞᱮᱠᱟ, ᱵᱚᱞᱮ ᱡᱮᱭᱥᱮ ᱪᱮᱫ ᱞᱮᱠᱟᱢ ᱢᱮᱱ ᱡᱚᱝᱟ? ᱟᱫᱚ ᱛᱷᱚᱲᱟ ᱢᱤᱫᱴᱮᱡ ᱥᱟᱹᱜᱟᱹᱭ ᱞᱟᱝ ᱯᱟᱸᱡᱟ ᱡᱚᱝ ᱠᱷᱟᱡ ᱫᱚ ᱟᱹᱰᱤ ᱱᱟᱯᱟᱭ ᱠᱚᱜᱼᱟ, ᱪᱤᱞᱤᱭᱟᱢ ᱠᱤ? ᱟᱫᱚ ᱮᱱᱛᱮ ᱦᱚᱲ ᱦᱚᱲ ᱞᱟᱝ ᱧᱮᱯᱮᱞᱟ, ᱛᱚᱵᱮ ᱥᱮ ᱞᱟᱝ ᱤᱭᱟᱹ ᱮᱱᱛᱮ᱾ ᱟᱭᱥᱮ ᱢᱟ, ᱟᱢ ᱦᱚᱸ ᱥᱚᱨᱮᱱ ᱜᱮᱢ ᱞᱟᱹᱭᱮᱱᱟ ᱟᱨ ᱤᱧ ᱦᱚᱸ ᱥᱚᱨᱮᱱ ᱜᱮ᱾ ᱟᱫᱚ ᱤᱧ ᱫᱚ ᱱᱚᱣᱟ ᱦᱟᱦᱟᱲᱟᱧ ᱟᱸᱡᱚᱢ ᱠᱮᱫᱟ᱾ ᱤᱧ ᱫᱚᱧ ᱵᱩᱡᱷᱟᱹᱣ ᱞᱮᱫᱟ ᱱᱚᱣᱟ ᱜᱮ, ᱚᱠᱚᱭ ᱫᱚ ᱦᱮᱢᱚᱱᱛ ᱥᱚᱨᱮᱱ ᱟᱡ ᱵᱟᱵᱟ, ᱥᱤᱵᱩ ᱥᱚᱨᱮᱱ᱾ ᱦᱮᱸ, ᱦᱮᱸ᱾ ᱩᱱᱤ ᱫᱚ ᱟᱥᱟᱢ ᱛᱮ ᱦᱮᱡ ᱞᱮᱱᱟ᱾ ᱦᱮᱸ, ᱟᱥᱟᱢ ᱛᱮ᱾ ᱤᱧ ᱫᱚ ᱠᱟᱹᱴᱤᱡ ᱜᱤᱧ ᱛᱟᱦᱮᱸ ᱠᱟᱱᱟ, ᱦᱮᱸ᱾ ᱟᱫᱚ ᱠᱟᱹᱴᱤᱡ ᱜᱤᱧ ᱛᱟᱦᱮᱸ ᱠᱟᱱᱛᱮ, ᱟᱫᱚ ᱱᱚᱣᱟ, ᱩᱱᱤᱭᱟᱜ ᱧᱩᱛᱩᱢ ᱟᱨ ᱱᱩᱭᱟᱜ ᱧᱩᱛᱩᱢ ᱢᱤᱞᱟᱹᱣ ᱢᱮ, ᱤᱧ ᱫᱚ ᱩᱱᱤᱧ ᱵᱩᱡᱷᱟᱹᱣᱮᱫ ᱠᱟᱱ ᱛᱟᱦᱮᱸ ᱠᱟᱱᱟ᱾ ᱟᱫᱚ ᱚᱱᱟᱛᱮ ᱩᱱᱤ ᱵᱟᱵᱟᱧ ᱢᱮᱛᱟᱣ ᱫᱮᱭᱟ ᱡᱮ, ᱟᱢ ᱫᱚ ᱠᱟᱹᱴᱤᱡ ᱤᱧ ᱛᱟᱦᱮᱸ ᱠᱟᱱᱟ, ᱤᱧ ᱟᱥᱟᱢ ᱛᱮᱢ ᱦᱮᱡ ᱞᱮᱱᱟ, ᱱᱚᱝᱠᱟ ᱱᱚᱝᱠᱟ, ᱟᱢ ᱮᱢᱯᱤᱢ ᱛᱟᱦᱮᱸ ᱠᱟᱱᱟ, ᱚᱱᱟ ᱠᱚᱧ ᱢᱮᱱ ᱠᱮᱫ ᱠᱷᱟᱡ ᱫᱚ, ᱵᱟᱝ, ᱵᱟᱝ, ᱤᱧ ᱫᱚ ᱩᱱᱤ ᱫᱚᱧ ᱵᱟᱝ ᱠᱟᱱᱟ᱾ ᱦᱮᱸ, ᱦᱮᱸ, ᱦᱮᱸ᱾ ᱩᱱᱤ ᱫᱚᱧ ᱵᱟᱝ ᱠᱟᱱᱟ᱾ ᱟᱫᱚ ᱧᱩᱛᱩᱢ, ᱦᱮᱸ, ᱧᱩᱛᱩᱢ ᱫᱚ ᱢᱤᱞᱟᱹᱣ ᱮᱱᱟ᱾ ᱦᱮᱸ, ᱧᱩᱛᱩᱢ᱾ ᱢᱤᱞᱟᱹᱣ ᱦᱚᱸ ᱢᱤᱞᱟᱹᱣ ᱮᱱᱟ᱾ ᱜᱚᱰᱰᱟ ᱨᱮᱱ ᱠᱟᱱ ᱜᱮᱭᱟ ᱩᱱᱤ ᱦᱚᱸ᱾ ᱦᱮᱸ᱾ ᱦᱮᱸ, ᱩᱱᱤ ᱢᱟ ᱫᱷᱟᱱᱵᱟᱫᱽ ᱡᱮᱞᱟ ᱨᱮᱱ ᱠᱟᱱᱟᱭ᱾ ᱫᱷᱟᱱᱵᱟᱫᱽ ᱡᱮᱞᱟ ᱵᱟᱝ? ᱦᱮᱸ, ᱫᱷᱟᱱᱵᱟᱫᱽ ᱡᱮᱞᱟ᱾ ᱦᱮᱸ᱾ ᱟᱫᱚ ᱩᱱᱠᱩᱣᱟᱜ ᱫᱚ ᱡᱩᱫᱟᱹ ᱜᱮᱭᱟ, ᱡᱮᱭᱥᱮ ᱩᱱᱠᱩ ᱫᱚ ᱚᱱᱮ ᱯᱟᱹᱨᱤᱥ ᱠᱚ ᱵᱚᱫᱚᱞᱚᱜ ᱠᱟᱱ ᱛᱟᱠᱚᱣᱟ᱾ ᱦᱳᱭ, ᱦᱳᱭ, ᱱᱚᱜᱼᱚ ᱱᱚᱣᱟ ᱜᱮᱛᱚᱧ ᱢᱮᱱ ᱟᱠᱟᱫ ᱠᱚᱣᱟ, ᱱᱚᱣᱟᱧ ᱢᱮᱱ ᱟᱠᱟᱫ ᱠᱚᱣᱟ ᱤᱧ᱾ ᱦᱮᱸ, ᱱᱚᱣᱟ ᱜᱮ᱾ ᱦᱚᱲ ᱛᱮᱧ ᱢᱮᱱ ᱟᱠᱟᱫ ᱠᱚᱣᱟ᱾ ᱟᱯᱮ ᱞᱮᱠᱟ ᱞᱩᱭᱩ ᱪᱤᱞᱤ ᱵᱟᱹᱱᱩᱜ ᱠᱚᱣᱟ᱾ ᱡᱮᱞᱮᱠᱟᱧ ᱢᱮᱛᱟ ᱠᱚᱣᱟ ᱡᱮ, ᱟᱪᱪᱷᱟ, ᱟᱯᱮ ᱫᱚ ᱩᱱᱠᱩ ᱫᱚ ᱩᱱᱠᱩ ᱞᱮᱠᱟ ᱯᱮ ᱵᱚᱫᱚᱞ ᱜᱮᱭᱟ ᱥᱮ ᱤᱱᱠᱟ ᱤᱭᱟᱹ, ᱪᱮᱫ ᱞᱮᱠᱟ? ᱡᱮᱞᱮᱠᱟ ᱢᱤᱫᱴᱟᱝ ᱵᱟᱹᱦᱩ ᱠᱩᱲᱤ ᱠᱟᱛᱷᱟ ᱞᱮᱠᱟᱧ ᱵᱩᱡᱷᱟᱹᱣ ᱠᱮᱫᱟ, ᱵᱩᱡᱷᱟᱹᱣ ᱦᱚᱪᱚ ᱢᱮᱭᱟ᱾ ᱩᱱᱠᱩ ᱫᱚ ᱚᱱᱠᱟ ᱠᱚ ᱢᱟᱱᱮ ᱠᱚ ᱠᱟᱨᱵᱟᱨ ᱠᱟᱱᱟ᱾ ᱡᱮᱞᱮᱠᱟ ᱢᱤᱫᱴᱮᱡ ᱵᱟᱹᱦᱩ ᱠᱩᱲᱤ ᱡᱮ ᱟᱢ ᱦᱚᱸᱢ ᱥᱚᱨᱮᱱ ᱠᱟᱱᱟ ᱡᱮᱱᱚ ᱵᱟ᱾ ᱦᱮᱸ᱾ ᱛᱚ ᱟᱫᱚ ᱥᱚᱨᱮᱱ ᱠᱩᱲᱤ ᱠᱚ ᱟᱹᱜᱩᱭᱮᱭᱟ ᱥᱮ ᱪᱤᱞᱤ ᱠᱩᱲᱤ? ᱵᱟᱝ, ᱵᱟᱝ᱾ ᱟᱪᱪᱷᱟ᱾ ᱢᱮᱱᱟ ᱢᱟ ᱦᱮᱢᱵᱨᱚᱢ ᱠᱚ ᱥᱮ ᱢᱩᱨᱢᱩ ᱠᱚ ᱟᱹᱜᱩ ᱠᱮᱫᱮᱭᱟ᱾ ᱦᱮᱸ᱾ ᱟᱫᱚ ᱟᱢᱟᱜ ᱚᱲᱟᱜ ᱦᱮᱡ ᱞᱮᱱᱠᱷᱟᱱ, ᱟᱫᱚ ᱩᱱᱤ ᱢᱟ, ᱩᱱᱠᱩ ᱫᱚ ᱵᱚᱞᱮ ᱠᱚ ᱥᱚᱨᱮᱱ ᱠᱟᱱᱟ᱾ ᱦᱮᱸ᱾ ᱟᱯᱮ ᱦᱚᱸ ᱚᱱᱠᱟ ᱜᱮ? ᱡᱮᱭᱥᱮ ᱟᱞᱮ ᱫᱚ ᱮᱱᱛᱮ, ᱡᱮᱭᱥᱮ ᱤᱧ ᱥᱚᱨᱮᱱ ᱠᱟᱱᱟ᱾ ᱦᱮᱸ᱾ ᱤᱧ ᱮᱱᱛᱮ ᱤᱧ ᱵᱟᱹᱦᱩ ᱮᱱᱛᱮ ᱞᱮ ᱟᱹᱜᱩ ᱟᱠᱟᱫᱮᱭᱟ᱾ ᱤᱧ ᱨᱮᱱ ᱚᱲᱟᱜ ᱦᱚᱲ ᱫᱚ, ᱤᱧ ᱨᱮᱱ ᱫᱚ ᱴᱩᱰᱩ ᱠᱟᱱᱟᱭ᱾ ᱟᱪᱪᱷᱟ᱾ ᱟᱫᱚ ᱱᱤᱛᱚᱜ ᱫᱚ ᱱᱚᱰᱮ ᱫᱚ ᱪᱮᱫ ᱞᱮᱠᱟᱭ ᱢᱮᱱᱫᱟ? ᱴᱩᱰᱩ ᱜᱮ ᱛᱟᱦᱮᱱ ᱠᱟᱱᱟ ᱥᱮ ᱥᱚᱨᱮᱱᱚᱜ ᱠᱟᱱᱟᱭ? ᱟᱫᱚ ᱩᱱᱤ ᱫᱚ ᱴᱩᱰᱩ ᱡᱟᱹᱛ ᱠᱟᱱ ᱛᱟᱭᱟ, ᱩᱱᱤ ᱟᱭᱟᱜ ᱡᱟᱹᱛ ᱫᱚ ᱪᱤᱠᱟ ᱵᱚᱫᱚᱞᱚᱜᱼᱟ? ᱩᱱᱤ ᱫᱚ ᱟᱭᱟᱜ ᱡᱚᱱᱚᱢ ᱫᱟᱛᱟ ᱚᱠᱟ ᱡᱟᱹᱛ ᱠᱟᱱ ᱛᱟᱭᱟ, ᱚᱱᱟ ᱫᱚ ᱚᱱᱟ ᱜᱮ ᱛᱟᱦᱮᱱ ᱛᱟᱭᱟ᱾ ᱩᱱᱤ ᱫᱚ ᱴᱩᱰᱩ᱾ ᱟᱨ ᱛᱤᱥ ᱨᱮᱦᱚᱸ ᱚᱞᱚᱜ, ᱡᱟᱦᱟᱸ ᱛᱤᱱᱟᱹᱜ ᱤᱧ ᱥᱚᱸᱜᱮᱭ ᱚᱞᱚᱜᱚᱜ, ᱩᱱᱤᱭᱟᱜ ᱫᱚ ᱥᱚᱨᱮᱱ ᱫᱚ ᱛᱤᱥ ᱦᱚᱸ ᱵᱟᱝ ᱦᱤᱡᱩᱜ ᱛᱟᱭᱟ᱾ ᱴᱷᱤᱠ, ᱴᱷᱤᱠ, ᱴᱷᱤᱠ᱾ ᱟᱞᱮ ᱦᱚᱸ ᱤᱱᱠᱟ ᱜᱮ᱾ ᱟᱞᱮ ᱦᱚᱸ ᱤᱱᱠᱟ ᱜᱮ᱾ ᱟᱫᱚ ᱚᱱᱟ ᱛᱮᱜᱮᱧ ᱢᱮᱛᱟ ᱠᱚ ᱠᱟᱱᱟ, ᱯᱷᱳᱱ ᱛᱮᱧ ᱢᱮᱛᱟ ᱠᱚ ᱠᱟᱱᱟ ᱡᱮ ᱟᱯᱮ ᱫᱚ ᱥᱟᱱᱛᱟᱲ ᱯᱮ ᱞᱟᱹᱭᱟᱜ ᱠᱟᱱᱟ, ᱥᱟᱱᱛᱟᱲᱟᱜ ᱱᱤᱭᱚᱢ ᱫᱚᱯᱮ ᱟᱫ ᱟᱠᱟᱜᱼᱟ᱾ ᱦᱮᱸ᱾ ᱪᱮᱫ ᱞᱮᱠᱟ ᱛᱮᱯᱮ ᱟᱫ ᱠᱮᱫᱟ? ᱢᱮᱱ ᱫᱟᱯᱮ ᱫᱤᱠᱩᱣᱟᱜ ᱯᱮ ᱪᱟᱞᱟᱣ ᱮᱫᱟ ᱟᱯᱮ ᱫᱚ᱾ ᱦᱮᱸ, ᱮᱱᱛᱮ᱾ ᱤᱧ ᱠᱚ ᱢᱤᱛᱟᱹᱧ ᱠᱟᱱᱟ, ᱟᱯᱮ ᱫᱤᱠᱩ ᱪᱟᱵᱟᱭᱮᱱᱟ ᱯᱮ᱾ ᱟᱫᱚᱧ ᱢᱮᱱᱫᱟ, ᱟᱯᱮ ᱯᱮ ᱫᱤᱠᱩ ᱠᱟᱱᱟ, ᱟᱯᱮ ᱯᱮ ᱫᱤᱠᱩ ᱠᱟᱱᱟ᱾ ᱪᱮᱫᱟᱜ ᱥᱮ ᱟᱯᱮ ᱯᱮ ᱡᱚᱱᱚᱢᱟ ᱢᱩᱨᱢᱩ ᱠᱟᱱᱟ᱾ ᱟᱫᱚ ᱟᱢ ᱵᱟᱹᱦᱩ ᱫᱚ ᱦᱚᱭᱛᱳ ᱴᱩᱰᱩᱭ ᱛᱟᱦᱮᱸ ᱠᱟᱱᱟ, ᱦᱚᱭᱛᱳ ᱵᱮᱥᱨᱟᱭ ᱛᱟᱦᱮᱸ ᱠᱟᱱᱟ, ᱩᱱᱤ ᱫᱚ ᱟᱢ ᱢᱩᱨᱢᱩ ᱠᱮᱫᱮᱭᱟ᱾ ᱛᱚ ᱢᱟ ᱫᱤᱠᱩᱣᱟᱜ ᱟᱭᱤᱱ ᱠᱟᱱᱟ ᱚᱱᱟ ᱢᱟ᱾ ᱚᱱᱟ ᱢᱟ ᱫᱤᱠᱩᱣᱟᱜ ᱟᱭᱤᱱ ᱠᱟᱱᱟ᱾ ᱦᱮᱸ, ᱚᱱᱟ ᱫᱚ ᱫᱤᱠᱩᱣᱟᱜ ᱠᱟᱱᱟ, ᱫᱤᱠᱩᱣᱟᱜ᱾ ᱟᱫᱚ ᱟᱞᱮ ᱞᱮ ᱯᱟᱸᱡᱟ ᱟᱠᱟᱫ ᱫᱤᱠᱩᱣᱟᱜ ᱥᱮ ᱟᱯᱮ ᱯᱮ ᱯᱟᱸᱡᱟ ᱟᱠᱟᱫ ᱫᱤᱠᱩᱣᱟᱜ? ᱦᱮᱸ? ᱚᱱᱠᱟᱧ ᱢᱮᱛᱟ ᱠᱚ ᱠᱟᱱᱟ᱾ ᱟᱯᱮ ᱫᱚ ᱡᱟᱱᱟᱢ ᱪᱷᱟᱹᱴᱭᱟᱹᱨ, ᱪᱟᱪᱳ ᱪᱷᱟᱹᱴᱭᱟᱹᱨ, ᱱᱚᱣᱟ ᱨᱮ ᱪᱮᱫ ᱵᱟᱯᱮ ᱵᱟᱰᱟᱭᱟ? ᱚᱱᱠᱟ ᱠᱚ ᱠᱟᱹᱱᱟᱹᱧ᱾ ᱟᱯᱮ ᱵᱟᱯᱮ ᱵᱟᱰᱟᱭᱟ? ᱟᱨ ᱩᱲᱤᱥᱥᱟ ᱠᱚᱨᱮ, ᱵᱮᱝᱜᱚᱞ ᱨᱮ, ᱯᱩᱨᱵᱚ ᱵᱚᱨᱫᱷᱚᱢᱟᱱ, ᱚᱱᱟ ᱠᱚᱨᱮᱱ ᱫᱚ ᱪᱟᱪᱳ ᱪᱷᱟᱹᱴᱭᱟᱹᱨ ᱫᱚ ᱵᱟᱹᱱᱩᱜ ᱛᱟᱠᱚᱣᱟ, ᱟᱫ ᱠᱮᱫᱟ ᱠᱚ᱾ ᱟᱫ ᱠᱮᱫᱟ ᱠᱚ, ᱚᱱᱟ ᱠᱚ ᱪᱷᱟᱹᱴᱭᱟᱹᱨ ᱫᱚ ᱵᱟᱹᱱᱩᱜᱼᱟ᱾ ᱦᱮᱸ᱾ ᱟᱫᱚ ᱱᱚᱜᱼᱚ ᱱᱚᱣᱟ ᱠᱚ ᱢᱟᱨᱮ ᱥᱮᱫᱟᱭ ᱱᱤᱭᱚᱢ ᱱᱤᱛᱤ ᱟᱵᱚ ᱵᱚᱱ ᱚᱠᱟ ᱠᱚᱨᱮ ᱪᱚᱝ ᱦᱩᱭ ᱫᱟᱲᱮᱭᱟᱜᱼᱟ, ᱟᱯᱮ ᱯᱮ ᱟᱫ ᱛᱟᱱᱮᱡ ᱟᱠᱟᱫ, ᱦᱚᱭᱛᱳ ᱟᱞᱮ ᱞᱮ ᱟᱫ ᱛᱟᱱᱮᱡ ᱟᱠᱟᱫ᱾ ᱱᱚᱣᱟ ᱫᱚ ᱢᱤᱫ ᱫᱚᱢ ᱫᱩᱲᱩᱵ ᱧᱟᱯᱟᱢ ᱠᱟᱛᱮ ᱵᱚᱱ ᱢᱤᱫ ᱞᱮᱠᱷᱟᱡ, ᱢᱤᱫᱴᱮᱡ ᱞᱮᱠᱷᱟᱡ ᱟᱹᱰᱤ ᱢᱚᱡᱽ ᱦᱩᱭ ᱠᱚᱜᱼᱟ᱾ ᱦᱮᱸ, ᱚᱱᱠᱟ ᱞᱮᱠᱷᱟᱡ ᱟᱹᱰᱤ ᱱᱟᱯᱟᱭ ᱠᱚᱜᱼᱟ᱾ ᱦᱮᱸ᱾ ᱟᱹᱰᱤ ᱱᱟᱯᱟᱭ ᱠᱚᱜᱼᱟ ᱚᱱᱠᱟ ᱫᱚ᱾ ᱟᱨᱚ ᱢᱮᱱᱟᱜ ᱠᱚᱣᱟ ᱤᱭᱟᱹ ᱨᱮ, ᱢᱟᱱᱮ, ᱵᱤᱦᱟᱨ ᱨᱮᱱ, ᱯᱩᱨᱱᱤᱭᱟ, ᱚᱸᱰᱮ ᱢᱮᱱᱟᱜ ᱠᱚᱣᱟ, ᱚᱸᱰᱮ ᱟᱵᱚ ᱞᱮᱠᱟᱜᱮ᱾ ᱦᱮᱸ᱾ ᱟᱫᱚ ᱚᱸᱰᱮ ᱟᱵᱚ ᱞᱮᱠᱟᱜᱮ᱾ ᱦᱮᱸ, ᱟᱫᱚ ᱟᱵᱚ ᱥᱚᱸᱜᱮ ᱡᱩᱨᱤᱜ ᱠᱟᱱᱟ᱾ ᱦᱮᱸ, ᱟᱫᱚ ᱱᱚᱜᱼᱚᱭ ᱱᱚᱣᱟ ᱠᱚᱜᱮ ᱮᱱᱛᱮ ᱱᱚᱜᱼᱚᱭ ᱱᱤᱛᱚᱜ ᱵᱟᱲᱟᱭ ᱦᱚᱲ, ᱱᱤᱛᱚᱜ ᱢᱟ ᱱᱚᱜᱼᱚᱭ ᱵᱟᱹᱭ ᱵᱟᱹᱭ ᱛᱮ ᱟᱫ ᱪᱟᱞᱟᱜ ᱠᱟᱱ, ᱵᱟᱲᱟᱭ ᱦᱚᱲ ᱠᱚ ᱪᱟᱵᱟ ᱤᱫᱤᱜ ᱠᱟᱱᱟ᱾ ᱟᱫᱚ ᱱᱚᱜᱼᱚᱭ ᱱᱚᱣᱟ ᱤᱭᱟᱹ ᱛᱮᱜᱮ ᱟᱹᱰᱤ ᱛᱮᱫ ᱢᱩᱥᱠᱤᱞ ᱵᱩᱡᱷᱟᱹᱜ ᱠᱟᱱᱟ, ᱤᱧ ᱦᱚᱸ ᱟᱹᱰᱤ ᱢᱩᱥᱠᱤᱞᱤᱧ ᱵᱩᱡᱷᱟᱹᱣ ᱮᱫᱟ᱾ ᱟᱨ ᱮᱱᱛᱮ ᱱᱚᱣᱟ ᱤᱭᱟᱹ ᱛᱮᱜᱮ ᱱᱚᱜᱼᱚᱭ ᱛᱩᱢᱟᱹᱞ ᱡᱟᱨᱣᱟ ᱦᱩᱭᱩᱜ ᱠᱟᱱᱟ ᱮᱱᱛᱮ᱾ ᱛᱩᱢᱟᱹᱞ ᱫᱚ ᱵᱟᱝ ᱦᱩᱭᱩᱜᱼᱟ, ᱮᱱᱠᱷᱟᱱ ᱢᱮᱱᱟᱜ ᱴᱷᱤᱠ ᱜᱮᱛᱟ ᱵᱚᱱᱟ ᱱᱚᱣᱟ᱾ ᱦᱮᱸ, ᱵᱚᱞᱮ ᱚᱱᱠᱟ ᱜᱮ ᱡᱮᱭᱥᱮ ᱚᱠᱚᱭ ᱠᱚᱴᱷᱮᱡ ᱢᱮᱱᱟᱜᱼᱟ ᱚᱱᱟ ᱠᱚ ᱤᱭᱟᱹ, ᱱᱤᱛᱚᱜ ᱫᱚ ᱚᱱᱟ ᱠᱚ ᱵᱟᱵᱚᱱ ᱠᱟᱹᱢᱤ ᱤᱫᱤᱭᱮᱫᱟ, ᱟᱫ ᱤᱫᱤᱭᱮᱫᱟ ᱵᱚᱱ ᱛᱷᱚᱨ, ᱟᱫᱚ ᱚᱱᱟ ᱟᱞᱮ ᱫᱚ ᱟᱫᱚ ᱚᱠᱟ ᱤᱭᱟᱹ ᱛᱮᱜᱮ ᱱᱤᱛᱚᱜ ᱱᱚᱣᱟ ᱞᱮ ᱵᱮᱱᱟᱣ ᱠᱟᱫᱟ᱾ ᱚᱠᱚᱭ ᱫᱚ ᱱᱤᱛᱚᱜ ᱨᱟᱢ ᱢᱩᱨᱛᱤ ᱢᱮᱱ ᱠᱟᱛᱮ ᱞᱮ ᱢᱟᱱᱟᱣ ᱜᱮᱭᱟ᱾ ᱟᱞᱮ ᱫᱚ ᱱᱚᱣᱟ ᱟᱫ ᱟᱠᱟᱱ ᱡᱤᱱᱤᱥ ᱞᱮ ᱨᱟᱠᱟᱵ ᱫᱟ᱾ ᱦᱳᱭ, ᱦᱳᱭ᱾ ᱟᱫ ᱟᱠᱟᱱ ᱡᱤᱱᱤᱥ ᱞᱮ ᱨᱟᱠᱟᱵ ᱫᱟ᱾ ᱟᱨ ᱟᱫ ᱟᱠᱟᱱᱟ ᱚᱠᱟ ᱴᱷᱮᱱ, ᱚᱱᱟᱧ ᱩᱫᱩᱜ ᱫᱟᱲᱮᱭᱟᱜᱼᱟ᱾ ᱟᱫᱚ ᱱᱤᱛᱚᱜ ᱫᱚ ᱯᱷᱳᱱ ᱛᱮ ᱜᱟᱞᱢᱟᱨᱟᱣ ᱠᱟᱱᱛᱮ ᱵᱟᱹᱧ ᱩᱫᱩᱜ ᱫᱟᱲᱮᱭᱟᱢᱟ᱾ ᱦᱮᱸ, ᱦᱮᱸ, ᱮᱱᱛᱮ᱾ ᱦᱮᱸ᱾ ᱚᱲᱟᱜ ᱨᱮ ᱦᱮᱡ ᱠᱟᱛᱮ ᱠᱷᱟᱡ ᱫᱚᱧ ᱩᱫᱩᱜ ᱫᱟᱲᱮ ᱠᱮᱢᱟ᱾ ᱦᱮᱸ, ᱮᱱᱛᱮ᱾ ᱚᱠᱟᱨᱮ ᱟᱫ ᱟᱠᱟᱱᱟ? ᱦᱮᱸ, ᱦᱮᱸ᱾ ᱚᱠᱟ ᱴᱷᱮᱡ ᱟᱫ ᱮᱱᱟ? ᱚᱠᱟ ᱨᱮᱵᱚᱱ ᱟᱫ ᱠᱮᱫᱟ? ᱟᱨ ᱱᱚᱣᱟ ᱚᱠᱚᱭ ᱛᱮᱭᱟᱨᱟᱜ ᱵᱚᱱᱟ? ᱦᱮᱸ᱾ ᱦᱮᱸ? ᱦᱚᱸᱧ ᱩᱫᱩᱜ ᱫᱟᱲᱮᱭᱟᱜᱼᱟ᱾ ᱟᱨᱤᱧ ᱛᱮᱭᱟᱨ ᱠᱟᱜᱼᱟ ᱢᱤᱫᱴᱮᱡ᱾ ᱦᱮᱸ᱾ ᱟᱫᱚ ᱟᱹᱰᱤ ᱢᱚᱡᱽ ᱠᱟᱛᱷᱟ, ᱟᱹᱰᱤ ᱢᱚᱡᱽ ᱤᱧ ᱟᱹᱭᱠᱟᱹᱣ ᱠᱮᱫᱟ ᱤᱧ ᱦᱚᱸ, ᱟᱹᱰᱤ ᱢᱚᱡᱽ ᱡᱟᱱᱠᱟᱨᱤ ᱟᱢ ᱴᱷᱮᱡ ᱠᱷᱚᱡ ᱦᱚᱸ ᱟᱹᱰᱤ ᱰᱷᱮᱨ ᱜᱮ ᱢᱮᱱᱟᱜᱼᱟ᱾ ᱟᱨ ᱟᱹᱰᱤ ᱢᱚᱡᱽ ᱠᱟᱛᱷᱟ ᱜᱮ ᱱᱚᱜᱼᱚᱭ ᱮᱢ ᱞᱟᱹᱭ ᱥᱟᱰᱮ ᱤᱫᱤ, ᱮᱱᱛᱮᱢ ᱞᱟᱹᱭ ᱟᱹᱫᱤᱧᱟ, ᱟᱸᱡᱚᱢ ᱠᱮᱫᱟ᱾ ᱟᱫᱚ ᱱᱚᱝᱠᱟ ᱜᱮ ᱡᱟᱦᱟᱸᱭ ᱜᱮ ᱡᱟᱱᱠᱟᱨᱤ ᱵᱚᱞᱮ ᱠᱚ ᱟᱸᱡᱚᱢ, ᱱᱚᱣᱟ ᱠᱚ ᱡᱤᱱᱤᱥ ᱠᱚ ᱟᱸᱡᱚᱢ ᱟᱨ ᱠᱚ ᱵᱩᱡᱷᱟᱹᱣ, ᱤᱧᱟᱹᱜ ᱢᱮᱱ ᱫᱚ ᱱᱚᱣᱟ ᱠᱟᱱ ᱜᱮᱭᱟ᱾ ᱟᱫᱚ ᱵᱚᱞᱮ ᱱᱚᱣᱟ ᱱᱟᱦᱟᱜ ᱚᱠᱟ ᱛᱤᱱᱟᱹᱜ ᱞᱟᱝ ᱜᱟᱞᱢᱟᱨᱟᱣ ᱟᱠᱟᱫ, ᱱᱚᱣᱟ ᱱᱟᱦᱟᱜ ᱚᱱᱠᱟ ᱜᱮ ᱱᱟᱦᱟᱜ ᱤᱭᱩᱴᱩᱵᱽ ᱨᱮᱧ ᱟᱲᱟᱜ ᱛᱟᱞᱟᱝᱟ᱾ ᱡᱮᱢᱚᱱ ᱜᱟᱞᱢᱟᱨᱟᱣ ᱛᱮ ᱱᱟᱦᱟᱜ ᱡᱟᱦᱟᱸᱭ ᱦᱚᱲ ᱠᱚ ᱵᱚᱞᱮ ᱠᱚ ᱵᱩᱡᱷᱟᱹᱣ ᱫᱟᱲᱮᱭᱟᱜ, ᱵᱚᱞᱮ ᱱᱚᱣᱟ ᱠᱚ ᱠᱟᱛᱷᱟ ᱟᱹᱰᱤ ᱢᱚᱡᱽ ᱢᱚᱡᱽ ᱡᱤᱱᱤᱥ ᱜᱮᱢ ᱞᱟᱹᱭ ᱥᱚᱫᱚᱨ ᱠᱟᱫᱟ ᱱᱟᱦᱟᱜ᱾ ᱤᱧ ᱫᱚ ᱱᱚᱣᱟ ᱫᱚ ᱮᱱᱛᱮᱫ ᱱᱚᱣᱟ ᱜᱩᱨᱩ ᱴᱷᱮᱱ ᱪᱮᱫᱟᱜ ᱠᱟᱱᱟ ᱱᱚᱣᱟ᱾ ᱟᱨ ᱱᱚᱣᱟ ᱫᱚ ᱡᱮ ᱥᱮ ᱛᱩᱢᱟᱹᱞᱟᱜ ᱡᱤᱱᱤᱥ ᱫᱚ ᱵᱟᱝ ᱠᱟᱱᱟ, ᱧᱮᱞᱚᱜᱼᱟ ᱡᱤᱱᱤᱥ ᱠᱟᱱᱟ᱾ ᱦᱮᱸ, ᱧᱮᱞᱚᱜᱼᱟ ᱡᱤᱱᱤᱥ᱾ ᱦᱮᱸ᱾ ᱟᱨ ᱱᱚᱝᱠᱟᱱ ᱡᱮᱭᱥᱮ ᱛᱤᱦᱤᱧ ᱟᱹᱰᱤ ᱢᱚᱡᱽ ᱤᱧ ᱟᱹᱭᱠᱟᱹᱣ ᱠᱮᱫᱟ ᱟᱢ ᱴᱷᱮᱱ ᱧᱟᱯᱟᱢ ᱠᱟᱛᱮ, ᱟᱢ ᱥᱚᱸᱜᱮ ᱜᱟᱞᱢᱟᱨᱟᱣ ᱠᱟᱛᱮ᱾ ᱱᱚᱝᱠᱟᱱ ᱦᱚᱲ ᱫᱚ ᱟᱹᱰᱤ ᱠᱚᱢ ᱜᱮᱠᱚ ᱧᱟᱢᱚᱜ ᱠᱟᱱᱟ᱾ ᱱᱤᱭᱟᱹ ᱵᱟᱲᱟᱭ, ᱱᱚᱝᱠᱟᱱᱟᱜ, ᱵᱚᱞᱮ, ᱱᱚᱣᱟ ᱟᱵᱚᱣᱟᱜ ᱱᱚᱣᱟ ᱠᱚ ᱵᱟᱲᱟᱭ ᱦᱚᱲ ᱟᱹᱰᱤ ᱠᱚᱢ ᱦᱚᱲ ᱜᱮ ᱱᱤᱛᱚᱜ ᱠᱚ ᱥᱟᱨᱮᱡ ᱟᱠᱟᱱᱟ᱾ ᱟᱪᱪᱷᱟ, ᱟᱪᱪᱷᱟ, ᱟᱨ ᱢᱤᱫᱴᱮᱡ ᱠᱟᱛᱷᱟᱧ ᱠᱩᱞᱤ ᱢᱮᱭᱟ᱾ ᱦᱮᱸ᱾ ᱦᱮᱸ᱾ ᱛᱚᱧ ᱠᱩᱞᱤ ᱢᱮᱭᱟ, ᱟᱪᱪᱷᱟ, ᱟᱯᱮ ᱚᱱᱛᱮ ᱢᱤᱫ ᱦᱚᱲᱮ ᱜᱚᱡ ᱞᱮᱱᱠᱷᱟᱡ ᱥᱮ ᱮᱱᱛᱮᱫ ᱢᱟᱱᱮ ᱫᱷᱟᱹᱨᱛᱤ ᱯᱩᱨᱤ ᱵᱟᱹᱜᱤᱭᱟᱜ ᱠᱷᱟᱡ, ᱦᱮᱸ, ᱦᱮᱸ᱾ ᱛᱚ ᱵᱟᱝ ᱫᱚᱯᱮ ᱨᱟᱯᱟᱜ ᱤᱫᱤ ᱠᱟᱱ, ᱵᱟᱝ ᱫᱚᱯᱮ ᱛᱚᱯᱟ ᱤᱫᱤ ᱠᱟᱱ, ᱚᱱᱟ ᱫᱚ ᱟᱯᱮᱭᱟᱜ ᱠᱟᱱᱟ᱾ ᱟᱪᱪᱷᱟ, ᱛᱚᱯᱟ ᱵᱷᱟᱜᱟᱣ ᱵᱟ ᱨᱟᱯᱟᱜ ᱵᱷᱟᱜᱟᱣ ᱠᱟᱛᱮ ᱜᱩᱨᱤᱡ ᱫᱟᱜ ᱯᱮ ᱪᱷᱤᱴᱠᱟᱹᱣᱟ ᱥᱮ ᱵᱟᱝ? ᱛᱚᱯᱟ ᱨᱮ? ᱦᱮᱸ, ᱛᱚᱯᱟ ᱵᱷᱟᱜᱟᱣ ᱠᱟᱛᱮ ᱮᱱᱛᱮ, ᱦᱮᱸ, ᱦᱮᱸ᱾ ᱩᱴᱷᱟᱹᱣ ᱞᱟᱹᱜᱤᱫ ᱦᱟᱸᱜ ᱱᱚᱜᱼᱚᱭ ᱦᱟᱸᱜ ᱵᱚ ᱩᱴᱷᱟᱹᱣ ᱠᱟᱱᱟ, ᱪᱟᱞᱟᱜ ᱟᱵᱚᱱ᱾ ᱦᱮᱸ, ᱦᱮᱸ, ᱪᱷᱤᱴᱠᱟᱹᱣ ᱜᱮ, ᱪᱷᱤᱴᱠᱟᱹᱣ ᱜᱮ᱾ ᱦᱳᱭ, ᱦᱳᱭ᱾ ᱪᱷᱤᱴᱠᱟᱹᱣ ᱯᱮ ᱵᱟᱝ? ᱦᱮᱸ, ᱦᱮᱸ᱾ ᱟᱪᱪᱷᱟ, ᱛᱚᱯᱟ ᱫᱚ ᱯᱩᱨᱩᱵ ᱯᱚᱪᱷᱤᱢ ᱥᱮ ᱩᱛᱛᱚᱨ ᱫᱚᱠᱷᱤᱱ ᱛᱮ? ᱩᱛᱛᱚᱨ ᱫᱚᱠᱷᱤᱱ ᱛᱮ᱾ ᱡᱮ ᱚᱠᱚᱭ ᱠᱨᱤᱥᱪᱟᱱ ᱢᱮᱱᱟᱜ ᱠᱚᱣᱟ, ᱦᱮᱸ᱾ ᱚᱠᱚᱭ ᱠᱚ ᱤᱥᱟᱹᱭ ᱟᱠᱟᱱᱟ᱾ ᱟᱯᱮ ᱩᱱᱠᱩ ᱫᱚ ᱵᱟᱫ ᱛᱟᱠᱚ ᱢᱮ, ᱩᱱᱠᱩ ᱤᱥᱟᱹᱭ ᱦᱚᱲ ᱫᱚ᱾ ᱦᱮᱸ, ᱟᱫᱚ ᱧᱮᱞ ᱢᱮ, ᱛᱚᱯᱟ ᱢᱟ ᱢᱤᱫ ᱜᱮᱛᱟ ᱵᱚᱱᱟ᱾ ᱦᱮᱸ, ᱟᱨᱦᱚᱸ ᱦᱟᱯᱳᱭ ᱱᱟᱥᱮᱭᱟᱜ ᱱᱚᱰᱮ, ᱟᱨᱦᱚᱸ ᱡᱮᱧ ᱧᱮᱞ ᱟᱠᱟᱫ ᱠᱚᱣᱟ, ᱚᱠᱚᱭ ᱫᱚ, ᱟᱫᱷᱟᱱ ᱟᱫᱷᱟᱱ ᱠᱚ ᱦᱚᱲ ᱚᱠᱟ ᱞᱮᱠᱟᱱ ᱦᱚᱲ ᱪᱚ ᱢᱮᱱᱟᱜ ᱠᱚᱣᱟ, ᱱᱩᱠᱩ, ᱵᱟᱝ ᱫᱚᱠᱚ ᱥᱟᱯᱷᱟ ᱦᱚᱨᱟ ᱥᱮ ᱪᱮᱫ ᱞᱮᱠᱟ ᱠᱚ ᱢᱮᱛᱟᱣ ᱠᱚᱣᱟ, ᱩᱱᱠᱩ ᱦᱚᱸ ᱯᱩᱨᱩᱵ ᱯᱚᱪᱷᱤᱢ ᱛᱮᱜᱮ ᱟᱫᱷᱟᱱ ᱦᱚᱲ᱾ ᱦᱮᱸ, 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 ᱦᱮᱸ᱾ ᱩᱱᱠᱩ ᱦᱚᱸ, ᱩᱱᱠᱩ ᱫᱚᱠᱚ ᱦᱤᱱᱫᱩ ᱠᱟᱱᱟ, ᱦᱤᱱᱫᱩ ᱛᱮᱠᱚ ᱪᱟᱞᱟᱣ ᱮᱱᱟ᱾ ᱦᱮᱸ᱾ ᱩᱱᱠᱩ ᱫᱚ ᱦᱤᱱᱫᱩ ᱛᱮᱠᱚ ᱪᱟᱞᱟᱣ ᱮᱱᱟ᱾ ᱦᱮᱸ᱾ ᱟᱪᱪᱷᱟ᱾ ᱦᱮᱸ, ᱟᱨ ᱩᱱᱠᱩ ᱦᱚᱲ ᱠᱚ, ᱱᱚᱣᱟ ᱠᱚᱨᱮ ᱡᱮ ᱢᱮᱱᱟᱜ ᱠᱚᱣᱟ, ᱚᱱᱠᱟᱱ ᱠᱚ ᱦᱚᱲ ᱫᱚ ᱢᱟᱹᱡᱷᱤ ᱛᱷᱟᱱ ᱦᱚᱸᱠᱚ ᱪᱟᱵᱟᱣ ᱠᱟᱫᱟ᱾ ᱢᱟᱹᱡᱷᱤ ᱛᱷᱟᱱ ᱦᱚᱸ᱾ ᱦᱮᱸ, ᱵᱟᱹᱱᱩᱜ ᱛᱟᱠᱚᱣᱟ, ᱢᱟᱹᱡᱷᱤ ᱛᱷᱟᱱ ᱵᱟᱹᱱᱩᱜ ᱛᱟᱠᱚᱣᱟ᱾ ᱟᱫᱚ ᱩᱱᱠᱩ ᱫᱚᱠᱚ ᱦᱤᱱᱫᱩᱭᱮᱱᱟ᱾ ᱟᱫᱚ ᱦᱟᱯᱳᱭ, ᱟᱫᱚ ᱚᱱᱮ ᱢᱤᱫᱴᱮᱡ ᱠᱟᱛᱷᱟ᱾ ᱟᱫᱚ ᱚᱱᱟ ᱫᱚ ᱤᱧᱟᱹᱜ ᱵᱩᱡᱷᱟᱹᱣ ᱞᱮᱠᱟ ᱛᱮᱫᱚ ᱱᱚᱣᱟ ᱤᱭᱩᱴᱩᱵᱽ ᱨᱮ ᱥᱮ ᱢᱳᱵᱟᱭᱤᱞ ᱨᱮ ᱜᱟᱞᱢᱟᱨᱟᱣ ᱫᱚ ᱟᱹᱰᱤ ᱢᱚᱡᱽ ᱫᱚ ᱵᱟᱝ ᱦᱩᱭᱩᱜᱼᱟ᱾ ᱚᱱᱟ ᱫᱚ ᱫᱩᱲᱩᱵ ᱴᱷᱤᱠ ᱠᱟᱛᱮᱧ ᱩᱫᱩᱜ ᱟᱢᱟ, ᱩᱫᱩᱜ᱾ ᱟᱪᱪᱷᱟ᱾ ᱩᱫᱩᱜ ᱟᱢᱟᱹᱧ, ᱩᱫᱩᱜ ᱫᱟᱲᱮᱭᱟᱢᱟᱹᱧ᱾ ᱦᱮᱸ, ᱟᱪᱪᱷᱟ, ᱴᱷᱤᱠ ᱜᱮᱭᱟ ᱱᱟᱦᱟᱜ, ᱥᱚᱢᱚᱭ ᱠᱚ ᱚᱱᱠᱟ ᱜᱮ ᱤᱭᱟᱹ ᱧᱟᱢ, ᱤᱭᱟᱹ ᱞᱮᱠᱷᱟᱡ ᱱᱟᱦᱟᱜ᱾ ᱦᱟᱯᱮ, ᱦᱟᱯᱮ, ᱟᱫᱚ ᱨᱚᱲ ᱛᱮ ᱢᱟ ᱵᱟᱢ ᱢᱩᱪᱟᱹᱫ ᱦᱚᱪᱚ ᱛᱤᱧ᱾ ᱦᱮᱸ, ᱦᱮᱸ, ᱢᱟ ᱨᱚᱲ ᱢᱮ᱾ ᱡᱮ ᱚᱱᱟ ᱜᱩᱨᱤᱡ ᱫᱟᱜ ᱪᱷᱤᱴᱠᱟᱹ ᱫᱚ ᱚᱠᱟ ᱠᱷᱚᱡ ᱮᱦᱚᱵ ᱱᱟ? ᱚᱠᱟ ᱴᱷᱮᱡ ᱠᱷᱚᱡ ᱮᱦᱚᱵ ᱱᱟ? ᱦᱮᱸ? ᱦᱮᱸ, ᱵᱩᱴᱟᱹ ᱵᱟᱠᱷᱟᱡ ᱫᱚ ᱫᱟᱨᱮ ᱫᱚ ᱪᱤᱠᱟᱹᱛᱮ ᱫᱟᱨᱮᱜᱼᱟ? ᱦᱮᱸ, ᱦᱮᱸ, ᱚᱱᱟ ᱢᱟ ᱦᱮᱸ ᱠᱟᱱ ᱜᱮ ᱮᱱᱛᱮᱫ, ᱵᱟᱝ ᱞᱮᱱᱠᱷᱟᱱ ᱫᱚ ᱪᱤᱠᱟᱹ ᱫᱟᱨᱮᱜᱼᱟ? ᱦᱳᱭ᱾ ᱟᱫᱚ ᱱᱤᱛ ᱠᱟᱛᱮ ᱢᱟ ᱚᱱᱮ ᱚᱱᱠᱟ ᱜᱮ, ᱡᱮᱭᱥᱮ ᱤᱧ ᱦᱚᱸ ᱚᱱᱠᱟ ᱜᱮ ᱢᱤᱱᱟᱹᱧᱟ, ᱠᱷᱟᱹᱞᱤ ᱫᱟᱨᱮ ᱜᱤᱧ ᱧᱮᱞ ᱟᱠᱟᱫᱟ, ᱵᱩᱴᱟᱹ ᱫᱚ ᱚᱠᱟ ᱴᱷᱮᱡ ᱠᱟᱱᱟ, ᱚᱱᱟ ᱵᱩᱴᱟᱹ ᱜᱮ᱾ ᱦᱮᱸ᱾ ᱟᱫᱚ ᱱᱚᱜᱼᱚ ᱱᱚᱣᱟ ᱠᱚ ᱠᱟᱛᱷᱟ ᱫᱚ ᱢᱟᱱᱮ ᱠᱷᱟᱹᱞᱤ ᱜᱟᱞᱢᱟᱨᱟᱣ ᱛᱮᱫᱚ ᱵᱟᱝ ᱦᱩᱭᱩᱜᱼᱟ᱾ ᱦᱮᱸ, ᱦᱮᱸ᱾ ᱠᱟᱹᱢᱤ ᱛᱮ ᱪᱟᱞᱟᱜ ᱦᱩᱭᱩᱜ ᱡᱟᱹᱨᱩᱲᱟ᱾ ᱦᱮᱸ᱾ ᱠᱟᱹᱢᱤ ᱛᱮ ᱪᱟᱞᱟᱜ ᱦᱩᱭᱩᱜ ᱡᱟᱹᱨᱩᱲᱟ᱾ ᱦᱮᱸ᱾ ᱱᱤᱛᱚᱜ ᱵᱚᱱ ᱜᱤᱫᱽᱨᱟᱹ ᱡᱟᱱᱟᱢ ᱞᱮᱱᱠᱷᱟᱱ ᱦᱚᱞᱚᱝ ᱫᱟᱜ ᱪᱮᱫᱟᱜ ᱵᱚᱱ ᱪᱷᱤᱴᱠᱟᱹᱣᱟ, ᱱᱤᱢ ᱫᱟᱜ ᱢᱟᱹᱰᱤ ᱪᱮᱫᱟᱜ ᱦᱩᱭᱩᱜᱼᱟ? ᱦᱮᱸ, ᱦᱮᱸ᱾ ᱦᱚᱞᱚᱝ ᱫᱟᱜ ᱵᱟᱝ ᱪᱷᱤᱴᱠᱟᱹᱣ ᱞᱮᱱᱠᱷᱟᱱ ᱪᱮᱫ ᱦᱩᱭᱩᱜᱼᱟ? ᱠᱩᱲᱤ ᱜᱤᱫᱽᱨᱟᱹ ᱡᱟᱱᱟᱢ ᱞᱮᱱᱠᱷᱟᱱ ᱚᱠᱟ ᱱᱟᱠᱷᱟ ᱦᱚᱞᱚᱝ ᱫᱟᱜ ᱠᱚ ᱤᱨᱪᱤᱭᱟ? ᱠᱚᱲᱟ ᱜᱤᱫᱽᱨᱟᱹᱣᱟᱜ ᱱᱤᱢ ᱫᱟᱜ ᱢᱟᱹᱰᱤ ᱨᱮ ᱚᱠᱟ ᱱᱟᱠᱷᱟ ᱦᱚᱞᱚᱝ ᱫᱟᱜ ᱠᱚ ᱪᱷᱤᱴᱠᱟᱹᱣᱟ? ᱱᱚᱜᱼᱚ ᱱᱚᱣᱟ ᱠᱚ ᱟᱯᱮ ᱵᱟᱝ ᱪᱮᱫ ᱞᱮᱠᱟ ᱮᱱᱛᱮᱫ, ᱚᱱᱟ ᱫᱚ ᱚᱦᱚᱧ ᱢᱮᱱ ᱫᱟᱲᱮᱭᱟᱜᱼᱟ᱾ ᱟᱫᱚ ᱦᱚᱞᱚᱝ ᱫᱟᱜ ᱪᱷᱤᱴᱠᱟᱹᱣ ᱫᱚᱧ ᱧᱮᱞ ᱟᱠᱟᱫ ᱠᱚᱣᱟ, ᱢᱮᱱᱠᱷᱟᱱ ᱚᱠᱟ ᱱᱟᱠᱷᱟ ᱟᱨ ᱚᱠᱟ ᱱᱟᱠᱷᱟ ᱠᱚ ᱪᱷᱤᱴᱠᱟᱹᱣ, ᱚᱱᱟ ᱫᱚ ᱵᱟᱹᱧ ᱵᱩᱡᱽ ᱟᱠᱟᱫᱟ ᱤᱧ ᱦᱚᱸ᱾ ᱟᱪᱪᱷᱟ, ᱱᱚᱰᱮ ᱜᱮ ᱢᱮᱱᱟᱜᱼᱟ ᱟᱵᱚᱣᱟᱜ ᱮᱛᱚᱦᱚᱵ᱾ ᱦᱮᱸ, ᱟᱫᱚ ᱢᱤᱫᱴᱮᱡ ᱠᱟᱛᱷᱟ ᱨᱤᱧ ᱠᱩᱞᱤ ᱢᱮᱭᱟ᱾ ᱟᱪᱪᱷᱟ, ᱵᱟᱯᱞᱟ ᱨᱮ ᱥᱩᱱᱩᱢ ᱥᱟᱥᱟᱝ ᱚᱡᱚᱜ ᱨᱮ ᱜᱚᱜᱚ ᱡᱚᱱᱟ ᱫᱚ ᱵᱟᱵᱟ ᱡᱚᱱᱟ ᱠᱷᱚᱱ ᱫᱚ ᱚᱠᱟ ᱱᱟᱠᱷᱟ ᱨᱮ ᱠᱚ ᱫᱩᱲᱩᱵᱼᱟ? ᱦᱮᱸ᱾ ᱥᱩᱱᱩᱢ ᱥᱟᱥᱟᱝ ᱚᱡᱚᱜ? ᱦᱮᱸ, ᱚᱡᱚᱜ ᱚᱠᱛᱮ ᱨᱮ᱾ ᱡᱮᱭᱥᱮ ᱟᱹᱣᱨᱤ ᱵᱟᱯᱞᱟ ᱨᱮ, ᱡᱮᱭᱥᱮ ᱥᱤᱸᱫᱽᱨᱟᱹ ᱵᱟᱝ, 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 ᱵᱟᱝ᱾ ᱵᱟᱯᱞᱟ ᱫᱚ ᱦᱟᱸᱜ ᱮᱦᱚᱵ ᱟᱠᱟᱫ, ᱡᱟᱨᱣᱟ ᱟᱠᱟᱱ ᱵᱚᱱ, ᱟᱛᱳ ᱨᱮᱱ ᱢᱚᱬᱮ ᱦᱚᱲ ᱠᱚᱠᱚ ᱫᱩᱲᱩᱵ, ᱥᱩᱱᱩᱢ ᱥᱟᱥᱟᱝ ᱠᱚ ᱚᱡᱚᱜᱚᱜ ᱠᱟᱱᱟ᱾ ᱴᱷᱤᱠ, ᱴᱷᱤᱠ᱾ ᱩᱱᱠᱩ ᱫᱚ ᱵᱟᱵᱟ ᱦᱚᱲ ᱠᱷᱚᱱ ᱟᱭᱳ ᱦᱚᱲ ᱫᱚ ᱚᱠᱟ ᱱᱟᱠᱷᱟ ᱨᱮᱠᱚ ᱫᱩᱲᱩᱵᱼᱟ? ᱡᱚᱡᱚᱢ ᱱᱟᱠᱷᱟ ᱥᱮ ᱞᱮᱸᱜᱟ ᱱᱟᱠᱷᱟ? ᱚᱱᱟᱧ ᱠᱩᱞᱤᱭᱮᱫ ᱢᱮᱭᱟ᱾ ᱦᱚᱸ, ᱦᱚᱸ, ᱟᱪᱪᱷᱟ, ᱚᱱᱟ ᱠᱟᱛᱷᱟ ᱫᱚ ᱵᱚᱞᱮ, ᱡᱮᱭᱥᱮ ᱠᱤ ᱱᱚᱰᱮ ᱫᱚ ᱚᱱᱠᱟ ᱟᱹᱰᱤ ᱰᱷᱮᱨ ᱠᱚ ᱚᱱᱠᱟ ᱠᱚ ᱤᱭᱟᱹ ᱵᱟᱲᱟ ᱟᱠᱟᱫᱟ, ᱚᱠᱚᱭ ᱫᱚᱠᱚ ᱢᱮᱱᱟ, ᱜᱚᱜᱚ ᱡᱚᱱᱟ ᱫᱚ ᱡᱚᱡᱚᱢ ᱱᱟᱠᱷᱟ, ᱚᱱᱠᱟ ᱠᱚ ᱢᱮᱱᱟ᱾ ᱟᱫᱚ ᱟᱪᱪᱷᱟ᱾ ᱛᱤᱱ ᱠᱷᱚᱡ ᱱᱚᱰᱮ ᱱᱩᱠᱩ ᱵᱟᱵᱟ ᱛᱟᱠᱚᱣᱟᱜ ᱱᱤᱛᱚᱜ ᱟᱹᱭᱩᱨ ᱛᱮ ᱱᱚᱣᱟ ᱠᱚ ᱧᱮᱞ ᱵᱟᱲᱟ ᱠᱮᱫᱟ, ᱟᱫᱚ ᱵᱟᱝ, ᱱᱚᱝᱠᱟ ᱫᱚ ᱵᱟᱝ ᱡᱩᱛᱩᱜ ᱠᱟᱱᱟ, ᱟᱭᱳ ᱦᱚᱲ ᱫᱚᱠᱚ ᱞᱮᱸᱜᱟ ᱱᱟᱠᱷᱟ ᱨᱮᱱ ᱠᱟᱱᱟ, ᱱᱩᱠᱩ ᱵᱟᱵᱟ ᱛᱟᱠᱚ ᱠᱚ ᱢᱮᱱᱟ᱾ ᱦᱳᱭ, ᱦᱳᱭ᱾ ᱟᱫᱚ ᱚᱱᱟᱛᱮ ᱱᱚᱰᱮ ᱫᱚ ᱱᱚᱣᱟ ᱤᱭᱟᱹ ᱨᱮᱫᱚ, ᱱᱚᱰᱮ ᱫᱚ ᱚᱱᱠᱟ ᱜᱮ ᱞᱮᱸᱜᱟ ᱱᱟᱠᱷᱟ ᱨᱮᱜᱮ ᱵᱚᱞᱮ ᱜᱚᱜᱚ ᱡᱚᱱᱟ ᱫᱚ᱾ ᱵᱚᱞᱮ ᱩᱫᱩᱜ ᱠᱟᱛᱷᱟ ᱫᱚ ᱵᱟᱝ, ᱟᱵᱚ ᱫᱚ ᱡᱟᱹᱨᱩᱲ ᱠᱟᱱᱟ ᱡᱮ ᱱᱚᱣᱟ ᱫᱚ ᱚᱠᱚᱭᱟᱜ ᱟᱹᱭᱩᱨ ᱛᱮᱵᱚᱱ ᱪᱟᱞᱟᱜ ᱠᱟᱱᱟ, ᱱᱚᱣᱟ ᱚᱠᱚᱭᱟᱜ ᱟᱹᱭᱩᱨ ᱛᱮᱵᱚᱱ ᱪᱟᱞᱟᱜ ᱠᱟᱱᱟ, ᱚᱠᱚᱭ ᱪᱮᱫ ᱟᱠᱟᱫ ᱵᱚᱱᱟ, ᱱᱚᱣᱟᱧ ᱩᱫᱩᱜ ᱢᱟ᱾ ᱟᱪᱪᱷᱟ᱾ ᱦᱮᱸ, ᱱᱚᱣᱟᱧ ᱩᱫᱩᱜ ᱢᱟ᱾ ᱦᱮᱸ᱾ ᱟᱨ ᱱᱚᱰᱮ ᱠᱷᱚᱡ ᱠᱟᱱ ᱜᱮᱭᱟ ᱡᱮ ᱚᱱᱟ ᱜᱤᱫᱽᱨᱟᱹᱣᱟᱜ ᱱᱤᱢ ᱫᱟᱜ ᱢᱟᱹᱰᱤ ᱫᱚ᱾ ᱦᱚᱸ, ᱦᱚᱸ᱾ ᱟᱪᱪᱷᱟ, ᱟᱪᱪᱷᱟ, ᱟᱯᱮ ᱥᱮᱫ ᱫᱟᱹᱨᱜᱤᱱ ᱠᱚ ᱛᱟᱦᱮᱱᱟ ᱥᱮ ᱵᱟᱝ? ᱫᱷᱟᱹᱭ ᱵᱩᱰᱷᱤ? ᱛᱟᱦᱮᱱ ᱜᱮ᱾ ᱛᱟᱦᱮᱱ᱾ ᱟᱨ ᱞᱟᱹᱯᱤᱛ ᱦᱚᱸ ᱵᱟᱝ? ᱦᱮᱸ? ᱞᱟᱹᱯᱤᱛ ᱦᱚᱸ? ᱦᱮᱸ, ᱞᱟᱹᱯᱤᱛ ᱦᱚᱸ, ᱞᱟᱹᱯᱤᱛ ᱦᱚᱸ ᱠᱚ ᱛᱟᱦᱮᱱ᱾ ᱦᱮᱸ, ᱩᱱᱠᱤᱱ ᱫᱚ ᱫᱷᱟᱹᱭ ᱵᱩᱰᱷᱤ ᱞᱟᱹᱯᱤᱛ, ᱩᱱᱠᱤᱱᱟᱜ ᱡᱟᱱᱟᱢ ᱫᱚ ᱚᱠᱟᱨᱮ ᱦᱩᱭ ᱞᱮᱱᱟ? ᱪᱮᱫ ᱞᱟᱹᱜᱤᱫ ᱠᱤᱱ ᱡᱟᱱᱟᱢ ᱞᱮᱱᱟ? ᱦᱮᱸ, ᱚᱠᱚᱭ ᱴᱷᱮᱡ ᱛᱟᱦᱮᱸ ᱠᱟᱱᱟ ᱟᱨ ᱱᱤᱛᱚᱜ ᱪᱤᱠᱟᱹ ᱛᱮᱠᱤᱱ ᱡᱟᱱᱟᱢ ᱮᱱᱟ, ᱚᱠᱟ ᱨᱮᱠᱤᱱ ᱡᱟᱱᱟᱢ ᱞᱮᱱᱟ? ᱚᱱᱟ ᱡᱟᱱᱟᱢ ᱚᱠᱟ ᱨᱮᱠᱤᱱ ᱡᱟᱱᱟᱢ ᱞᱮᱱᱟ, ᱚᱱᱟ ᱦᱚᱸ ᱤᱧ ᱵᱟᱹᱧ ᱧᱮᱞ ᱟᱠᱟᱫᱟ, ᱧᱮᱞ ᱥᱟᱱᱟᱭᱮᱫᱤᱧᱟ᱾ ᱟᱫᱚ ᱟᱞᱮ ᱱᱚᱛᱮᱱ ᱠᱚ ᱢᱟ ᱟᱥᱟᱢ ᱨᱮᱱ ᱤᱧ ᱢᱮᱛᱟ ᱠᱚ ᱠᱟᱱᱟ, ᱫᱮᱞᱟ ᱵᱚᱱ ᱧᱮᱞ ᱟᱹᱜᱩᱭᱟ, ᱧᱮᱞ ᱢᱮᱱᱟᱜ ᱠᱚᱣᱟ ᱚᱱᱛᱮ ᱨᱮ ᱧᱮᱧᱮᱞ ᱦᱚᱲ, ᱚᱱᱟ ᱡᱟᱭᱜᱟ ᱵᱚᱱ ᱧᱮᱞ ᱟᱹᱜᱩᱭᱟ᱾ ᱟᱫᱚ ᱪᱮᱫ ᱞᱮᱠᱟᱢ ᱟᱸᱡᱚᱢ ᱵᱟᱲᱟ ᱠᱮᱫ ᱛᱤᱧᱟᱹ ᱠᱟᱛᱷᱟ ᱠᱚ? ᱟᱹᱰᱤ ᱢᱚᱡᱽ ᱜᱤᱧ ᱟᱸᱡᱚᱢ ᱠᱮᱫᱟ, ᱟᱫᱚ ᱟᱹᱰᱤ ᱟᱭᱢᱟ ᱥᱟᱨᱦᱟᱣ ᱜᱮ᱾ ᱟᱫᱚ ᱚᱱᱟᱴᱟᱜ ᱫᱚ ᱵᱟᱢ ᱞᱟᱹᱭ ᱟᱹᱫᱤᱧᱟ, ᱱᱚᱣᱟᱴᱟᱜ ᱵᱚᱞᱮᱧ ᱠᱩᱞᱤ ᱞᱮᱫ ᱢᱮ, ᱚᱠᱟ ᱫᱚ ᱪᱮᱫ ᱞᱮᱠᱟ ᱞᱟᱝ ᱢᱮᱱ ᱡᱚᱱᱟᱜᱼᱟ ᱵᱚᱞᱮ ᱚᱱᱟᱴᱟᱜ᱾ ᱡᱮᱭᱥᱮ ᱟᱢᱟᱢ ᱧᱮᱞ ᱠᱤᱫᱤᱧ ᱜᱮᱭᱟ ᱛᱷᱚᱨ, ᱟᱨ ᱮᱭᱥᱮ, ᱦᱮᱸ, ᱦᱮᱸ᱾ ᱟᱢᱟᱢ ᱟᱢ ᱢᱟ ᱠᱟᱹᱴᱤᱡ ᱜᱮᱢ ᱧᱮᱞᱚᱜ ᱠᱟᱱ᱾ ᱦᱮᱸ, ᱦᱮᱸ, ᱟᱫᱚ ᱵᱚᱞᱮ ᱪᱮᱫ ᱞᱮᱠᱟᱢ ᱧᱮᱞ ᱠᱤᱫᱤᱧᱟ ᱵᱚᱞᱮ, ᱵᱟᱠᱷᱟᱡ ᱫᱟᱫᱟ ᱛᱟᱱᱮ ᱟᱢ ᱞᱮᱠᱟ ᱡᱩᱛᱩᱜᱼᱟ? ᱫᱟᱫᱟ ᱥᱮᱫ ᱫᱚ ᱵᱟᱝ ᱯᱟᱲᱟᱜᱼᱟ, ᱟᱢ ᱫᱚ ᱜᱤᱫᱽᱨᱟᱹ ᱧᱚᱜ ᱜᱮᱢ ᱯᱟᱲᱟᱜᱼᱟ᱾ ᱦᱮᱸ, ᱵᱚᱞᱮ ᱟᱢ ᱛᱷᱚᱲᱟ ᱵᱟᱹᱧ ᱧᱮᱞ ᱠᱟᱜ ᱢᱮᱭᱟ, ᱛᱚᱵᱮ ᱫᱚ ᱟᱢ ᱫᱚ ᱵᱟᱵᱟ ᱞᱮᱠᱟ ᱦᱩᱭᱩᱜᱼᱟ᱾ ᱦᱮᱸ᱾ ᱟᱪᱪᱷᱟ, ᱟᱫᱚ ᱪᱮᱫ ᱞᱮᱠᱟᱧ ᱢᱮᱛᱟᱢᱟ, ᱵᱟᱵᱟ ᱢᱟ ᱵᱟᱵᱟ ᱜᱮ, ᱡᱮᱭᱥᱮ ᱟᱵᱚ ᱫᱚ ᱚᱱᱠᱟ ᱵᱚᱱ, ᱡᱮᱭᱥᱮ ᱟᱵᱚ ᱦᱚᱲ ᱦᱚᱯᱚᱱ ᱫᱚ ᱢᱟᱨᱟᱝ ᱵᱟ, ᱛᱟᱞᱟ ᱵᱟ, ᱟᱫᱚ ᱪᱤᱞᱤ ᱵᱟᱧ ᱢᱮᱛᱟᱢᱟ? ᱟᱪᱪᱷᱟ, ᱜᱟᱯᱟ ᱞᱟᱝ ᱩᱯᱨᱩᱢ ᱞᱮᱱᱠᱷᱟᱱ ᱟᱫᱚ ᱞᱟᱝ ᱚᱱᱟ ᱠᱚᱫᱚ ᱞᱟᱝ ᱴᱷᱤᱠᱟ, ᱦᱳᱭ? ᱦᱮᱸ, ᱦᱮᱸ, ᱜᱟᱯᱟ ᱜᱮ ᱛᱚᱵᱮᱢ ᱞᱟᱹᱭᱟᱹᱧᱟᱹ? ᱦᱮᱸ, ᱜᱟᱯᱟ ᱢᱟᱨᱥᱟᱞ ᱨᱮ᱾ ᱦᱮᱸ᱾ ᱱᱤᱛ ᱢᱟ ᱧᱤᱫᱟᱹᱭᱮᱱᱟ ᱛᱚ᱾ ᱦᱮᱸ, ᱦᱮᱸ, ᱧᱤᱫᱟᱹᱭᱮᱱᱟ ᱱᱤᱛᱚᱜ ᱫᱚ ᱵᱷᱤᱰᱤᱭᱳ᱾ ᱟᱫᱚ ᱩᱱᱤ ᱠᱚᱲᱟ ᱱᱟᱦᱟᱜ ᱤᱧ ᱵᱷᱤᱰᱤᱭᱳ ᱠᱚᱞ ᱦᱚᱪᱚᱭᱮᱭᱟ, ᱟᱫᱚ ᱞᱟᱝ ᱜᱟᱞᱢᱟᱨᱟᱣᱟ, ᱟᱫᱚ ᱱᱟᱦᱟᱜ ᱞᱟᱝ, ᱟᱫᱚᱢ ᱧᱮᱞᱮᱧᱟ᱾ ᱟᱫᱚ ᱱᱚᱣᱟ ᱱᱟᱦᱟᱜ ᱤᱭᱩᱴᱩᱵᱽ ᱨᱮᱧ ᱟᱲᱟᱜᱟ᱾ ᱟᱫᱚ ᱯᱷᱳᱴᱳ ᱛᱟᱱᱟᱜ ᱮᱢ ᱠᱩᱞ ᱞᱮᱠᱷᱟᱡ ᱟᱢᱟᱜ ᱯᱷᱳᱴᱳ ᱦᱚᱸᱧ ᱞᱟᱜᱟᱣ ᱠᱮᱭᱟ᱾ ᱟᱫᱚ ᱴᱷᱤᱠ ᱜᱮᱭᱟ, ᱜᱟᱯᱟ ᱱᱟᱦᱟᱜ ᱤᱧ ᱩᱱᱤ ᱠᱚᱲᱟ ᱜᱤᱧ ᱯᱷᱳᱴᱳ ᱦᱚᱪᱚᱭᱟ ᱟᱨ ᱯᱷᱳᱴᱳᱧ ᱠᱩᱞ ᱟᱢᱟ᱾ ᱟᱫᱚ ᱯᱷᱳᱴᱳ ᱫᱚ ᱵᱟᱹᱱᱩᱜ, ᱵᱟᱢ ᱯᱷᱳᱴᱳ ᱵᱟᱲᱟᱣ ᱠᱟᱱ ᱛᱮ ᱢᱳᱵᱟᱭᱤᱞ ᱠᱚᱨᱮ ᱵᱟᱹᱱᱩᱜᱼᱟ? ᱦᱳᱭ, ᱢᱳᱵᱟᱭᱤᱞ ᱨᱮ ᱵᱟᱹᱧ ᱯᱷᱳᱴᱳ ᱵᱟᱲᱟᱣ ᱠᱟᱱᱟ ᱤᱧ ᱫᱚ᱾ ᱡᱮᱭᱥᱮ ᱫᱚ, ᱟᱭᱥᱮ ᱫᱚ ᱵᱤᱱᱟᱹ ᱯᱷᱳᱴᱳ ᱛᱮᱦᱚᱸᱧ ᱟᱲᱟᱜ ᱫᱟᱲᱮᱭᱟᱜ ᱜᱮᱭᱟ, ᱟᱫᱚ ᱵᱚᱞᱮ ᱯᱷᱳᱴᱳᱧ ᱤᱭᱟᱹ ᱟᱪᱪᱷᱟ, ᱟᱪᱪᱷᱟ, ᱴᱷᱤᱠ ᱜᱮᱭᱟ, ᱟᱫᱚ ᱩᱱᱟᱹᱜ ᱠᱟᱯ ᱫᱷᱟᱯ ᱫᱚ ᱵᱟᱝ, ᱚᱱᱟ ᱜᱟᱯᱟ ᱱᱟᱦᱟᱜ ᱞᱟᱝ ᱯᱷᱳᱱ, ᱤᱧ ᱯᱷᱳᱴᱳ ᱦᱚᱪᱚᱭᱟ ᱟᱨᱤᱧ ᱠᱩᱞ ᱟᱢᱟ᱾ ᱦᱮᱸ᱾ ᱟᱫᱚ ᱪᱮᱫ ᱯᱷᱳᱴᱳᱧ ᱦᱟᱛᱟᱣᱟ ᱥᱮ ᱵᱤᱱᱟᱹ ᱯᱷᱳᱴᱳ ᱛᱮᱜᱮᱧ ᱟᱲᱟᱜ ᱛᱟᱢᱟ? ᱢᱟ ᱞᱟᱹᱭ ᱢᱮ᱾ ᱦᱮᱸ? ᱯᱷᱳᱴᱳᱧ ᱞᱟᱜᱟᱣᱟ ᱥᱮ ᱵᱤᱱᱟᱹ ᱯᱷᱳᱴᱳ ᱛᱮᱜᱮᱧ ᱟᱲᱟᱜ ᱛᱟᱢᱟ? ᱟᱫᱚ ᱵᱤᱱᱟᱹ ᱯᱷᱳᱴᱳ ᱛᱮᱫᱚ ᱚᱠᱚᱭ ᱠᱚ ᱤᱭᱟᱹᱭᱟ? ᱯᱷᱳᱴᱳ ᱠᱟᱛᱮ ᱠᱷᱟᱡ ᱫᱚᱠᱚ ᱧᱮᱧᱮᱞᱟ᱾ ᱦᱮᱸ, ᱵᱚᱞᱮ ᱟᱢ ᱦᱚᱸ ᱪᱮᱦᱨᱟ ᱠᱚ ᱧᱮᱞ ᱠᱮᱛᱟᱢᱟ᱾ ᱦᱮᱸ᱾ ᱢᱟ, ᱢᱟ, ᱢᱟ᱾ ᱢᱟ, ᱢᱟ, ᱯᱨᱚᱛᱷᱚᱢ ᱞᱟᱝ ᱧᱟᱯᱟᱢ ᱠᱟᱱᱟ᱾ ᱦᱮᱸ᱾ ᱟᱞᱚᱢ ᱪᱤᱱᱛᱟᱹᱜᱼᱟ᱾ ᱦᱮᱸ, ᱢᱟ, ᱴᱷᱤᱠ, ᱴᱷᱤᱠ᱾